ᱥᱚᱨᱠᱟᱨ ᱱᱩᱭ ᱛᱩᱞᱥᱤᱫᱟᱥ ᱥᱚᱨᱮᱱ ᱫᱚ ᱚᱠᱚᱭ ᱮᱢᱟ ᱫᱮᱭᱟ? ᱡᱮ ᱛᱮᱦᱮᱧ ᱫᱚ ᱢᱮᱱᱫᱟ ᱯᱟᱹᱣᱨᱟᱹ ᱵᱳᱛᱚᱞ ᱫᱚ ᱪᱩᱭᱞᱩ ᱜᱮᱭᱟ, ᱥᱟᱶᱛᱟ ᱵᱟᱵᱮᱨ ᱫᱚ ᱵᱷᱩᱭᱞᱩ ᱜᱮᱭᱟ᱾ ᱟᱨᱮ ᱟᱢ ᱵᱟᱵᱟ ᱡᱩᱫᱤ ᱵᱷᱟᱜᱽᱣᱟ ᱡᱟᱦᱟᱸ ᱴᱷᱮᱡ ᱚᱲᱮᱡ ᱜᱮᱭᱟ, ᱛᱚ ᱫᱤᱥᱚᱢ ᱠᱚᱴᱷᱮᱱ ᱵᱷᱩᱜ ᱵᱟᱲᱟᱭᱟ, ᱤᱧᱟᱹᱜ ᱢᱚᱜᱚᱡᱽ ᱨᱮ ᱵᱩᱫᱽᱫᱷᱤ ᱵᱟᱹᱱᱩᱜ ᱛᱟᱭᱟ ᱛᱩᱞᱥᱤᱫᱟᱥ ᱥᱚᱨᱮᱱᱟᱜ᱾ ᱟᱢ ᱵᱟᱵᱟᱣᱟᱜ ᱡᱩᱫᱤ ᱡᱟᱦᱟᱸ ᱴᱷᱮᱡ ᱫᱷᱩᱛᱤ ᱚᱲᱮᱡ ᱜᱮᱭᱟ, ᱛᱚ ᱟᱢ ᱫᱚ ᱫᱤᱥᱩᱣᱟᱹ ᱠᱚᱴᱷᱮᱱ ᱜᱩᱞ ᱵᱟᱲᱟᱭᱟ ᱡᱮ ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ, ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ, ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ᱾ ᱛᱟᱦᱚᱞᱮ ᱛᱚᱠᱚ ᱢᱮᱱ ᱜᱮᱭᱟ ᱡᱮ ᱱᱩᱭ ᱦᱚᱲᱟᱜ ᱫᱚ ᱢᱚᱜᱚᱡᱽ ᱵᱟᱹᱱᱩᱜ ᱛᱟᱭᱟ, ᱱᱩᱭᱟᱜ ᱫᱚ ᱜᱤᱫᱷᱤ ᱵᱟᱹᱱᱩᱜ ᱛᱟᱭᱟ᱾ ᱟᱡ ᱵᱟᱵᱟ ᱚᱱᱟ ᱫᱷᱩᱛᱤ ᱚᱲᱮᱡ ᱜᱮᱭᱟ, ᱵᱟᱹᱲᱤᱡ ᱡᱤᱱᱤᱥ ᱧᱮᱞ ᱧᱟᱢᱚᱜ ᱠᱟᱱᱟ ᱚᱲᱟᱜ ᱫᱚ, ᱚᱲᱟᱜ ᱨᱮ ᱥᱮᱱ ᱠᱟᱛᱮ ᱚᱱᱟ ᱫᱚ ᱨᱚᱜᱽ ᱢᱮ, ᱨᱚᱜ ᱠᱟᱛᱮ ᱚᱱᱟ ᱫᱚ ᱡᱩᱛ ᱢᱮ, ᱛᱚᱵᱮ ᱛᱚᱠᱚ ᱢᱮᱱᱟ ᱵᱟᱝ, ᱟᱡ ᱜᱚ ᱵᱟᱵᱟ ᱪᱮᱛᱟᱱ ᱱᱩᱭᱟᱜ ᱫᱟᱭᱟ ᱫᱩᱞᱟᱹᱲ ᱦᱮᱱᱟᱜᱼᱟ, ᱱᱚᱣᱟ ᱥᱟᱶᱛᱟ ᱪᱮᱛᱟᱱ ᱱᱩᱭᱟᱜ ᱫᱟᱭᱟ ᱫᱩᱞᱟᱹᱲ ᱦᱮᱱᱟᱜᱼᱟ, ᱱᱚᱣᱟ ᱥᱚᱢᱟᱡᱽ ᱪᱮᱛᱟᱱ ᱱᱩᱭᱟᱜ ᱠᱚᱫᱚᱨ ᱢᱮᱱᱟᱜᱼᱟ᱾ ᱱᱩᱭᱟᱜ ᱫᱚ ᱥᱚᱢᱟᱡᱽ ᱪᱮᱛᱟᱱ ᱠᱚᱫᱚᱨ ᱵᱟᱹᱱᱩᱜ ᱛᱟᱭᱟ, ᱱᱩᱭᱟᱜ ᱫᱚ ᱥᱚᱢᱟᱡᱽ ᱞᱟᱹᱜᱤᱫ ᱫᱟᱭᱟ ᱫᱩᱞᱟᱹᱲ ᱵᱟᱹᱱᱩᱜ ᱛᱟᱭᱟ᱾ ᱱᱩᱭᱟᱜ ᱫᱚ ᱪᱮᱫ ᱠᱟᱹᱢᱤ ᱠᱟᱱ ᱛᱟᱭᱟ? ᱥᱚᱢᱟᱡᱽ ᱨᱮ ᱥᱩᱫᱷᱩ ᱱᱚᱝᱠᱟᱱᱟᱜ ᱵᱟᱹᱲᱤᱡ ᱡᱤᱱᱤᱥ ᱠᱚ ᱫᱤᱥᱩᱣᱟ ᱠᱚ ᱛᱟᱞᱟ ᱱᱚᱜᱼᱚ ᱱᱚᱝᱠᱟ ᱢᱤᱰᱤᱭᱟ ᱛᱟᱞᱟᱛᱮ ᱯᱟᱥᱱᱟᱣ᱾ ᱛᱤᱱᱟᱹᱜ ᱴᱟᱠᱟᱢ ᱰᱟᱸᱰᱚᱢ ᱠᱮᱫ ᱠᱚᱣᱟ? ᱟᱨ ᱡᱩᱫᱤ ᱵᱟᱢ ᱰᱟᱸᱰᱚᱢ ᱟᱠᱟᱫ ᱠᱚᱣᱟ, ᱪᱮᱫᱟᱜ ᱵᱟᱝ ᱱᱚᱣᱟ ᱠᱟᱛᱷᱟ ᱨᱟᱠᱟᱵ ᱠᱟᱱᱟ? ᱴᱮᱜᱽ ᱠᱟᱛᱮ ᱜᱮᱞᱤᱧ ᱢᱮᱱᱫᱟ, ᱩᱱᱤ ᱵᱤᱢᱚᱞ ᱦᱟᱸᱥᱫᱟ ᱚᱱᱟ ᱵᱤᱪᱟᱹᱨ ᱨᱮᱦᱚᱸ ᱵᱟᱨ ᱫᱤᱱ ᱜᱟᱱᱮ ᱦᱮᱡ ᱞᱮᱱᱟ, ᱛᱟᱦᱚᱞᱮ ᱠᱤ ᱩᱱᱤᱭᱟᱜ ᱚᱲᱟᱜ ᱫᱩᱣᱟᱹᱨ ᱨᱮᱭᱟᱜ ᱫᱟᱠᱟ ᱴᱩᱠᱩᱡ ᱵᱟᱝ ᱤᱥᱤᱱᱚᱜ ᱠᱟᱱ ᱛᱟᱦᱮᱸᱫ? ᱪᱮᱫᱟᱜ ᱚᱱᱟ ᱵᱟᱨ ᱫᱤᱱ ᱜᱟᱱ ᱚᱱᱟ ᱟᱹᱛᱩ ᱨᱮᱭᱟᱜ, ᱚᱱᱟ ᱵᱩᱲᱦᱤᱰᱤ ᱨᱮᱭᱟᱜ ᱵᱤᱪᱟᱹᱨ ᱨᱮᱫᱚᱭ ᱦᱮᱡ ᱞᱮᱱᱟ? ᱛᱟᱦᱚᱞᱮ ᱠᱤ ᱩᱱᱤᱭᱟᱜ ᱦᱚᱸ ᱵᱟᱨ ᱫᱤᱱ ᱜᱟᱱ ᱫᱟᱠᱟ ᱵᱟᱝ ᱤᱥᱤᱱᱚᱜ ᱠᱟᱱ ᱛᱟᱦᱮᱸᱫ ᱯᱟᱞᱮᱱ? ᱵᱟᱨ ᱫᱤᱱ ᱜᱟᱱ ᱡᱚᱠᱷᱚᱱ ᱴᱟᱠᱟ ᱯᱩᱭᱥᱟ ᱦᱩᱭᱮᱱ ᱛᱟᱭᱟ ᱱᱚᱰᱮ ᱠᱷᱚᱱ ᱵᱤᱪᱟᱹᱨ ᱠᱟᱛᱮ, ᱫᱟᱠᱟ ᱤᱥᱤᱱ ᱞᱮᱠᱟ ᱵᱟᱨ ᱫᱤᱱ ᱜᱟᱱ, ᱛᱟᱨᱯᱚᱨᱮ ᱫᱚ ᱦᱤᱡᱩᱜ ᱮ ᱵᱟᱹᱜᱤ ᱠᱮᱫᱟ᱾ ᱟᱡ ᱦᱚᱸ ᱪᱮᱫᱟᱜ ᱛᱚᱵᱮ ᱚᱱᱟ ᱵᱤᱪᱟᱹᱨ ᱨᱮ ᱦᱮᱡ ᱞᱮᱱᱟ? ᱟᱹᱞᱤᱧ ᱡᱚᱠᱷᱚᱱᱮ ᱢᱮᱛᱟᱜ ᱥᱚᱨᱮᱱ, ᱟᱫᱷᱟ ᱜᱟᱞᱢᱟᱨᱟᱣ ᱟᱸᱡᱚᱢ ᱠᱮᱫᱟ ᱟᱨ ᱚᱸᱰᱮ ᱠᱷᱚᱱᱮ ᱵᱮᱨᱮᱫ ᱮᱱᱟ, ᱟᱨ ᱵᱮᱨᱮᱫ ᱠᱟᱛᱮ ᱚᱲᱟᱜ ᱨᱮ ᱥᱮᱱ ᱠᱟᱛᱮ ᱫᱤᱥᱚᱢ ᱥᱟᱸᱫᱮᱥ ᱛᱟᱞᱟᱛᱮ ᱵᱷᱩᱜ ᱮᱫᱟᱭ, ᱵᱟᱝᱢᱟ 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱩᱱᱤ ᱫᱚ ᱵᱟᱭ ᱵᱟᱲᱟᱭᱟ ᱰᱟᱸᱰᱚᱢ ᱫᱚ ᱚᱠᱟ ᱠᱚ ᱢᱮᱛᱟᱜᱼᱟ, ᱵᱤᱪᱟᱹᱨ ᱟᱪᱟᱨ ᱨᱮ ᱫᱩᱲᱩᱵ ᱛᱟᱦᱮᱸᱫ ᱥᱮ ᱵᱟᱭ ᱫᱩᱲᱩᱵ ᱛᱟᱦᱮᱸᱫ᱾ ᱰᱟᱸᱰᱚᱢ ᱫᱚ ᱰᱟᱸᱰᱟ ᱞᱤᱣᱮᱫ ᱟᱛᱮ ᱡᱟᱦᱟᱸ ᱩᱱᱤᱭᱟᱜ ᱠᱷᱚᱢᱚᱛᱟ ᱠᱷᱚᱱ ᱵᱟᱦᱨᱮ ᱠᱚ ᱦᱟᱛᱟᱣᱟ, ᱩᱱᱤᱭᱟᱜ ᱫᱟᱹᱭ ᱫᱳᱥ ᱞᱮᱠᱟᱛᱮ, ᱚᱱᱟ ᱠᱚ ᱢᱮᱛᱟᱜᱼᱟ ᱰᱟᱸᱰᱚᱢ᱾ ᱱᱚᱰᱮ ᱠᱤ ᱞᱮ ᱰᱟᱸᱰᱚᱢ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱡᱟᱦᱟᱸ ᱞᱮᱠᱟ ᱫᱚ ᱱᱤᱛ ᱥᱳᱥᱟᱞ ᱢᱤᱰᱤᱭᱟ ᱨᱮ ᱢᱤᱫᱴᱟᱝ ᱥᱟᱛᱟᱢ ᱤᱫᱤ ᱠᱟᱛᱮ ᱫᱚᱢᱮ ᱛᱮᱫ ᱜᱮ ᱪᱚᱨᱪᱟ ᱨᱮᱱᱟᱜ ᱥᱟᱛᱟᱢ ᱨᱟᱠᱟᱵ ᱟᱠᱟᱱᱟ, ᱚᱱᱟ ᱥᱟᱶᱛᱮ ᱢᱤᱫ ᱯᱟᱦᱴᱟ ᱱᱚᱣᱟ ᱦᱚᱸ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱫᱚᱢᱮ ᱛᱮᱫ ᱜᱮ ᱢᱤᱫᱴᱟᱝ ᱠᱚᱱᱴᱨᱳᱵᱷᱟᱨᱥᱤ ᱦᱚᱸ ᱠᱨᱤᱭᱮᱴ ᱟᱠᱟᱱᱟ᱾ ᱡᱟᱹᱱᱤᱡ ᱠᱷᱟᱱ ᱵᱚᱱ ᱟᱸᱡᱚᱢ ᱟᱠᱟᱫᱟ, ᱡᱟᱦᱟᱸ ᱫᱚ ᱯᱟᱹᱨᱤᱥ ᱯᱟᱹᱨᱤᱥ ᱵᱟᱯᱞᱟ, ᱡᱟᱦᱟᱸ ᱫᱚ ᱯᱩᱨᱩᱞᱤᱭᱟᱹ ᱨᱮᱱᱟᱜ ᱜᱷᱚᱴᱚᱱ ᱠᱟᱱᱟ, ᱡᱟᱦᱟᱸ ᱫᱚ ᱥᱚᱨᱮᱱ ᱥᱚᱨᱮᱱ ᱯᱟᱹᱨᱤᱥ ᱢᱩᱫᱽ ᱨᱮᱜᱮ ᱵᱟᱯᱞᱟ ᱟᱠᱟᱱᱟ᱾ ᱟᱨ ᱚᱱᱟ ᱠᱚ ᱤᱫᱤ ᱠᱟᱛᱮ ᱨᱟᱯᱟᱪᱟᱜ, ᱚᱱᱟ ᱥᱟᱶᱛᱮ ᱵᱷᱮᱯᱮᱜᱮᱫ ᱥᱤᱨᱡᱟᱹᱣ ᱟᱠᱟᱱᱟ᱾ ᱚᱱᱟ ᱥᱟᱶᱛᱮ ᱢᱤᱫ ᱯᱟᱦᱴᱟ ᱫᱚ ᱱᱚᱣᱟ ᱦᱚᱸ ᱟᱸᱡᱚᱢᱚᱜ ᱠᱟᱱᱟ, ᱡᱟᱦᱟᱸ ᱫᱚ ᱦᱚᱨᱤᱯᱚᱫᱚ ᱥᱚᱨᱮᱱ ᱡᱟᱦᱟᱸ ᱜᱚᱝᱠᱮ ᱢᱮᱱᱟᱭᱟ, ᱱᱩᱭ ᱡᱟᱦᱟᱸ ᱞᱮᱠᱟ ᱠᱚ ᱢᱮᱱ ᱮᱫᱟ, 1 ᱞᱟᱠᱷ ᱴᱟᱠᱟᱭ ᱰᱟᱸᱰᱚᱢ ᱟᱠᱟᱫ ᱠᱚᱣᱟᱭ ᱥᱮ 1 ᱞᱟᱠᱷ ᱴᱟᱠᱟᱭ ᱦᱟᱛᱟᱣ ᱞᱟᱹᱜᱤᱫ ᱮ, ᱱᱚᱝᱠᱟᱱ ᱠᱚ ᱴᱚᱱ ᱠᱚ ᱥᱮ ᱦᱚᱸᱜᱼᱚᱭ ᱱᱚᱝᱠᱟᱱ ᱠᱟᱛᱷᱟ ᱠᱚ ᱱᱤᱛ ᱨᱟᱠᱟᱵ ᱠᱟᱱᱟ᱾ ᱮᱱᱠᱷᱟᱱ ᱨᱟᱠᱟᱵ ᱮᱫᱟ ᱠᱚ ᱠᱟᱛᱷᱟ ᱠᱚ ᱱᱚᱝᱠᱟᱱᱟ, ᱱᱚᱣᱟ ᱠᱚ ᱢᱩᱫᱽᱨᱮ ᱛᱤᱱᱟᱹᱜ ᱡᱚᱛᱷᱟᱛᱟ, ᱱᱚᱣᱟ ᱠᱚ ᱤᱫᱤ ᱠᱟᱛᱮ ᱱᱤᱛ ᱫᱷᱟᱹᱵᱤᱡ ᱛᱮ ᱦᱟᱸᱜ ᱡᱟᱦᱟᱸᱭᱟᱜ ᱠᱟᱛᱷᱟ ᱨᱟᱠᱟᱵ ᱠᱟᱱᱟ, ᱦᱚᱨᱤᱯᱚᱫᱚ ᱜᱚᱝᱠᱮ, ᱩᱱᱤ ᱫᱚ ᱦᱟᱸᱜ ᱱᱤᱛ ᱫᱷᱟᱹᱵᱤᱡ ᱛᱮ ᱚᱱᱞᱟᱭᱤᱱ ᱨᱮ ᱥᱮ ᱩᱱᱤᱭᱟᱜ ᱡᱟᱦᱟᱸ ᱞᱮᱠᱟᱱᱟᱜ ᱵᱚᱭᱟᱱ ᱱᱤᱛ ᱫᱷᱟᱹᱵᱤᱡ ᱵᱟᱝ ᱦᱮᱡ ᱟᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱛᱮᱦᱮᱧ ᱛᱩᱱᱠᱷᱤ ᱛᱚᱞᱟᱥ ᱵᱚᱱᱟ᱾ ᱛᱮᱦᱮᱧ ᱟᱵᱚᱱᱟᱜ ᱥᱠᱨᱤᱱ ᱨᱮ ᱡᱟᱦᱟᱸ ᱜᱚᱝᱠᱮ ᱵᱚᱱ ᱧᱮᱞᱮ ᱠᱟᱱᱟ ᱦᱟᱸᱜ, ᱱᱩᱭ ᱫᱚ ᱦᱩᱭᱩᱜ ᱠᱟᱱᱟᱭ ᱦᱚᱨᱤᱯᱚᱫᱚ ᱜᱚᱝᱠᱮ, ᱡᱟᱦᱟᱸᱭ ᱤᱫᱤ ᱠᱟᱛᱮ ᱛᱮᱦᱮᱧ ᱚᱵᱡᱮᱠᱥᱚᱱ ᱨᱟᱠᱟᱵ ᱠᱟᱱᱟ, ᱡᱟᱦᱟᱸᱭ ᱤᱫᱤ ᱠᱟᱛᱮ ᱠᱚ ᱢᱮᱱ ᱮᱫᱟ ᱠᱚ ᱡᱮ 1 ᱞᱟᱠᱷ ᱴᱟᱠᱟᱭ ᱰᱟᱸᱰᱚᱢ ᱟᱠᱟᱫ ᱠᱚᱣᱟᱭ ᱥᱮ ᱦᱟᱛᱟᱣ ᱞᱟᱹᱜᱤᱫ ᱟᱭ, ᱦᱚᱸᱜᱼᱚ ᱱᱚᱝᱠᱟᱱᱟᱜ ᱠᱟᱛᱷᱟ ᱠᱚ ᱡᱟᱦᱟᱸ ᱞᱮᱠᱟ ᱫᱚ ᱠᱷᱚᱵᱚᱨᱤᱭᱟᱹ ᱠᱚ ᱛᱟᱞᱟᱛᱮ ᱵᱟᱲᱟᱭᱚᱜ ᱠᱟᱱᱟ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱟᱵᱮᱱ ᱦᱚᱸ ᱟᱹᱞᱤᱧ ᱯᱟᱦᱴᱟ ᱥᱮᱱ ᱠᱷᱚᱱ ᱥᱟᱹᱜᱩᱱ ᱡᱚᱦᱟᱨ, ᱥᱟᱶᱛᱮ ᱧᱮᱧᱮᱞᱤᱭᱟᱹ ᱥᱟᱱᱟᱢ ᱫᱤᱥᱩᱣᱟᱹ ᱠᱚ ᱢᱤᱰᱤᱭᱟ ᱛᱟᱞᱟᱛᱮ ᱱᱚᱣᱟ ᱥᱟᱸᱫᱮᱥ ᱟᱸᱡᱚᱢᱮᱫ ᱜᱩᱴᱤᱭᱟᱭᱮᱫ ᱩᱱᱠᱩ ᱠᱚᱦᱚᱸ ᱥᱟᱱᱟᱢ ᱟᱹᱞᱤᱧ ᱚᱱᱛᱚᱨ ᱯᱮᱨᱮᱡ ᱜᱚᱰ ᱡᱚᱯᱚᱜ ᱡᱚᱦᱟᱨ ᱞᱤᱧ ᱪᱟᱞ ᱟᱠᱚ ᱠᱟᱱᱟ᱾ ᱮᱠᱟᱞ, ᱟᱫᱚ ᱱᱟᱥᱮ ᱫᱷᱟᱨᱟ ᱮᱛᱚᱦᱚᱵ ᱞᱟᱦᱟᱨᱮ ᱱᱟᱥᱮᱱᱟᱜ ᱩᱯᱨᱩᱢ ᱵᱤᱱ ᱮᱢ ᱞᱮᱠᱷᱟᱱ ᱟᱹᱰᱤ ᱱᱟᱯᱟᱭᱚᱜᱼᱟ᱾ ᱦᱮᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱦᱚᱨᱤᱯᱚᱫᱚ ᱥᱚᱨᱮᱱ, ᱟᱹᱛᱩ ᱛᱟᱹᱞᱤᱧ ᱫᱚ ᱜᱩᱲᱟᱦᱟᱴᱟ, ᱟᱲᱥᱟ ᱛᱷᱟᱱᱟ᱾ ᱮᱠᱮᱵᱟᱨᱮ, ᱡᱟᱦᱟᱸ ᱞᱮᱠᱟ ᱟᱯᱮ ᱥᱮᱫ ᱨᱮᱱᱟᱜ ᱜᱷᱚᱴᱚᱱ, ᱡᱟᱦᱟᱸ ᱞᱮᱠᱟ ᱫᱚ ᱦᱟᱸᱜ ᱯᱩᱨᱩᱞᱤᱭᱟᱹ ᱨᱮᱭᱟᱜ ᱜᱷᱚᱴᱚᱱ, ᱯᱟᱹᱨᱤᱥ ᱯᱟᱹᱨᱤᱥ ᱵᱟᱯᱞᱟ ᱨᱮᱱᱟᱜ ᱜᱷᱚᱴᱚᱱ ᱥᱳᱥᱟᱞ ᱢᱤᱰᱤᱭᱟ ᱨᱮ ᱱᱤᱛ ᱫᱚᱢᱮ ᱛᱮᱫ ᱜᱮ ᱪᱚᱨᱪᱟ ᱨᱮᱱᱟᱜ ᱢᱤᱫᱴᱟᱝ ᱥᱟᱛᱟᱢ ᱨᱟᱠᱟᱵ ᱟᱠᱟᱱᱟ᱾ ᱟᱢᱟᱜ ᱧᱩᱛᱩᱢ ᱛᱮ ᱠᱟᱛᱷᱟ ᱨᱟᱠᱟᱵ ᱠᱟᱱᱟ ᱡᱮ ᱟᱢ 1 ᱞᱟᱠᱷ ᱴᱟᱠᱟᱢ ᱰᱟᱸᱰᱚᱢ ᱠᱚ ᱞᱟᱹᱜᱤᱫ᱾ ᱮᱱᱠᱷᱟᱱ ᱦᱚᱸᱜᱼᱚᱭ ᱱᱚᱣᱟ ᱡᱟᱦᱟᱸ ᱞᱮᱠᱟ 1 ᱞᱟᱠᱷ ᱴᱟᱠᱟ ᱰᱟᱸᱰᱚᱢ ᱨᱮᱱᱟᱜ ᱠᱟᱛᱷᱟ ᱡᱟᱦᱟᱸ ᱞᱮᱠᱟ ᱨᱟᱠᱟᱵ ᱠᱟᱱᱟ, ᱮᱱᱠᱷᱟᱱ ᱛᱤᱱᱟᱹᱜ ᱴᱟᱠᱟᱢ ᱰᱟᱸᱰᱚᱢ ᱠᱮᱫ ᱠᱚᱣᱟ? ᱟᱨ ᱡᱩᱫᱤ ᱵᱟᱢ ᱰᱟᱸᱰᱚᱢ ᱟᱠᱟᱫ ᱠᱚᱣᱟ, ᱪᱮᱫᱟᱜ ᱵᱟ ᱱᱚᱣᱟ ᱠᱟᱛᱷᱟ ᱨᱟᱠᱟᱵ ᱠᱟᱱᱟ? ᱟᱹᱰᱤ ᱱᱟᱯᱟᱭ ᱠᱟᱛᱷᱟ, ᱟᱹᱰᱤ ᱡᱚᱛᱷᱟᱛ ᱠᱟᱛᱷᱟ ᱵᱮᱱ ᱥᱟᱵ ᱨᱟᱠᱟᱵ ᱟᱠᱟᱫᱟ᱾ ᱱᱚᱣᱟ ᱥᱟᱹᱨᱤᱜᱮ ᱫᱤᱥᱚᱢ ᱛᱟᱞᱟᱨᱮ ᱱᱚᱣᱟ ᱠᱟᱛᱷᱟ ᱜᱩᱨᱞᱟᱹᱜ ᱠᱟᱱᱟ᱾ ᱟᱹᱞᱤᱧ ᱦᱚᱸ ᱱᱚᱣᱟ ᱫᱚ ᱟᱹᱰᱤ ᱠᱚᱥᱴᱚ ᱞᱤᱧ ᱵᱩᱡᱷᱟᱹᱣ ᱟᱠᱟᱫᱼᱟ, ᱵᱟᱝᱢᱟ ᱫᱤᱥᱚᱢ ᱨᱮᱱ ᱦᱚᱲ ᱠᱚ ᱱᱚᱜᱼᱚ ᱱᱚᱝᱠᱟ ᱟᱸᱫᱷᱟ ᱧᱩᱛᱟᱹᱛ ᱨᱮ ᱦᱮᱱᱟᱜ ᱠᱚᱣᱟ ᱟᱨ ᱟᱸᱫᱷᱟ ᱧᱩᱛᱟᱹᱛ ᱨᱮ ᱛᱟᱦᱮᱸ ᱠᱟᱛᱮ ᱱᱚᱝᱠᱟ ᱢᱟᱹᱱᱢᱤ ᱚᱲᱟᱜ ᱨᱮ ᱫᱩᱲᱩᱵ ᱠᱟᱛᱮ ᱱᱚᱝᱠᱟ ᱮᱲᱮ ᱠᱟᱛᱷᱟ ᱞᱟᱹᱭ ᱠᱟᱛᱮ ᱥᱚᱢᱟᱡᱽ ᱨᱮ ᱢᱤᱫᱴᱟᱝ ᱵᱟᱹᱲᱤᱡ ᱢᱮᱥᱮᱡᱽ ᱠᱤᱱ ᱯᱟᱥᱱᱟᱣᱮᱫᱼᱟ᱾ ᱟᱫᱚ ᱚᱱᱟ ᱵᱟᱠᱷᱨᱟ ᱟᱹᱞᱤᱧ ᱠᱷᱟᱨ ᱥᱟᱞᱟᱜ ᱞᱤᱧ ᱞᱟᱹᱭ ᱟᱯᱮ ᱠᱟᱱᱟ ᱡᱮ ᱠᱟᱛᱷᱟ ᱦᱩᱭᱩᱜ ᱠᱟᱱᱟ, ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱫᱚ ᱵᱩᱲᱦᱤᱰᱤ ᱟᱹᱛᱩ, ᱦᱮᱸ, ᱠᱟᱴᱟᱰᱤ, ᱮᱠᱟᱞ, ᱮᱠᱟᱞ᱾ ᱦᱮᱸ, ᱟᱲᱥᱟ ᱛᱷᱟᱱᱟ ᱜᱮ ᱯᱟᱲᱟᱜᱼᱟ᱾ ᱦᱮᱸ, ᱟᱨ ᱱᱚᱣᱟ ᱥᱚᱵᱷᱟ ᱜᱚᱢᱠᱮ ᱞᱮᱠᱟᱛᱮ ᱟᱹᱞᱤᱧ ᱮᱦᱚᱵ ᱠᱷᱚᱱ ᱢᱩᱪᱟᱹᱫ ᱫᱷᱟᱹᱵᱤᱡ ᱞᱤᱧ ᱛᱟᱦᱮᱸ ᱠᱟᱱᱟ ᱱᱚᱣᱟ ᱥᱚᱵᱷᱟ ᱪᱟᱪᱞᱟᱣ ᱨᱮ᱾ ᱟᱨ ᱡᱟᱦᱟᱸ ᱦᱟᱸᱜ ᱱᱚᱣᱟ ᱥᱳᱥᱟᱞ ᱢᱤᱰᱤᱭᱟ ᱨᱮ ᱠᱟᱛᱷᱟ ᱠᱚ ᱞᱟᱹᱭ ᱯᱟᱥᱱᱟᱣ ᱟᱠᱟᱫᱼᱟ, ᱩᱱᱠᱩ ᱠᱚ ᱞᱟᱹᱜᱤᱫ ᱛᱮᱦᱚᱸ ᱵᱤᱥᱮᱥ ᱠᱟᱭᱛᱮ ᱱᱚᱣᱟ ᱠᱟᱛᱷᱟ ᱢᱮᱱ, ᱟᱨ ᱫᱤᱥᱚᱢ ᱦᱚᱲ ᱠᱚ ᱱᱚᱣᱟ ᱠᱟᱹᱴᱤᱡ ᱚᱲᱮ ᱚᱲᱯᱟᱛ ᱠᱚ ᱵᱟᱲᱟᱭ ᱡᱚᱝ ᱢᱟ ᱡᱮ ᱱᱚᱣᱟ ᱫᱚ ᱛᱤᱱᱟᱹᱜ ᱮᱲᱮ ᱥᱮ ᱥᱟᱹᱨᱤ᱾ ᱠᱟᱛᱷᱟ ᱫᱚ ᱦᱩᱭᱩᱜ ᱠᱟᱱᱟ, ᱡᱟᱦᱟᱸ ᱩᱱᱠᱩ 1 ᱞᱟᱠᱷ ᱴᱟᱠᱟ ᱰᱟᱸᱰᱚᱢ ᱠᱟᱛᱷᱟ ᱠᱚ ᱞᱟᱹᱭ ᱮᱫᱟ, ᱱᱚᱣᱟ ᱫᱚ ᱮᱠᱟᱞ ᱜᱮ ᱵᱷᱩᱞ ᱠᱟᱛᱷᱟ ᱠᱟᱱᱟ᱾ 1 ᱞᱟᱠᱷ ᱴᱟᱠᱟ ᱫᱚ ᱰᱟᱸᱰᱚᱢ ᱠᱟᱛᱷᱟ ᱱᱚᱰᱮ ᱜᱚᱝᱠᱮ ᱱᱟᱥᱮᱱᱟᱜ, ᱢᱟᱱᱮ ᱠᱟᱛᱷᱟ ᱠᱮᱥᱮᱫ ᱧᱚᱜ ᱵᱤᱱᱟ, ᱡᱟᱦᱟᱸ ᱞᱮᱠᱟ ᱟᱠᱚ ᱠᱚ ᱞᱟᱹᱭᱫᱟ, ᱟᱠᱚ ᱴᱷᱮᱱ ᱯᱨᱚᱢᱟᱱ ᱢᱮᱱᱟᱜᱼᱟ, ᱯᱨᱩᱯᱷ ᱢᱮᱱᱟᱜᱼᱟ, ᱪᱮᱫᱟᱜ ᱠᱚᱞ ᱨᱮᱠᱚᱨᱰᱤᱝ ᱠᱚ ᱢᱮᱱᱟᱜᱼᱟ, ᱪᱮᱫ ᱮᱢ ᱢᱮᱱᱟ? ᱴᱷᱤᱠ᱾ ᱯᱨᱚᱢᱟᱱ ᱫᱚ ᱦᱮᱱᱟᱜ ᱠᱷᱟᱱ ᱫᱚ ᱩᱱᱠᱩ ᱱᱚᱝᱠᱟ ᱜᱮ ᱟᱵᱮᱱ ᱛᱟᱞᱟ ᱨᱮ ᱱᱚᱝᱠᱟ ᱥᱟᱭᱠᱟᱛ ᱠᱚ ᱱᱚᱝᱠᱟ ᱟᱨᱚ ᱠᱚ ᱦᱤᱡᱩᱜ ᱢᱟ, ᱵᱟ ᱟᱹᱞᱤᱧ ᱡᱮᱢᱚᱱ ᱟᱵᱮᱱ ᱥᱟᱢᱟᱝ ᱨᱮᱞᱤᱧ ᱦᱮᱡ ᱟᱠᱟᱱᱟ, ᱩᱱᱠᱩ ᱚᱱᱟ ᱯᱨᱚᱢᱟᱱ ᱠᱚ ᱩᱫᱩᱜ ᱢᱟ᱾ ᱚᱱᱟ ᱨᱮᱭᱟᱜ ᱠᱟᱛᱷᱟ ᱟᱹᱞᱤᱧ ᱡᱟᱦᱟᱸ ᱵᱤᱪᱟᱹᱨ ᱦᱩᱭ ᱠᱟᱱᱟ, ᱚᱱᱟ ᱵᱤᱪᱟᱹᱨ ᱟᱵᱮᱱ ᱴᱷᱮᱱ ᱞᱤᱧ ᱥᱟᱢᱟᱝ ᱮᱫᱟ᱾ ᱩᱱᱠᱩ ᱴᱷᱮᱱ ᱫᱚ ᱟᱫᱷᱟ ᱵᱤᱪᱟᱹᱨ ᱢᱮᱱᱟᱜᱼᱟ᱾ ᱚᱱᱟᱨᱮ ᱩᱱᱠᱩ ᱡᱟᱦᱟᱸᱭ ᱠᱚ ᱥᱚᱫᱚᱨ ᱮᱫᱟ, ᱟᱹᱞᱤᱧ ᱧᱩᱛᱩᱢ, ᱦᱮᱸ, ᱧᱩᱛᱩᱢ ᱞᱟᱹᱭ ᱠᱟᱛᱮ ᱜᱮᱞᱤᱧ ᱢᱮᱱᱫᱟ, ᱩᱱᱤ ᱫᱚ ᱪᱷᱚᱞᱟᱜᱚᱲᱟ ᱨᱮᱱ ᱛᱩᱞᱥᱤ ᱫᱟᱥ ᱥᱚᱨᱮᱱ ᱠᱟᱱᱟ, ᱟᱨ ᱢᱤᱫ ᱦᱚᱲ ᱫᱚ ᱵᱟᱜᱡᱚᱵᱲᱟ ᱨᱮᱱ ᱵᱤᱢᱚᱞ ᱦᱟᱸᱥᱫᱟ᱾ ᱱᱩᱠᱤᱱ ᱜᱮ ᱱᱚᱣᱟ ᱠᱟᱛᱷᱟ ᱠᱤᱱ ᱞᱟᱹᱭᱫᱟ, ᱵᱟᱝᱢᱟ 1 ᱞᱟᱠᱷ ᱴᱟᱠᱟ ᱠᱚ ᱫᱟᱵᱤ᱾ ᱟᱫᱚ ᱚᱱᱟ ᱨᱮᱭᱟᱜ ᱚᱲᱮ ᱚᱲᱯᱟᱛ ᱦᱩᱭᱩᱜ ᱠᱟᱱᱟ ᱱᱚᱝᱠᱟ, ᱡᱮ ᱦᱤᱞᱳᱜ ᱱᱚᱣᱟ ᱵᱤᱪᱟᱹᱨ ᱦᱩᱭᱩᱜᱼᱟ, ᱚᱱᱟ ᱵᱤᱪᱟᱹᱨ ᱢᱤᱫ ᱫᱤᱱ ᱢᱟᱲᱟᱝ ᱦᱟᱴ ᱴᱚᱞᱟ ᱨᱮ ᱟᱞᱮ ᱵᱤᱪᱟᱹᱨ ᱞᱮ ᱫᱩᱲᱩᱵ ᱞᱮᱱᱟ, 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱢᱟᱹᱡᱷᱤ ᱠᱚ ᱞᱟᱹᱭᱛᱮ, ᱯᱟᱨᱜᱟᱱᱟ, ᱯᱟᱨᱜᱟᱱᱟ ᱨᱮᱱ ᱥᱟᱯᱟᱵ ᱛᱤ ᱟᱨ ᱟᱹᱞᱤᱧ ᱥᱚᱵᱷᱟ ᱪᱟᱪᱞᱟᱣ ᱞᱤᱧ ᱛᱟᱦᱮᱸ ᱠᱟᱱᱟ᱾ ᱟᱫᱚ ᱚᱸᱰᱮ ᱡᱟᱦᱟᱸ ᱠᱟᱛᱷᱟ ᱨᱟᱠᱟᱵ ᱮᱱᱟ ᱡᱮ ᱠᱩᱲᱤ ᱜᱤᱫᱟᱹᱨ ᱟᱯᱟᱛ ᱡᱟᱦᱟᱸᱭ ᱦᱟᱸᱜ ᱞᱮ ᱥᱟᱞᱟ ᱥᱟᱯᱷᱟ ᱨᱟᱠᱟᱵᱮ ᱞᱟᱹᱜᱤᱫ ᱦᱟᱸᱜ, ᱟᱫᱚ ᱩᱱᱤᱭᱟᱜ ᱥᱟᱱᱟᱢ ᱠᱚᱛᱮ ᱞᱮ ᱯᱟᱸᱡᱟ ᱯᱟᱱᱛᱮ ᱧᱟᱢ ᱠᱮᱫᱟ ᱡᱮ ᱟᱹᱰᱤ ᱢᱟᱨᱟᱝ ᱫᱟᱭ ᱫᱳᱥ ᱢᱮᱱᱟᱜ ᱛᱟᱭᱟ᱾ ᱵᱟᱝᱢᱟ ᱱᱚᱝᱠᱟ ᱯᱟᱹᱨᱤᱥ ᱯᱟᱹᱨᱤᱥ ᱡᱩᱨᱤ ᱡᱚᱛᱟ ᱫᱚ ᱮᱠᱟᱞ ᱵᱟᱝ ᱜᱟᱱᱚᱜᱼᱟ᱾ ᱱᱚᱣᱟ ᱫᱚ ᱟᱞᱮ ᱮᱦᱚᱵ ᱠᱷᱚᱡ ᱞᱮ ᱵᱤᱨᱳᱫᱷ ᱟᱠᱟᱫᱟ᱾ ᱯᱩᱱ ᱯᱩᱱ ᱛᱮᱠᱷᱟᱨ ᱱᱚᱣᱟ ᱞᱟᱹᱭᱛᱮ ᱟᱞᱮ ᱫᱩᱲᱩᱵ ᱞᱮᱱᱟᱞᱮ᱾ ᱫᱩᱲᱩᱵ ᱠᱟᱛᱮ ᱱᱩᱭ ᱠᱩᱲᱤ ᱜᱤᱫᱟᱹᱨ ᱜᱟᱨᱡᱮᱱ ᱜᱮ ᱢᱤᱫ ᱥᱚᱢᱚᱭ ᱫᱚ ᱩᱱᱤ ᱡᱟᱦᱟᱸᱭ ᱟᱡ ᱨᱮᱱ ᱦᱚᱸ ᱵᱮᱴᱟ ᱜᱤᱫᱟᱹᱨ ᱦᱩᱭᱩᱜ ᱛᱟᱭᱟ, ᱩᱱᱤ ᱵᱮᱴᱟ ᱜᱤᱫᱟᱹᱨ ᱞᱟᱹᱭᱛᱮ ᱚᱲᱟᱜ ᱚᱲᱟᱜ ᱟᱹᱠᱤᱱ ᱚᱱᱟ ᱵᱟᱯᱞᱟ ᱠᱟᱹᱢᱤ ᱦᱚᱨᱟ ᱠᱤᱱ ᱥᱟᱵ ᱨᱟᱠᱟᱵᱟ, ᱱᱚᱣᱟ ᱞᱟᱹᱭᱛᱮ ᱱᱮᱣᱛᱟ ᱜᱤᱨᱟᱹ ᱟᱡ ᱠᱷᱩᱫ ᱩᱱᱤᱭᱟᱜ ᱵᱟᱭᱤᱠ ᱨᱮ ᱫᱩᱲᱩᱵ ᱠᱟᱛᱮ ᱚᱲᱟᱜ ᱚᱲᱟᱜ ᱮ ᱪᱟᱞᱟᱜ ᱠᱟᱱ ᱛᱟᱦᱮᱸᱫ, ᱵᱟ ᱢᱤᱫ ᱵᱟᱨ ᱢᱟᱹᱡᱷᱤ ᱠᱚᱭ ᱞᱟᱹᱭ ᱟᱠᱚ ᱠᱟᱱ ᱛᱟᱦᱮᱸᱫ ᱱᱚᱣᱟ ᱱᱮᱣᱛᱟ ᱜᱤᱨᱟᱹ ᱞᱟᱹᱭᱛᱮ᱾ ᱟᱫᱚ ᱟᱞᱮ ᱞᱮ ᱪᱤᱱᱛᱟ ᱠᱟᱛᱮ ᱞᱮ ᱧᱮᱞ ᱠᱮᱫᱟ, ᱱᱩᱭᱟᱜ ᱡᱩᱫᱤ ᱫᱳᱥ ᱵᱟᱝ ᱛᱟᱦᱮᱸ ᱠᱚᱜ, ᱛᱚ ᱱᱩᱭ ᱨᱮᱱ ᱠᱩᱲᱤ ᱜᱤᱫᱽᱨᱟᱹ ᱠᱟᱹᱭ ᱠᱟᱫᱟ, ᱡᱟᱦᱟᱸ ᱫᱚ ᱵᱟᱝ ᱜᱟᱱᱚᱜᱼᱟ ᱟᱵᱚᱣᱟᱜ ᱥᱚᱢᱟᱡᱽ ᱨᱮ, ᱛᱚ ᱟᱡ ᱮ ᱢᱮᱛᱟᱭ ᱠᱮᱭᱟ, "ᱮ ᱵᱤᱴᱤ, ᱟᱵᱚᱣᱟᱜ ᱥᱚᱢᱟᱡᱽ ᱨᱮᱫᱚ ᱱᱚᱝᱠᱟᱱᱟᱜ ᱪᱚᱞᱚᱱ ᱫᱚ ᱵᱟᱹᱱᱩᱜᱼᱟ᱾ ᱠᱟᱡᱮ ᱟᱢ ᱱᱚᱣᱟᱢ ᱵᱟᱹᱲᱤᱡ ᱠᱟᱫᱟ, ᱜᱟᱯᱟ ᱫᱤᱱ ᱤᱧ ᱟᱹᱛᱩ ᱦᱚᱲ ᱠᱚ ᱥᱟᱵᱤᱧᱟ, ᱫᱤᱥᱚᱢ ᱦᱚᱲ ᱠᱚ ᱥᱟᱵᱤᱧᱟ, ᱤᱧ ᱫᱚᱠᱚ ᱫᱤᱥᱚᱢ ᱠᱚ ᱫᱟᱲᱮ ᱟᱹᱧᱟ᱾ ᱠᱟᱡᱮ ᱟᱢ ᱫᱚ ᱤᱧᱟᱹᱜ ᱚᱲᱟᱜ ᱠᱷᱚᱡ ᱫᱚ ᱪᱟᱞᱟᱜ ᱢᱮ, ᱤᱧᱟᱹᱜ ᱚᱲᱟᱜ ᱨᱮ ᱟᱞᱚ, ᱜᱟᱱᱟᱰᱤ ᱟᱞᱚᱢ ᱞᱮᱵᱮᱫᱟ, ᱤᱧ ᱫᱚ ᱟᱨᱚ ᱜᱤᱫᱟᱹᱨ ᱯᱤᱫᱟᱹᱨ ᱢᱮᱱᱟᱜ ᱠᱚᱛᱤᱧᱟ, ᱥᱚᱢᱟᱡᱽ ᱨᱮ ᱛᱟᱦᱮᱱ ᱦᱩᱭᱩᱜ ᱛᱤᱧᱟ᱾" ᱱᱚᱝᱠᱟ ᱞᱟᱹᱭ ᱠᱟᱛᱮ ᱡᱩᱫᱤ ᱟᱡ ᱱᱤᱭᱩᱴᱨᱟᱞ ᱮ ᱛᱟᱦᱮᱸ ᱠᱚᱜᱼᱟ, ᱵᱟ ᱪᱮᱫ ᱦᱚᱸ ᱵᱟᱭ ᱪᱤᱠᱟᱹᱭ ᱠᱮ, ᱛᱟᱦᱚᱞᱮ ᱠᱷᱟᱱ ᱫᱚ ᱟᱞᱮ ᱞᱮ ᱢᱮᱱ ᱠᱮᱭᱟ ᱠᱩᱲᱤ ᱜᱤᱫᱟᱹᱨ ᱟᱯᱟᱛᱟᱜ ᱫᱚ ᱠᱳᱱᱳ ᱫᱟᱭ ᱫᱳᱥ ᱫᱚ ᱵᱟᱹᱱᱩᱜᱼᱟ᱾ ᱢᱮᱱᱠᱷᱟᱱ ᱩᱱᱤ ᱠᱩᱲᱤ ᱜᱤᱫᱟᱹᱨ ᱟᱯᱟᱛ ᱜᱮ ᱩᱱᱤ ᱠᱚᱲᱟ ᱜᱤᱫᱟᱹᱨ ᱡᱟᱦᱟᱸᱭ ᱟᱡ ᱨᱮᱱ ᱦᱚᱸ ᱵᱮᱴᱟ ᱜᱤᱫᱟᱹᱨᱮ ᱦᱩᱭᱩᱜᱼᱟ, ᱟᱡ ᱫᱟᱫᱟ ᱨᱮᱱ ᱠᱚᱲᱟ ᱜᱤᱫᱟᱹᱨ, ᱩᱱᱤᱭᱟᱜ ᱞᱟᱹᱭ ᱛᱮ ᱜᱚᱴᱟᱭ ᱚᱱᱟ ᱵᱟᱯᱞᱟ ᱠᱟᱹᱢᱤ ᱦᱚᱨᱟ ᱠᱤᱱ ᱛᱟᱵ ᱞᱟᱹᱜᱤᱫ ᱦᱚᱸᱜᱼᱚ ᱱᱚᱣᱟ ᱪᱤᱴᱷᱤ ᱥᱟᱠᱟᱢ ᱜᱚᱴᱟᱭ ᱟᱹᱛᱩ ᱟᱹᱛᱩ ᱠᱤᱱ ᱢᱟᱹᱡᱷᱤ ᱠᱚᱠᱤᱱ ᱵᱤᱞᱦᱟ ᱟᱠᱚ ᱠᱟᱱ ᱛᱟᱦᱮᱸᱫ ᱟᱨ ᱟᱠᱚᱨᱮᱱ ᱯᱮᱲᱟ ᱠᱚ᱾ ᱱᱚᱣᱟ ᱢᱟ ᱱᱤᱦᱟᱹᱛ ᱟᱞᱮ ᱠᱤᱪᱷᱩ ᱦᱩᱞᱜᱟᱹᱨᱤᱭᱟᱹ ᱠᱚ, ᱦᱮᱸ, ᱟᱞᱮ ᱱᱚᱜᱼᱚ ᱱᱚᱣᱟ ᱢᱟᱹᱡᱷᱤ ᱦᱚᱯᱚᱱ ᱠᱚᱞᱮ ᱞᱟᱲᱟᱣ ᱮᱱᱛᱮ ᱱᱚᱣᱟ ᱠᱟᱹᱢᱤ ᱡᱚᱠᱷᱚᱱ ᱞᱮ ᱚᱴᱠᱟ ᱠᱮᱫᱟ, ᱚᱴᱠᱟ ᱠᱮᱫ ᱠᱷᱟᱱ ᱞᱮ ᱩᱱᱤ ᱠᱩᱲᱤ ᱜᱤᱫᱟᱹᱨ ᱜᱟᱨᱡᱮᱱ ᱟᱞᱮ ᱴᱷᱮᱡ ᱦᱮᱡ ᱠᱟᱛᱮ ᱮ ᱥᱟᱨᱮᱱᱰᱟᱨ ᱮᱱᱟ, ᱟᱨ ᱚᱱᱟ ᱟᱹᱛᱩ ᱨᱮᱱ ᱢᱟᱹᱡᱷᱤ ᱵᱟᱵᱟ, ᱡᱮ ᱵᱟᱝᱢᱟ ᱟᱹᱞᱤᱧ ᱫᱚ ᱵᱷᱩᱞ ᱦᱩᱭ ᱠᱟᱱᱟ, ᱥᱚᱢᱟᱡᱽ ᱨᱮ ᱥᱟᱵ ᱨᱟᱠᱟᱵ ᱠᱟᱹᱞᱤᱧ ᱯᱮ᱾ ᱟᱫᱚ ᱦᱚᱸᱜᱼᱚᱭ ᱫᱤᱥᱩᱣᱟᱹ ᱠᱚᱠᱚ ᱟᱸᱡᱚᱢᱮᱫ ᱜᱮᱭᱟ, ᱱᱚᱰᱮ ᱟᱯᱮ ᱜᱮ ᱢᱮᱱ ᱛᱟᱵᱚᱱ ᱯᱮ, ᱱᱩᱭ ᱠᱩᱲᱤ ᱜᱤᱫᱟᱹᱨᱟᱜ ᱟᱯᱟᱛᱟᱜ ᱫᱳᱥ ᱢᱮᱱᱟᱜᱼᱟ ᱥᱮ ᱵᱟᱹᱱᱩᱜᱼᱟ? ᱱᱩᱭ ᱡᱩᱫᱤ ᱪᱮᱫ ᱦᱚᱸ ᱱᱤᱭᱩᱴᱨᱟᱞ ᱮ ᱛᱟᱦᱮᱸ ᱠᱚᱜᱼᱟ, ᱱᱚᱝᱠᱟᱱᱟᱜ ᱟᱵᱚᱣᱟᱜ ᱥᱚᱢᱟᱡᱽ ᱨᱮ ᱥᱮᱨᱣᱟ ᱨᱮ ᱱᱚᱣᱟ ᱪᱚᱞᱚᱱ ᱵᱟᱹᱱᱩᱜᱼᱟ, ᱯᱟᱹᱨᱤᱥ ᱯᱟᱹᱨᱤᱥ ᱵᱟᱯᱞᱟ ᱱᱚᱝᱠᱟ ᱫᱚ ᱮᱠᱟᱞ ᱵᱟᱭ ᱜᱟᱱᱚᱜᱼᱟ᱾ ᱱᱩᱭ ᱜᱟᱨᱡᱮᱱ ᱜᱮ ᱟᱡ ᱨᱮᱱ ᱱᱤᱡᱮ ᱜᱤᱫᱟᱹᱨ ᱟᱨ ᱟᱡ ᱫᱟᱫᱟ ᱨᱮᱱ ᱜᱤᱫᱟᱹᱨ, ᱱᱩᱠᱤᱱᱟᱜ ᱵᱟᱯᱞᱟ ᱠᱟᱹᱢᱤ ᱦᱚᱨᱟ ᱥᱟᱹᱦᱤ ᱡᱩᱦᱤ ᱨᱮ ᱛᱟᱦᱮᱸ ᱠᱟᱱᱟ, ᱛᱚ ᱱᱩᱭᱟᱜ ᱫᱚ ᱫᱳᱥ ᱢᱮᱱᱟᱜᱼᱟ ᱥᱮ ᱵᱟᱹᱱᱩᱜᱼᱟ? ᱱᱚᱜᱼᱚ ᱱᱚᱝᱠᱟ ᱟᱞᱮ ᱞᱮ ᱩᱱ ᱨᱮᱞᱮ ᱵᱤᱪᱟᱹᱨ ᱠᱮᱫᱟ, ᱵᱤᱪᱟᱹᱨ ᱠᱮᱫ ᱠᱷᱟᱱ ᱞᱮ ᱧᱮᱞ ᱧᱟᱢ ᱠᱮᱫᱟ, ᱵᱟᱝ, ᱟᱢᱟᱜ ᱫᱳᱥ ᱢᱮᱱᱟᱜᱼᱟ᱾ ᱛᱟᱦᱞᱮ ᱟᱡ ᱦᱚᱸᱭ ᱥᱟᱨᱮᱱᱰᱟᱨ ᱮᱱᱟ, ᱵᱩᱲᱤᱰᱤ ᱟᱹᱛᱩ ᱢᱟᱹᱡᱷᱤ ᱵᱟᱵᱟ ᱦᱚᱸᱭ ᱥᱟᱨᱮᱱᱰᱟᱨ, ᱴᱷᱤᱠ ᱜᱮᱭᱟ, ᱟᱹᱞᱤᱧᱟᱜ ᱫᱳᱥ ᱢᱮᱱᱟᱜᱼᱟ᱾ ᱛᱚ ᱵᱟᱯ ᱫᱷᱚᱱ ᱠᱚ, ᱟᱹᱞᱤᱧ ᱫᱚ ᱥᱚᱢᱟᱡᱽ ᱨᱮᱜᱮ ᱞᱤᱧ ᱛᱟᱦᱮᱱᱟ, ᱥᱚᱢᱟᱡᱽ ᱨᱮ ᱥᱟᱵ ᱨᱟᱠᱟᱵ ᱠᱟᱹᱞᱤᱧ ᱯᱮ᱾ ᱟᱹᱞᱤᱧ ᱫᱚ ᱟᱹᱞᱤᱧᱟᱜ ᱥᱤᱢᱟᱹ ᱥᱟᱹᱲᱮ ᱡᱟᱦᱟᱸ ᱛᱚᱞ ᱟᱠᱟᱱ ᱛᱟᱹᱞᱤᱧᱟ, ᱟᱨ ᱠᱩᱲᱤ ᱜᱤᱫᱟᱹᱨ ᱜᱟᱨᱡᱮᱱ ᱡᱟᱦᱟᱸ ᱤᱧᱤᱧ ᱟᱹᱛᱩ ᱥᱚᱢᱟᱡᱽ ᱤᱧ ᱠᱚᱞᱚᱢ ᱞᱚᱴᱚᱢ ᱟᱠᱟᱫᱟ, ᱤᱧ ᱦᱚᱸ ᱥᱮᱨᱣᱟ ᱨᱮ ᱥᱟᱞᱟ ᱥᱟᱯᱷᱟ ᱨᱟᱠᱟᱵ ᱠᱟᱹᱧ ᱯᱮ, ᱱᱚᱝᱠᱟᱱᱟᱜ ᱢᱤᱫᱴᱟᱝ ᱜᱟᱞᱢᱟᱨᱟᱣ ᱨᱟᱠᱟᱵ ᱮᱱᱟ᱾ ᱛᱟᱦᱞᱮ ᱜᱟᱞᱢᱟᱨᱟᱣ ᱨᱟᱠᱟᱵ ᱮᱱ ᱠᱷᱟᱱ ᱥᱟᱱᱟᱢ ᱵᱟᱨᱚ ᱠᱷᱟᱱᱤ ᱠᱚ ᱞᱟᱹᱭ ᱠᱮᱫᱟ, ᱛᱟᱦᱞᱮ ᱟᱢ ᱢᱟ ᱢᱟᱹᱡᱷᱤ ᱟᱹᱨᱤ, ᱢᱟᱹᱡᱷᱤ ᱵᱩᱱᱤᱭᱟᱹᱫᱤᱢ ᱵᱟᱹᱲᱤᱡ ᱟᱠᱟᱫ ᱛᱟᱵᱚᱱᱟ᱾ ᱩᱱᱟᱹᱜ ᱥᱚᱦᱞᱮ ᱛᱮᱫᱚ ᱟᱢ ᱛᱤᱦᱤᱧ ᱡᱮ ᱟᱞᱮ ᱴᱷᱮᱡ ᱫᱚ ᱵᱟᱢ ᱨᱟᱜ ᱨᱚᱲ ᱠᱮᱭᱟ, ᱛᱤᱦᱤᱧ ᱡᱩᱫᱤ ᱟᱞᱮ ᱱᱚᱣᱟ ᱟᱱᱫᱳᱞᱚᱱ ᱵᱟᱞᱮ ᱮᱦᱚᱵ ᱠᱮᱭᱟ, ᱟᱞᱮ ᱡᱩᱫᱤ ᱱᱚᱣᱟ ᱯᱟᱹᱨᱤᱥ ᱯᱟᱹᱨᱤᱥ ᱵᱟᱯᱞᱟ ᱴᱮᱠᱟ ᱫᱟᱨᱟᱢ ᱞᱟᱹᱜᱤᱫ ᱱᱚᱣᱟ ᱯᱩᱱ ᱯᱩᱱ ᱛᱮᱠᱷᱟ ᱪᱤᱴᱷᱤ ᱥᱟᱠᱟᱢ ᱛᱮ ᱥᱟᱱᱟᱢ ᱢᱟᱹᱡᱷᱤ ᱠᱚ ᱜᱩᱴᱤᱭᱟ ᱠᱟᱛᱮᱫ, ᱱᱟᱱᱟ ᱦᱩᱱᱟᱹᱨ ᱠᱟᱛᱮ ᱟᱞᱮ ᱡᱩᱫᱤ ᱛᱤᱦᱤᱧ ᱱᱚᱣᱟ ᱵᱟᱝᱞᱮ ᱚᱴᱠᱟᱣ ᱠᱮᱭᱟ, ᱱᱤᱦᱟᱹᱛ ᱟᱢ ᱟᱞᱮ ᱴᱷᱮᱡ ᱫᱚ ᱵᱟᱢ ᱦᱮᱡ ᱠᱚᱜᱼᱟ᱾ ᱟᱢ ᱛᱚ ᱵᱟᱯᱞᱟ ᱠᱟᱹᱢᱤ ᱛᱟᱵ ᱨᱮᱭᱟᱜ ᱠᱚᱲᱟ ᱜᱤᱫᱟᱹᱨ ᱥᱚᱸᱜᱮ ᱥᱟᱞᱟ ᱜᱚᱴᱟ ᱠᱟᱛᱮ ᱠᱷᱟᱹᱥᱤ ᱠᱚ ᱮᱢᱟᱱ ᱠᱚᱵᱮᱱ ᱡᱚᱜᱟᱲ ᱞᱮᱫ ᱠᱚᱣᱟ᱾ ᱦᱮᱸ, ᱱᱚᱜᱼᱚ ᱱᱚᱝᱠᱟᱱᱟᱜ ᱠᱟᱹᱢᱤ ᱠᱚ ᱡᱚᱠᱷᱚᱱ ᱧᱮᱞ ᱦᱩᱭᱮᱱᱟ, ᱩᱱᱨᱮ ᱡᱚᱛᱚ ᱢᱟᱹᱡᱷᱤ ᱠᱚᱛᱮ ᱠᱚ ᱢᱮᱱ ᱠᱮᱫᱟ, "ᱵᱟᱝ, ᱟᱢᱟᱜ ᱫᱚ ᱫᱳᱥ ᱢᱮᱱᱟᱜᱼᱟ᱾" ᱟᱸᱡᱚᱢ ᱧᱟᱢ ᱫᱟᱵᱮᱱ ᱛᱚ ᱟᱹᱞᱤᱧ ᱴᱷᱮᱱ ᱠᱟᱹᱴᱤᱡ? ᱦᱮᱸ, ᱮᱠᱟᱞ ᱟᱸᱡᱚᱢᱚᱜ ᱠᱟᱱᱟ᱾ ᱦᱮᱸ᱾ ᱚ, ᱟᱫᱚ ᱡᱚᱠᱷᱚᱱ ᱱᱚᱜᱼᱚ ᱱᱚᱝᱠᱟ ᱜᱟᱞᱢᱟᱨᱟᱣ ᱦᱩᱭᱱᱟ, ᱛᱚᱠᱷᱚᱱ ᱥᱟᱱᱟᱢ ᱢᱟᱹᱡᱷᱤ ᱠᱚ ᱢᱮᱱ ᱠᱮᱫᱟ, "ᱵᱟᱝ, ᱥᱟᱹᱨᱤᱜᱮ ᱱᱩᱭᱟᱜ ᱫᱳᱥ ᱢᱮᱱᱟᱜᱼᱟ᱾ ᱟᱞᱮ ᱦᱚᱸᱞᱮ ᱧᱮᱞ ᱠᱮᱫᱟ, ᱵᱟᱝ, ᱱᱩᱭᱟᱜ ᱫᱳᱥ ᱦᱮᱱᱟᱜᱼᱟ᱾ ᱛᱤᱦᱤᱧ ᱱᱩᱭ ᱜᱟᱨᱡᱮᱱ ᱟᱵᱚ ᱴᱷᱮᱡ ᱵᱟᱭ ᱦᱮᱡ ᱠᱚᱜᱼᱟ ᱡᱩᱫᱤ ᱵᱟᱵᱚᱱ ᱚᱴᱠᱟᱭ ᱠᱮᱭᱟ᱾" ᱛᱟᱦᱞᱮ ᱟᱞᱮ ᱩᱱᱤ ᱴᱷᱮᱱ ᱠᱟᱛᱷᱟ ᱞᱮ ᱫᱚᱦᱚ ᱠᱮᱫᱟ, ᱟᱢ ᱡᱮ ᱢᱟᱹᱡᱷᱤ ᱟᱹᱨᱤ, ᱢᱟᱹᱡᱷᱤ ᱥᱤᱥᱴᱮᱢ ᱟᱵᱚᱣᱟᱜ ᱡᱟᱦᱟᱸ ᱥᱮᱨᱣᱟ ᱨᱮ ᱵᱟᱹᱱᱩᱜᱼᱟ, ᱚᱱᱟᱢ ᱵᱟᱹᱲᱤᱡ ᱟᱠᱟᱫᱟ, ᱛᱟᱦᱞᱮ ᱟᱢ ᱟᱞᱮ ᱪᱤᱠᱟ ᱠᱟᱛᱮ ᱚᱱᱟ ᱢᱟᱹᱱᱮᱢ ᱮᱢ ᱨᱩᱣᱟᱹᱲᱟ? ᱚᱱᱟ ᱜᱟᱞᱢᱟᱨᱟᱣ ᱫᱚ ᱦᱩᱭᱱᱟ᱾ ᱜᱟᱞᱢᱟᱨᱟᱣ ᱨᱮ ᱩᱱᱠᱤᱱ ᱡᱟᱦᱟᱸ ᱤᱭᱩᱴᱤᱭᱩᱵᱽ ᱢᱟᱫᱽᱫᱷᱚᱢ ᱛᱮ ᱡᱟᱦᱟᱸ ᱫᱤᱥᱩᱣᱟᱹ ᱠᱚ ᱛᱟᱞᱟᱨᱮ ᱵᱷᱩᱞ ᱢᱮᱥᱮᱡᱽ ᱠᱤᱱ ᱯᱟᱥᱱᱟᱣᱮᱫ, ᱱᱩᱭ ᱛᱩᱞᱥᱤ ᱫᱟᱥ ᱥᱚᱨᱮᱱ ᱪᱷᱳᱞᱟᱜᱚᱲᱟ ᱨᱮᱱ ᱟᱨ ᱵᱤᱢᱚᱞ ᱦᱟᱸᱥᱫᱟ, ᱮᱱ ᱦᱤᱞᱳᱜ ᱨᱮᱭᱟᱜ ᱚᱱᱟ ᱢᱤᱴᱤᱝ ᱨᱮ ᱩᱱᱤ ᱛᱩᱞᱥᱤ ᱫᱟᱥ ᱥᱚᱨᱮᱱ ᱦᱚᱸᱭ ᱛᱟᱦᱮᱸ ᱠᱟᱱᱟ᱾ ᱩᱱᱤ ᱫᱚ ᱱᱚᱣᱟ ᱜᱟᱞᱢᱟᱨᱟᱣ ᱠᱚᱦᱚᱸᱭ ᱟᱸᱡᱚᱢ ᱟᱠᱟᱫ ᱜᱮᱭᱟ᱾ ᱟᱸᱡᱚᱢ ᱠᱟᱛᱮ ᱩᱱᱨᱮ ᱠᱩᱲᱤ ᱜᱤᱫᱟᱹᱨ ᱟᱯᱟᱛ ᱢᱮᱱ ᱠᱮᱫᱟ, "ᱴᱷᱤᱠ ᱜᱮᱭᱟ, ᱤᱧ ᱵᱷᱩᱞ ᱠᱟᱹᱭ ᱠᱟᱹᱫᱟᱹᱧ, ᱤᱧ ᱥᱣᱮᱪᱪᱷᱟ ᱢᱟᱹᱡᱷᱤ ᱠᱚ 50,000 ᱴᱟᱠᱟ ᱮᱢ ᱠᱟᱛᱮ ᱤᱧ ᱢᱟᱹᱱᱤᱧ ᱮᱢ ᱨᱟᱠᱟᱵ ᱯᱮᱭᱟ᱾" ᱱᱚᱜᱼᱚ ᱱᱚᱣᱟ ᱠᱟᱛᱷᱟ ᱟᱡ ᱮ ᱨᱚᱲ ᱠᱮᱫᱟ᱾ ᱟᱫᱚ ᱨᱚᱲ ᱠᱮᱫ ᱠᱷᱟᱱᱮ ᱟᱞᱮ ᱨᱮᱱ ᱫᱤᱥᱩᱣᱟᱹ ᱟᱨᱚ ᱢᱤᱫ ᱵᱟᱨᱭᱟ ᱢᱟᱹᱡᱷᱤ ᱵᱟᱵᱟ ᱠᱚ ᱦᱮᱱᱟᱜ ᱠᱚᱣᱟ, ᱚᱱᱠᱟᱜᱮ ᱟᱨᱚ ᱫᱤᱥᱚᱢ ᱨᱮᱱ ᱵᱤᱪᱟᱹᱨᱤᱭᱟᱹ ᱠᱚ ᱠᱟᱱᱟ, ᱦᱮᱸ, ᱩᱱᱠᱩ ᱠᱚ ᱢᱮᱱ ᱠᱮᱫᱟ, "ᱱᱩᱭᱟᱜ ᱫᱚ ᱟᱹᱰᱤ ᱢᱟᱨᱟᱝ ᱫᱳᱥ ᱢᱮᱱᱟᱜᱼᱟ, ᱟᱯᱟᱛ ᱦᱩᱭ ᱠᱟᱛᱮ ᱱᱚᱜᱼᱚ ᱱᱚᱝᱠᱟᱱᱟᱜ ᱵᱟᱹᱲᱤᱡ ᱠᱟᱹᱢᱤ ᱨᱮ ᱥᱟᱹᱦᱤ ᱦᱩᱭ ᱮᱢ ᱮᱫᱟᱭ, ᱟᱨ ᱟᱡ ᱨᱮᱱ ᱵᱮᱴᱟ ᱜᱤᱫᱟᱹᱨ ᱜᱮ ᱡᱟᱶᱟᱭ ᱜᱚᱢᱠᱮ ᱢᱮᱱ ᱠᱟᱛᱮ ᱱᱚᱝᱠᱟ ᱪᱤᱴᱷᱤ ᱥᱟᱠᱟᱢ ᱠᱚ ᱚᱲᱟᱜ ᱚᱲᱟᱜ ᱮ ᱵᱤᱞᱟᱹᱭᱮᱫᱟ, ᱥᱮᱨᱣᱟ ᱥᱚᱞᱚᱢ ᱞᱚᱴᱚᱢ ᱨᱮᱭᱟᱜ ᱱᱩᱭᱟᱜ ᱫᱚᱢᱮ ᱱᱩᱭᱟᱜ ᱫᱳᱥ ᱢᱮᱱᱟᱜᱼᱟ, ᱠᱟᱡᱮ ᱱᱩᱭ ᱫᱚ ᱤᱱᱟᱹᱜ ᱥᱚᱦᱞᱮ ᱛᱮᱫᱚ ᱵᱟᱵᱚᱱ ᱟᱲᱟᱜ ᱠᱟᱭᱟ᱾" ᱱᱚᱝᱠᱟᱱᱟᱜ ᱢᱤᱫᱴᱟᱝ ᱜᱟᱞᱢᱟᱨᱟᱣ ᱨᱟᱠᱟᱵ ᱮᱱᱟ᱾ ᱚᱠᱚᱭ ᱠᱚᱫᱚ ᱠᱚ ᱢᱮᱱ ᱠᱮᱫᱟ 1 ᱞᱟᱠᱷ ᱴᱟᱠᱟ ᱞᱟᱜᱟᱜᱼᱟ, ᱚᱠᱚᱭ ᱠᱚᱫᱚ ᱠᱚ ᱢᱮᱱ ᱠᱮᱫᱟ 80,000 ᱞᱟᱜᱟᱜᱼᱟ᱾ ᱦᱮᱸ, ᱱᱚᱜᱼᱚ ᱱᱚᱝᱠᱟᱱᱟᱜ ᱟᱹᱰᱤ ᱡᱳᱨ ᱥᱟᱵ ᱩᱨᱤᱡ ᱠᱟᱛᱮ ᱠᱟᱛᱷᱟ ᱠᱚ ᱢᱮᱱ ᱠᱮᱜᱼᱟ᱾ ᱩᱱᱨᱮ ᱟᱞᱮ ᱞᱮ ᱢᱮᱱ ᱠᱮᱫᱟ, "ᱵᱟᱝ, ᱟᱯᱮ ᱦᱚᱸ ᱡᱟᱦᱟᱸ ᱜᱟᱞᱢᱟᱨᱟᱣ ᱯᱮ ᱢᱮᱱᱫᱟ ᱢᱟᱹᱡᱷᱤ ᱵᱟᱵᱟ ᱠᱚ, ᱵᱟᱹᱲᱤᱡ ᱫᱚ ᱵᱟᱯᱮ ᱢᱮᱱᱫᱟ, ᱥᱚᱴᱷᱤᱠ ᱜᱮᱯᱮ ᱢᱮᱱᱫᱟ᱾" ᱢᱮᱱᱠᱷᱟᱱ ᱩᱱᱨᱮ ᱠᱩᱲᱤ ᱜᱤᱫᱟᱹᱨ ᱟᱯᱟᱛᱮ ᱛᱤᱸᱜᱩᱭᱮᱱᱟ ᱟᱨᱮ ᱢᱮᱱ ᱠᱮᱫᱟ, "ᱫᱮᱠᱷᱚ ᱵᱟᱯᱫᱷᱚᱱ ᱠᱚ, 1 ᱞᱟᱠᱷ ᱴᱟᱠᱟ ᱡᱩᱫᱤ ᱯᱮ ᱠᱷᱚᱡᱤᱧᱟ ᱥᱮ ᱯᱮ ᱫᱟᱭ ᱫᱳᱥ ᱞᱮᱠᱟᱛᱮ ᱡᱩᱨᱤᱢᱟᱱᱟ ᱥᱮ ᱯᱷᱩᱨᱟᱹᱱ ᱯᱮ ᱠᱷᱚᱡᱤᱧᱟ, ᱛᱟᱦᱞᱮ 1 ᱞᱟᱠᱷ ᱴᱟᱠᱟ ᱡᱩᱫᱤᱧ ᱮᱢᱟ ᱯᱮᱭᱟ, ᱮᱱ ᱦᱤᱞᱳᱜ ᱡᱮ ᱤᱧ ᱯᱮ ᱥᱟᱨᱟ ᱥᱟᱯᱷᱟ ᱠᱟᱧᱟ, ᱫᱤᱥᱚᱢ ᱨᱮ ᱡᱮ ᱤᱱᱟᱹᱜ ᱤᱱᱟᱹᱜ ᱦᱚᱲ ᱠᱚ ᱦᱤᱡᱩᱜᱼᱟ, ᱩᱱᱠᱩᱣᱟᱜ ᱛᱚ ᱞᱟᱡ ᱢᱚᱪᱟ ᱢᱮᱱᱟᱜ ᱛᱟᱠᱚᱣᱟ, ᱩᱱᱠᱩᱣᱟᱜ ᱛᱚ ᱮᱱ ᱦᱤᱞᱳᱜ ᱛᱚ ᱞᱟᱡ ᱢᱚᱪᱟ ᱛᱚ ᱟᱨ ᱚᱲᱟᱜ ᱨᱮᱫᱚ ᱫᱚᱦᱚ ᱠᱟᱛᱮ ᱛᱚ ᱵᱟᱠᱚ ᱦᱤᱡᱩᱜᱼᱟ᱾ ᱛᱟᱦᱞᱮ ᱩᱱᱠᱩ ᱛᱚ ᱟᱵᱚᱣᱟᱜ ᱟᱹᱨᱤ ᱠᱟᱱ ᱜᱮᱭᱟ ᱡᱮ ᱱᱚᱜᱼᱚ ᱱᱚᱝᱠᱟ ᱯᱩᱱ ᱢᱟᱹᱡᱷᱤ, ᱢᱚᱬᱮ ᱢᱟᱹᱡᱷᱤ ᱨᱮᱭᱟᱜ ᱵᱤᱪᱟᱹᱨ ᱟᱪᱟᱨ ᱦᱩᱭ ᱞᱮᱱᱠᱷᱟᱱ ᱩᱱ ᱠᱩᱲᱤ ᱜᱤᱫᱟᱹᱨ ᱜᱟᱨᱡᱮᱱ ᱩᱱ ᱨᱮᱫᱚ ᱥᱟᱱᱟᱢ ᱠᱚᱣᱟᱜ ᱡᱚᱢ ᱧᱩ ᱵᱮᱵᱚᱥᱛᱷᱟ ᱞᱟᱜᱟᱭᱮᱭᱟ, ᱚᱸᱰᱮ ᱯᱮᱱᱰᱮᱞ ᱠᱚᱨᱟᱣ ᱞᱟᱜᱟᱭᱮᱭᱟ, ᱧᱩᱭ ᱫᱟᱜ ᱨᱮᱭᱟᱜ ᱵᱮᱵᱚᱥᱛᱷᱟ ᱞᱟᱜᱟᱭᱮᱭᱟ᱾ ᱦᱮᱸ, ᱱᱚᱜᱼᱚ ᱱᱚᱣᱟ ᱠᱚ ᱜᱟᱞᱢᱟᱨᱟᱣ ᱢᱮᱱ ᱠᱮᱫᱟ, ᱱᱚᱣᱟ ᱨᱮᱦᱚᱸ ᱛᱚ ᱤᱧᱟᱹᱜ ᱫᱚ ᱠᱷᱚᱨᱚᱪ ᱠᱷᱚᱨᱪᱟ ᱢᱮᱱᱟᱜ ᱛᱤᱧᱟ᱾ ᱥᱟᱶᱛᱮ ᱱᱚᱜᱼᱚᱭ ᱡᱮ ᱯᱮ ᱥᱟᱞᱟ ᱥᱟᱯᱷᱟ ᱠᱟᱧᱟ, ᱡᱟᱦᱟᱸ ᱦᱚᱨᱟ ᱠᱚ ᱟᱞᱮ ᱞᱮ ᱞᱟᱹᱭ ᱟᱫᱮᱭᱟ, ᱚᱱᱟ ᱵᱟᱠᱷᱨᱟ ᱛᱮ ᱡᱟᱦᱟᱸ ᱵᱚᱸᱜᱟ ᱫᱟᱲᱮ ᱠᱚ ᱞᱟᱜᱟᱜᱼᱟ, ᱡᱟᱦᱟᱸ ᱥᱟᱯᱟᱵ ᱠᱚ ᱞᱟᱜᱟᱜᱼᱟ, ᱚᱱᱟ ᱠᱚᱦᱚᱸ ᱛᱚ ᱠᱤᱨᱤᱧ ᱞᱟᱜᱟᱧᱟ᱾ ᱱᱚᱣᱟ ᱨᱮᱦᱚᱸ ᱛᱚ ᱠᱷᱚᱨᱪᱟ ᱢᱮᱱᱟᱜ ᱛᱤᱧᱟ᱾ ᱛᱟᱦᱚᱞᱮ ᱵᱟᱯᱫᱷᱚᱱ ᱠᱚ ᱡᱩᱫᱤ 1 ᱞᱟᱠᱷ ᱴᱟᱠᱟᱧ ᱮᱢᱟ ᱯᱮ ᱠᱷᱟᱱ ᱫᱚ ᱚᱱᱟ ᱠᱷᱚᱨᱪᱟ ᱛᱮ ᱟᱨᱦᱚᱸ ᱤᱧ ᱟᱞᱮ ᱫᱚ ᱟᱨᱦᱚᱸ ᱠᱷᱚᱨᱚᱪ ᱞᱟᱜᱟᱧᱟ᱾ ᱩᱱᱨᱮ ᱥᱟᱱᱟᱢ ᱟᱞᱮ ᱠᱚᱞᱮ ᱵᱤᱪᱟᱹᱨ ᱟᱪᱟᱨ ᱠᱟᱛᱮ ᱞᱮ ᱧᱮᱞ ᱠᱮᱫᱟ, ᱵᱟᱝ, ᱱᱩᱭ ᱦᱚᱸ ᱚᱱᱟ ᱠᱟᱛᱷᱟ ᱫᱚ ᱴᱷᱤᱠ ᱜᱮᱭ ᱢᱮᱱ ᱮᱫᱟᱭ᱾ ᱛᱟᱦᱚᱞᱮ ᱟᱞᱮ ᱞᱮ ᱜᱟᱞᱢᱟᱨᱟᱣ ᱜᱚᱴᱟ ᱠᱮᱫᱟ, ᱵᱟᱝ, ᱠᱩᱲᱤ ᱜᱤᱫᱟᱹᱨ ᱟᱯᱟᱛ ᱡᱟᱦᱟᱸᱭ ᱢᱮᱱ ᱮᱫᱟ, ᱟᱡ ᱥᱣᱮᱪᱪᱷᱟ ᱢᱟᱹᱡᱷᱤ ᱠᱚᱣᱟᱜ ᱢᱟᱹᱱ 50,000 ᱴᱟᱠᱟ ᱮᱢ ᱠᱟᱛᱮ ᱮ ᱥᱟᱵ ᱨᱟᱠᱟᱵ ᱠᱚᱣᱟ, ᱚᱱᱟ ᱛᱮᱜᱮ ᱟᱵᱚ ᱫᱚ ᱥᱚᱱᱛᱩᱥᱴᱚ᱾ ᱵᱟᱹᱠᱤ ᱡᱟᱦᱟᱸ ᱥᱚᱭᱫᱟ ᱨᱮ ᱠᱷᱚᱨᱚᱪᱚᱜ ᱛᱟᱭᱟ, ᱚᱱᱟ ᱠᱷᱚᱨᱚᱪ ᱞᱟᱹᱜᱤᱫ ᱛᱮᱫᱚ ᱟᱡ ᱨᱮᱱ ᱵᱩᱲᱦᱤᱰᱤ ᱟᱛᱳ ᱨᱮᱱ ᱢᱟᱹᱡᱷᱤ ᱮᱢ ᱢᱟᱭ ᱟᱨ ᱢᱟᱹᱡᱷᱤ ᱦᱚᱯᱚᱱ ᱠᱚᱠᱚ ᱛᱟᱦᱮᱱ ᱢᱟ᱾ ᱡᱟᱜᱮ ᱥᱚᱭᱫᱟ ᱨᱮ ᱠᱷᱚᱨᱚᱪ ᱠᱷᱚᱨᱪᱟᱜᱼᱟ, ᱟᱡ ᱚᱱᱟ ᱠᱷᱚᱨᱚᱪ ᱠᱷᱚᱨᱪᱟ ᱠᱚ ᱮᱢᱟ᱾ ᱟᱨ ᱟᱡ ᱡᱩᱫᱤ ᱢᱮᱱᱟ ᱥᱚᱭᱫᱟ ᱨᱮ ᱜᱚᱲᱚ ᱟᱞᱮ ᱢᱮ, ᱛᱚᱵᱚᱱ ᱜᱚᱲᱚᱣᱟᱭᱟ᱾ ᱛᱚ ᱴᱷᱤᱠ ᱱᱤᱜᱼᱤ ᱱᱤᱭᱟᱹ ᱜᱮ ᱜᱟᱞᱢᱟᱨᱟᱣ ᱫᱚ ᱦᱩᱭ ᱞᱮᱱᱟ᱾ ᱩᱱᱨᱮ ᱥᱟᱞᱟ ᱥᱟᱯᱷᱟ ᱫᱤᱱ ᱦᱩᱭᱱᱟ 25 ᱵᱟᱹᱭᱥᱟᱹᱠᱷ᱾ ᱟᱨ ᱚᱱᱟ ᱟᱞᱮ ᱦᱩᱞᱜᱟᱹᱨᱤᱭᱟᱹ ᱠᱚ ᱡᱟᱦᱟᱸᱭ ᱠᱚ ᱛᱟᱦᱮᱸ ᱠᱟᱱ, ᱥᱟᱶᱛᱮ ᱵᱩᱲᱦᱤᱰᱤ ᱟᱹᱛᱩ ᱢᱟᱹᱡᱷᱤ ᱟᱨ ᱢᱟᱹᱡᱷᱤ ᱦᱚᱯᱚᱱ, ᱩᱱᱠᱩ ᱠᱚ ᱞᱟᱹᱭᱛᱮ ᱠᱟᱴᱟᱰᱤ ᱦᱟᱴ ᱴᱚᱞᱟ ᱨᱮ ᱮᱭ ᱪᱟᱣᱞᱮ ᱠᱟᱱ, ᱮᱭ ᱠᱷᱟᱹᱥᱤ ᱠᱟᱱ, ᱮᱭ ᱩᱱᱠᱩ ᱥᱟᱞᱟ ᱥᱟᱯᱷᱟ ᱞᱟᱹᱜᱤᱫ ᱡᱟᱦᱟᱸ ᱵᱚᱸᱜᱟ ᱫᱟᱲᱮ ᱠᱚ ᱠᱤᱨᱤᱧ ᱞᱟᱜᱟᱜᱼᱟ, ᱡᱟᱦᱟᱸ ᱥᱟᱢᱟᱱ ᱠᱚ ᱠᱤᱨᱤᱧ ᱞᱟᱜᱟᱜᱼᱟ, ᱱᱚᱜᱼᱚ ᱱᱟ ᱠᱚ ᱠᱤᱨᱤᱧ ᱵᱟᱲᱟ ᱠᱟᱛᱮ ᱵᱩᱲᱦᱤᱰᱤ ᱟᱹᱛᱩ ᱢᱟᱹᱡᱷᱤ ᱵᱟᱵᱟ ᱞᱮ ᱠᱩᱞ ᱟᱫᱮᱭᱟ᱾ ᱟᱫᱚ ᱡᱚᱲᱚ ᱛᱷᱚᱲᱚ ᱦᱤᱥᱟᱹᱵ ᱠᱟᱛᱮ ᱧᱮᱞ ᱦᱩᱭᱮᱱᱟ, ᱚᱱᱟ ᱨᱮᱦᱚᱸ ᱠᱷᱚᱨᱚᱪ ᱢᱚᱴᱟᱢᱩᱴᱤ ᱠᱤᱪᱷᱩ ᱵᱟᱝ ᱠᱚᱢ ᱵᱮᱥᱤ ᱠᱟᱛᱮ, ᱢᱟᱱᱮ ᱚᱱᱟ ᱠᱤᱨᱤᱧ 50,000 ᱴᱟᱠᱟ ᱞᱮᱠᱟ ᱯᱟᱲᱟᱣᱮᱱ ᱛᱟᱭᱟ᱾ ᱟᱫᱚ ᱦᱟᱸᱜ ᱱᱚᱜᱼᱚ ᱜᱟᱞᱢᱟᱨᱟᱣ ᱠᱚ ᱩᱱᱤ ᱛᱩᱞᱥᱤᱫᱟᱥ ᱥᱚᱨᱮᱱ ᱫᱚ ᱟᱸᱡᱚᱢ ᱠᱟᱛᱮ ᱚᱸᱰᱮ ᱠᱷᱚᱱᱮ ᱫᱟᱹᱲ ᱵᱮᱨᱮᱫ ᱟᱠᱟᱱᱟ᱾ ᱚᱱᱮ ᱡᱮ 1 ᱞᱟᱠᱷ ᱴᱟᱠᱟᱭ ᱟᱸᱡᱚᱢ ᱠᱮᱫᱟ, ᱡᱚᱛᱚ ᱠᱚ ᱢᱮᱱᱫᱟ, "ᱵᱟᱝ, ᱱᱩᱭᱟᱜ ᱟᱹᱰᱤ ᱢᱟᱨᱟᱝ ᱫᱟᱭ ᱫᱳᱥ ᱢᱮᱱᱟᱜᱼᱟ, ᱤᱱᱟᱹᱜ ᱥᱚᱦᱞᱮ ᱛᱮᱫᱚ ᱟᱲᱟᱜ ᱵᱟᱭ ᱜᱟᱱᱚᱜᱼᱟ᱾" ᱚᱱᱟ ᱟᱛᱨᱟ ᱜᱟᱞᱢᱟᱨᱟᱣ ᱟᱸᱡᱚᱢ ᱠᱟᱛᱮ ᱛᱩᱞᱥᱤᱫᱟᱥ ᱥᱚᱨᱮᱱ ᱚᱱᱟ ᱵᱤᱪᱟᱹᱨ ᱟᱠᱷᱲᱟ ᱠᱷᱚᱱᱮ ᱵᱮᱨᱮᱫ ᱮᱱᱟ ᱟᱨ ᱚᱲᱟᱜ ᱮ ᱪᱟᱞᱟᱣ ᱮᱱᱟ᱾ ᱜᱟᱞᱢᱟᱨᱟᱣ ᱫᱚ ᱚᱲᱮ ᱚᱲᱯᱟᱛ ᱫᱚ ᱱᱚᱣᱟ ᱠᱟᱱᱟ, ᱠᱩᱲᱤ ᱜᱤᱫᱟᱹᱨ ᱢᱟᱞᱠᱟᱨ ᱡᱟᱦᱟᱸ ᱥᱣᱮᱪᱪᱷᱟ 50,000 ᱮ ᱢᱮᱱ ᱠᱮᱫᱟ, ᱚᱱᱟ ᱛᱮᱜᱮ ᱟᱞᱮ ᱦᱮᱸ ᱦᱩᱠᱟᱹᱨ ᱮᱱᱟ᱾ ᱵᱟᱹᱠᱤ ᱫᱚ ᱡᱟᱦᱟᱸ ᱥᱚᱭᱫᱟ ᱠᱚ ᱠᱤᱨᱤᱧ ᱞᱟᱜᱟᱜᱼᱟ, ᱚᱱᱟ ᱫᱚ ᱟᱡ ᱵᱩᱲᱦᱤᱰᱤ ᱟᱹᱛᱩ ᱢᱟᱹᱡᱷᱤ ᱵᱟᱵᱟ ᱞᱟᱹᱭᱛᱮ ᱥᱚᱭᱫᱟ ᱨᱮᱞᱮ ᱜᱚᱲᱚ ᱟᱠᱟᱫᱮᱭᱟ᱾ ᱩᱱᱤ ᱫᱚ ᱚᱱᱟ ᱟᱫᱷᱟ ᱜᱟᱞᱢᱟᱨᱟᱣ ᱟᱸᱡᱚᱢ ᱠᱟᱛᱮ ᱚᱲᱟᱜ ᱨᱮ ᱢᱤᱰᱤᱭᱟ ᱛᱟᱞᱟᱛᱮ ᱵᱷᱩᱜ ᱠᱟᱛᱮ ᱮ ᱢᱮᱱ ᱮᱫᱟ, ᱵᱟᱝᱢᱟ 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱱᱚᱜᱼᱚ ᱱᱚᱣᱟ ᱠᱟᱱᱟ ᱵᱟᱥᱛᱚᱵ ᱜᱟᱞᱢᱟᱨᱟᱣ ᱫᱚ᱾ ᱪᱮᱫᱟᱜ ᱥᱮ ᱚᱱᱟ ᱨᱮ ᱥᱚᱵᱷᱟ ᱜᱚᱢᱠᱮ, ᱥᱚᱵᱷᱟ ᱪᱟᱪᱞᱟᱣ ᱞᱮᱠᱟᱛᱮ ᱤᱧᱤᱧ ᱛᱟᱦᱮᱸ ᱠᱟᱱᱟ᱾ ᱟᱨ ᱫᱤᱛᱤᱭᱚ ᱠᱟᱛᱷᱟ, ᱟᱨᱚ ᱢᱤᱫᱴᱮᱱ ᱱᱚᱰᱮ ᱞᱤᱧ ᱠᱟᱹᱴᱤᱡ ᱞᱤᱧ ᱡᱩᱴᱩᱡᱟᱜᱼᱟ, ᱫᱤᱥᱩᱣᱟ ᱨᱮᱱ ᱦᱚᱲ ᱠᱚᱦᱚᱸ ᱱᱚᱣᱟ ᱠᱚ ᱠᱟᱹᱴᱤᱡ ᱠᱚ ᱵᱩᱡᱽ ᱢᱟ ᱟᱨ ᱠᱚ ᱵᱟᱲᱟᱭ ᱢᱟ, ᱡᱟᱦᱟᱸ ᱩᱱᱠᱤᱱ ᱥᱮ ᱟᱨᱚ ᱥᱳᱥᱟᱞ ᱢᱤᱰᱤᱭᱟ ᱠᱚᱨᱮ ᱥᱩᱫᱷᱩ ᱱᱚᱣᱟ ᱜᱮᱠᱚ ᱚᱞ ᱮᱫᱟ, ᱵᱟᱝᱢᱟ 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱟᱫᱚ ᱩᱱᱠᱩ ᱢᱤᱰᱤᱭᱟ ᱠᱚᱴᱷᱮᱱ ᱦᱚᱸ ᱱᱚᱣᱟ ᱠᱟᱛᱷᱟ ᱞᱤᱧ ᱢᱮᱱᱟ, ᱟᱨ ᱩᱱᱠᱤᱱ ᱛᱩᱞᱥᱤᱫᱟᱥ ᱥᱚᱨᱮᱱ ᱟᱨ ᱩᱱᱤ ᱵᱟᱜᱽ ᱡᱚᱵᱽᱲᱟ ᱨᱮᱱ ᱵᱤᱢᱚᱞ ᱦᱟᱸᱥᱫᱟ ᱡᱩᱫᱤ ᱠᱤᱱ ᱟᱸᱡᱚᱢ ᱠᱷᱟᱱ, ᱩᱱᱠᱤᱱ ᱦᱚᱸ ᱱᱚᱣᱟ ᱠᱟᱛᱷᱟ ᱫᱚ ᱚᱲᱮ ᱚᱲᱯᱟᱛ ᱟᱨ ᱫᱤᱥᱚᱢ ᱨᱮᱱ ᱦᱚᱲ ᱦᱚᱸ ᱡᱮᱢᱚᱱ ᱠᱚ ᱵᱩᱡᱽ ᱢᱟ, ᱰᱟᱸᱰᱚᱢ ᱫᱚ ᱟᱵᱚ ᱫᱚ ᱚᱠᱟ ᱵᱚᱱ ᱢᱮᱛᱟᱜᱼᱟ, ᱢᱟᱲᱟᱝ ᱛᱮ ᱚᱱᱟ ᱵᱟᱲᱟᱭ ᱦᱩᱭᱩᱜᱼᱟ᱾ ᱰᱟᱸᱰᱚᱢ ᱚᱠᱟ ᱵᱚᱱ ᱢᱮᱛᱟᱜᱼᱟ? ᱰᱟᱸᱰᱚᱢ ᱫᱚᱵᱚᱱ ᱢᱮᱛᱟᱜ ᱠᱟᱱᱟ ᱡᱟᱦᱟᱸᱭᱟᱜ ᱜᱟᱨᱡᱮᱱᱟᱜ ᱟᱭᱟᱜ ᱠᱷᱚᱢᱚᱛᱟ ᱵᱟᱹᱱᱩᱜᱼᱟ, ᱟᱭᱟᱜ ᱟᱨᱡᱟᱣ ᱩᱱᱤᱭᱟᱜ ᱡᱚᱜᱟᱣ ᱠᱟᱛᱮ ᱡᱟᱦᱟᱸ ᱛᱤᱱᱟᱹᱜ ᱜᱟᱱᱚᱜᱼᱟ, ᱚᱱᱟ ᱠᱷᱚᱱ ᱦᱚᱸ ᱟᱯᱟᱨᱚᱜ ᱠᱟᱱᱟ᱾ ᱩᱱᱟᱹᱜ ᱠᱚ ᱚᱱᱟ ᱠᱚ ᱡᱩᱨᱤᱢᱟᱱᱟ ᱦᱤᱥᱟᱹᱵ ᱛᱮᱠᱚ ᱫᱟᱹᱵᱤ ᱠᱟᱫᱮᱭᱟ ᱥᱮᱠᱚ ᱯᱷᱩᱨᱟᱹᱱ ᱟᱠᱟᱫᱮᱭᱟ ᱡᱮ ᱱᱤᱱᱟᱹᱜ ᱫᱚ ᱞᱟᱜᱟᱣ ᱢᱮ ᱜᱮᱭᱟ, 2 ᱞᱟᱠᱷ ᱦᱳᱠ, 3 ᱞᱟᱠᱷ ᱦᱳᱠ᱾ ᱜᱟᱨᱡᱮᱱ ᱮᱠᱫᱚᱢ ᱛᱟᱵᱮᱨ ᱟᱛᱮ ᱡᱚᱦᱟᱨ ᱠᱟᱛᱮ ᱮ ᱢᱮᱱᱫᱟ, "ᱤᱧ ᱫᱚ ᱱᱤᱱᱟᱹᱜ ᱫᱚ ᱵᱟᱹᱧ ᱮᱢ ᱫᱟᱲᱮᱭᱟᱜᱼᱟ, ᱤᱧ ᱫᱚ ᱱᱤᱱᱟᱹᱜ ᱤᱧ ᱫᱟᱲᱮᱭᱟᱜᱼᱟ, ᱤᱧ ᱫᱚ ᱱᱤᱱᱟᱹᱜ ᱤᱧ ᱫᱟᱲᱮᱭᱟᱜᱼᱟ, ᱱᱚᱣᱟ ᱨᱮᱜᱮ ᱤᱠᱟᱹ ᱠᱟᱹᱧ ᱯᱮ ᱵᱟᱵᱟ, ᱤᱧ ᱫᱚ ᱥᱚᱢᱟᱡᱽ ᱨᱮ ᱥᱟᱵ ᱨᱟᱠᱟᱵ ᱠᱟᱹᱧ ᱯᱮ᱾" ᱢᱮᱱᱠᱷᱟᱱ ᱥᱚᱢᱟᱡᱽ ᱨᱮᱱ ᱦᱚᱲ ᱠᱚ ᱡᱳᱨ ᱡᱩᱞᱩᱝᱟ ᱡᱮ, "ᱵᱟᱝ, ᱟᱢᱟᱜ ᱫᱳᱥ ᱫᱚᱢᱮ ᱢᱟᱨᱟᱝ ᱫᱳᱥ ᱢᱮᱱᱟᱜ ᱛᱟᱢᱟ, ᱟᱢ ᱫᱚ ᱱᱤᱱᱟᱹᱜ ᱴᱟᱠᱟ ᱵᱟᱢ ᱮᱢ ᱞᱮᱠᱷᱟᱱ ᱵᱟᱝᱞᱮ ᱥᱟᱵ ᱨᱟᱠᱟᱵ ᱢᱮᱭᱟ᱾" ᱚᱱᱮ ᱡᱮ ᱰᱟᱸᱰᱟ ᱞᱮᱵᱮᱫ ᱟᱛᱮ ᱡᱟᱦᱟᱸ ᱵᱚᱱ ᱦᱟᱛᱟᱣᱟ, ᱡᱟᱦᱟᱸ ᱫᱚ ᱩᱱᱤᱭᱟᱜ ᱠᱷᱚᱢᱚᱛᱟ ᱠᱷᱚᱱ ᱵᱟᱦᱨᱮ, ᱚᱱᱟ ᱠᱚ ᱢᱮᱛᱟᱜᱼᱟ ᱰᱟᱸᱰᱚᱢ᱾ ᱛᱩᱞᱥᱤᱫᱟᱥ ᱥᱚᱨᱮᱱ ᱛᱚ ᱮᱱᱦᱤᱞᱳᱜ ᱵᱤᱪᱟᱹᱨ ᱨᱮ ᱛᱟᱦᱮᱸ ᱠᱟᱱᱟ, ᱠᱩᱲᱤ ᱜᱤᱫᱟᱹᱨ ᱢᱟᱞᱠᱟᱨ ᱟᱡ ᱥᱣᱮᱪᱪᱷᱟ ᱵᱟᱭ ᱢᱮᱱ ᱠᱮᱫᱟ ᱡᱮ ᱤᱧ ᱫᱚ 50,000 ᱴᱟᱠᱟᱧ ᱮᱢᱟ, ᱤᱧᱟᱹᱜ ᱡᱟᱦᱟᱸ ᱵᱷᱩᱞ ᱦᱩᱭ ᱠᱟᱱᱟ, ᱠᱟᱹᱭ ᱦᱩᱭ ᱠᱟᱱᱟ, ᱤᱧ ᱫᱚ ᱥᱟᱞᱟ ᱥᱟᱯᱷᱟ ᱨᱟᱠᱟᱵ ᱠᱟᱹᱧ ᱯᱮ᱾ ᱛᱚ ᱱᱚᱣᱟ ᱫᱚ ᱠᱤ ᱰᱟᱸᱰᱚᱢ ᱦᱩᱭᱱᱟ ᱥᱮ ᱥᱣᱮᱪᱪᱷᱟ ᱢᱟᱹᱡᱷᱤ ᱠᱚᱣᱟᱜ ᱢᱟᱹᱱᱮ ᱫᱚᱦᱚ ᱠᱮᱫᱟ, ᱚᱱᱟ ᱦᱩᱭᱱᱟ? ᱫᱤᱥᱩᱣᱟᱹ ᱨᱮᱱ ᱵᱟᱵᱟ ᱠᱚ, ᱟᱯᱮ ᱜᱮ ᱵᱤᱪᱟᱹᱨ ᱛᱟᱵᱚᱱ ᱯᱮ, ᱱᱚᱣᱟ ᱫᱚ ᱰᱟᱸᱰᱚᱢ ᱦᱩᱭᱱᱟ ᱠᱤ ᱟᱞᱮ ᱠᱤ ᱞᱮᱵᱮᱫ ᱠᱟᱛᱮ ᱞᱮ ᱢᱮᱛᱟ ᱫᱮᱭᱟ ᱡᱮ 2 ᱞᱟᱠᱷ ᱫᱮᱱ, 3 ᱞᱟᱠᱷ ᱫᱮᱱ, ᱥᱮ ᱱᱤᱱᱟᱹᱜ ᱞᱟᱜᱟᱜᱼᱟ? ᱟᱡ ᱦᱚᱸᱛᱚ ᱚᱱᱟ ᱵᱤᱪᱟᱹᱨ ᱨᱮ ᱛᱟᱦᱮᱸ ᱠᱟᱱᱟ᱾ ᱢᱮᱱᱠᱷᱟᱱ ᱡᱩᱫᱤ ᱥᱟᱹᱨᱤ ᱵᱤᱪᱟᱹᱨᱤᱭᱟᱹᱭ ᱦᱩᱭ ᱠᱚᱜᱼᱟ, ᱟᱵᱚᱣᱟᱜ ᱥᱤᱨᱡᱚᱱ ᱩᱫᱩᱜ ᱟᱹᱨᱤ, ᱫᱷᱚᱨᱚᱢ ᱥᱟᱹᱨᱤ ᱨᱮᱭᱟᱜ ᱥᱮᱨᱣᱟ ᱞᱮᱠᱟᱛᱮ ᱵᱤᱪᱟᱹᱨ ᱨᱮᱭᱟᱜ ᱱᱤᱭᱚᱢ ᱠᱟᱱᱟ ᱡᱮ ᱡᱚᱛ ᱠᱷᱚᱱ ᱵᱤᱪᱟᱹᱨ ᱵᱟᱝ ᱪᱟᱵᱟᱜᱼᱟ, ᱛᱚᱛ ᱠᱷᱚᱱ ᱫᱚ ᱚᱸᱰᱮ ᱠᱷᱚᱡ ᱫᱚ ᱵᱟᱠᱚ ᱵᱮᱨᱮᱫᱚᱜᱼᱟ᱾ ᱟᱢᱟᱜ ᱨᱮᱸᱜᱮᱡ ᱠᱟᱱ ᱛᱮᱛᱟᱝ ᱠᱟᱱ ᱫᱮᱭᱟ ᱠᱟᱛᱮ ᱚᱸᱰᱮ ᱚᱱᱟ ᱵᱤᱪᱟᱹᱨ ᱯᱩᱨᱟᱹᱣ ᱞᱟᱜᱟᱜᱼᱟ, ᱛᱚᱵᱮ ᱜᱮ ᱚᱸᱰᱮ ᱠᱷᱚᱱ ᱵᱮᱨᱮᱫ ᱮᱢ ᱧᱟᱢᱟ᱾ ᱢᱮᱱᱠᱷᱟᱱ ᱱᱩᱭ ᱛᱩᱞᱥᱤᱫᱟᱥ ᱥᱚᱨᱮᱱ ᱟᱫᱷᱟ ᱜᱟᱞᱢᱟᱨᱟᱣ ᱟᱸᱡᱚᱢ ᱠᱮᱫᱟ ᱟᱨ ᱚᱸᱰᱮ ᱠᱷᱚᱱᱮ ᱵᱮᱨᱮᱫ ᱮᱱᱟ, ᱟᱨ ᱵᱮᱨᱮᱫ ᱠᱟᱛᱮ ᱚᱲᱟᱜ ᱨᱮ ᱥᱮᱱ ᱠᱟᱛᱮ ᱫᱤᱥᱚᱢ ᱥᱟᱸᱫᱮᱥ ᱛᱟᱞᱟᱛᱮ ᱵᱷᱩᱜ ᱮᱫᱟᱭ, ᱵᱟᱝᱢᱟ 1 ᱞᱟᱠᱷ ᱴᱟᱠᱟ ᱠᱚ ᱰᱟᱸᱰᱚᱢ ᱠᱮᱫᱮᱭᱟ᱾ ᱩᱱᱤ ᱫᱚ ᱵᱟᱭ ᱵᱟᱲᱟᱭᱟ ᱰᱟᱸᱰᱚᱢ ᱫᱚ ᱚᱠᱟ ᱠᱚ ᱢᱮᱛᱟᱜᱼᱟ, ᱵᱤᱪᱟᱹᱨ ᱟᱪᱟᱨ ᱨᱮ ᱫᱩᱲᱩᱵ ᱛᱟᱦᱮᱸᱫ ᱥᱮ ᱵᱟᱭ ᱫᱩᱲᱩᱵ ᱛᱟᱦᱮᱸᱫ᱾ ᱰᱟᱸᱰᱚᱢ ᱫᱚ ᱰᱟᱸᱰᱟ ᱞᱮᱣᱮᱫ ᱟᱛᱮ ᱡᱟᱦᱟᱸ ᱩᱱᱤᱭᱟᱜ ᱠᱷᱚᱢᱚᱛᱟ ᱠᱷᱚᱱ ᱵᱟᱦᱨᱮ ᱠᱚ ᱦᱟᱛᱟᱣᱟ, ᱩᱱᱤᱭᱟᱜ ᱫᱟᱹᱭ ᱫᱳᱥ ᱞᱮᱠᱟᱛᱮ, ᱚᱱᱟ ᱠᱚ ᱢᱮᱛᱟᱜᱼᱟ ᱰᱟᱸᱰᱚᱢ᱾ ᱱᱚᱰᱮ ᱠᱤ ᱞᱮ ᱰᱟᱸᱰᱚᱢ ᱟᱠᱟᱫᱮᱭᱟ? ᱯᱩᱱ ᱛᱮᱠᱷᱟᱨ ᱵᱚᱞᱚᱝ ᱟᱞᱮ ᱜᱮ ᱴᱟᱠᱟ ᱯᱚᱭᱥᱟ ᱠᱷᱚᱨᱚᱪ ᱠᱟᱛᱮ ᱱᱤᱡᱮ ᱱᱚᱣᱟ ᱯᱩᱱ ᱛᱮᱠᱷᱟᱨ ᱫᱩᱲᱩᱵ ᱠᱟᱛᱮ ᱱᱚᱣᱟ ᱯᱟᱹᱨᱤᱥ ᱯᱟᱹᱨᱤᱥ ᱡᱩᱨᱤ ᱡᱚᱛᱟ ᱵᱟᱝ ᱟᱛᱟᱝ ᱫᱟᱨᱟᱢ ᱜᱟᱱᱚᱜᱼᱟ ᱥᱚᱢᱟᱡᱽ ᱨᱮ, ᱱᱚᱣᱟ ᱟᱞᱮ ᱱᱤᱡᱮ ᱠᱷᱚᱨᱚᱪ ᱠᱟᱛᱮ ᱞᱮ ᱱᱚᱣᱟ ᱞᱮ ᱚᱴᱠᱟᱣ ᱠᱟᱫᱟ᱾ ᱥᱮᱥ ᱨᱮ ᱱᱚᱣᱟ ᱡᱚᱠᱷᱚᱱ ᱵᱤᱪᱟᱹᱨ ᱦᱮᱡ ᱮᱱᱟ, ᱩᱱᱨᱮ ᱠᱩᱲᱤ ᱜᱤᱫᱟᱹᱨ ᱢᱟᱞᱠᱟᱨ ᱡᱚᱠᱷᱚᱱᱮ ᱨᱟᱜ ᱨᱚᱲ ᱠᱮᱫᱟ, ᱦᱮᱸ ᱵᱚᱱ ᱥᱟᱞᱟ ᱥᱟᱯᱷᱟ ᱨᱟᱠᱟᱵᱮᱭᱟ᱾ ᱱᱚᱜᱼᱚ ᱱᱟ ᱦᱩᱭᱩᱜ ᱠᱟᱱᱟ ᱟᱥᱚᱞ ᱜᱟᱞᱢᱟᱨᱟᱣ ᱫᱚ᱾ ᱱᱩᱠᱩ ᱫᱚ ᱚᱲᱟᱜ ᱠᱷᱚᱱ ᱠᱚ ᱵᱷᱩᱜ ᱮᱫᱟ, 1 ᱞᱟᱠᱷ ᱴᱟᱠᱟ ᱠᱚ ᱰᱟᱸᱰᱚᱢ ᱠᱮᱫᱟ᱾ ᱰᱟᱸᱰᱚᱢ ᱨᱮᱭᱟᱜ ᱢᱟᱱᱮ ᱜᱮ ᱮᱠᱟᱞ ᱵᱩᱡᱷᱟᱹᱣᱮᱱᱟ ᱜᱚᱝᱠᱮ, ᱮᱠᱮᱵᱟᱨᱮ ᱦᱚᱨᱤᱯᱚᱫᱚ ᱜᱚᱝᱠᱮ ᱵᱩᱡᱷᱟᱹᱣᱮᱱᱟ᱾ ᱚᱱᱟ ᱥᱟᱶᱛᱮ ᱡᱟᱦᱟᱸ ᱞᱮᱠᱟ ᱦᱟᱸᱜ ᱠᱟᱛᱷᱟ ᱠᱚ ᱟᱹᱜᱩᱭ ᱫᱟᱠᱚ, ᱚᱱᱟ ᱡᱟᱦᱟᱸ ᱵᱷᱤᱰᱤᱭᱳ ᱨᱮᱱᱟᱜ ᱠᱟᱛᱷᱟᱢ ᱞᱟᱹᱭᱫᱟ ᱦᱟᱸᱜ, ᱡᱟᱦᱟᱸ ᱞᱮᱠᱟ ᱫᱚ ᱢᱤᱫ ᱠᱷᱚᱵᱚᱨᱤᱭᱟᱹ ᱴᱷᱮᱱ ᱠᱚ ᱢᱮᱱ ᱟᱠᱟᱫᱟ, ᱚᱸᱰᱮ ᱱᱚᱣᱟ ᱠᱟᱛᱷᱟ ᱦᱚᱸᱠᱚ ᱟᱹᱜᱩᱭᱫᱟ, ᱟᱵᱚᱱᱟᱜ ᱥᱚᱢᱟᱡᱽ ᱨᱮ ᱰᱟᱸᱰᱚᱢ ᱫᱚ ᱵᱟᱭ ᱵᱮᱥᱚᱜ ᱠᱟᱱᱟᱭ᱾ ᱮᱱᱠᱷᱟᱱ ᱪᱮᱫ ᱮᱢ ᱢᱮᱱᱟ? ᱰᱟᱸᱰᱚᱢ ᱨᱮ, ᱢᱟᱱᱮ ᱟᱵᱚᱱᱟᱜ ᱥᱚᱢᱟᱡᱽ ᱨᱮ ᱰᱟᱸᱰᱚᱢ ᱵᱟᱝ ᱟᱹᱜᱩ ᱫᱚᱨᱠᱟᱨ᱾ ᱚᱱᱟ ᱥᱟᱶᱛᱮ ᱱᱚᱣᱟ ᱟᱹᱰᱤ ᱦᱚᱲ ᱜᱮ ᱱᱚᱣᱟ ᱠᱟᱛᱷᱟ ᱠᱚ ᱨᱟᱠᱟᱵ ᱮᱫᱟ᱾ ᱟᱪᱪᱷᱟ, ᱴᱷᱤᱠ ᱜᱮᱭᱟ᱾ ᱱᱚᱣᱟ ᱦᱚᱸ ᱡᱟᱦᱟᱸᱭ ᱠᱟᱛᱷᱟ ᱠᱚᱠᱚ ᱨᱟᱠᱟᱵᱮᱫ ᱛᱟᱵᱚᱱᱟ, ᱩᱱᱠᱩ ᱠᱚᱴᱷᱮᱱ ᱟᱹᱞᱤᱧ ᱯᱟᱦᱴᱟ ᱥᱮᱱ ᱠᱷᱚᱱ ᱦᱚᱸ ᱵᱟᱨᱭᱟ ᱠᱟᱛᱷᱟ ᱞᱤᱧ ᱢᱮᱱᱟ᱾ ᱚᱱᱟ ᱨᱮᱭᱟᱜ ᱡᱩᱫᱤ ᱩᱱᱠᱩ ᱴᱷᱮᱱ ᱡᱳᱜᱽᱜᱚ ᱛᱮᱞᱟ ᱢᱮᱱᱟᱜᱼᱟ, ᱮᱱᱛᱮ ᱠᱷᱟᱱ ᱞᱤᱧ ᱢᱮᱱᱟ ᱡᱮ ᱟᱠᱚᱣᱟᱜ ᱵᱤᱪᱟᱹᱨ ᱫᱚ ᱥᱚᱨᱮᱥ ᱜᱮᱭᱟ᱾ ᱱᱚᱜᱼᱚᱭ ᱡᱮ ᱱᱚᱣᱟ ᱰᱟᱸᱰᱚᱢ ᱠᱟᱛᱷᱟ ᱡᱟᱦᱟᱸ ᱵᱚᱱ ᱢᱮᱱᱮᱜᱼᱟ, ᱱᱚᱣᱟ ᱫᱚ ᱟᱵᱚᱣᱟᱜ ᱥᱚᱢᱟᱡᱽ ᱨᱮᱫᱚ ᱱᱤᱛ ᱫᱚ ᱵᱟᱝ, ᱟᱵᱚᱣᱟᱜ ᱥᱮᱫᱟᱭ ᱡᱩᱜᱽ ᱠᱷᱚᱱ, ᱡᱚᱠᱷᱚᱱ ᱠᱷᱚᱱ ᱟᱵᱚᱣᱟᱜ ᱥᱚᱢᱟᱡᱽ ᱵᱮᱱᱟᱣ ᱟᱠᱟᱱᱟ, ᱩᱱᱨᱮ ᱥᱟᱥᱛᱤ, ᱯᱷᱩᱨᱟᱱ, ᱫᱟᱭ ᱫᱳᱥ ᱞᱮᱠᱟᱛᱮ ᱥᱮ ᱰᱟᱸᱰᱚᱢ, ᱱᱚᱣᱟ ᱫᱚ ᱛᱟᱦᱮᱸ ᱠᱟᱱ ᱜᱮᱭᱟ᱾ ᱢᱮᱱᱠᱷᱟᱱ ᱛᱮᱦᱮᱧ ᱩᱱᱠᱩ ᱛᱚᱠᱢᱟ ᱠᱚ ᱮᱢᱟᱜ ᱠᱟᱱᱟ ᱥᱚᱝᱵᱤᱫᱷᱟᱱ ᱥᱟᱶᱛᱮ, ᱡᱮ ᱱᱚᱣᱟ ᱰᱟᱸᱰᱚᱢ ᱠᱚᱫᱚ ᱠᱩᱯᱨᱚᱛᱷᱟ ᱠᱟᱱᱟ, ᱱᱚᱣᱟ ᱰᱟᱸᱰᱚᱢ ᱠᱚᱫᱚ ᱮᱠᱟᱞ ᱵᱷᱩᱞ ᱡᱤᱱᱤᱥ ᱠᱟᱱᱟ᱾ ᱛᱟᱦᱞᱮ ᱚᱱᱠᱟᱱ ᱠᱚ ᱪᱤᱱᱛᱟᱹ ᱵᱷᱟᱵᱽᱱᱟ ᱦᱚᱲ ᱠᱚᱴᱷᱮᱱ ᱟᱹᱞᱤᱧ ᱵᱟᱨᱭᱟ ᱜᱟᱱ ᱠᱟᱛᱷᱟ ᱞᱤᱧ ᱫᱚᱦᱚᱭᱟ, ᱟᱨ ᱫᱤᱥᱩᱣᱟᱹ ᱠᱚᱴᱷᱮᱱ ᱦᱚᱸ ᱱᱚᱣᱟ ᱠᱟᱛᱷᱟ ᱞᱤᱧ ᱫᱚᱦᱚᱭᱟ ᱡᱮ ᱱᱚᱣᱟ ᱠᱟᱛᱷᱟ ᱠᱟᱹᱴᱤᱡ ᱵᱤᱪᱟᱹᱨ ᱠᱟᱛᱮ ᱧᱮᱞ ᱛᱟᱵᱚᱱ ᱯᱮ, ᱡᱮ ᱱᱚᱣᱟ ᱛᱤᱱᱟᱹᱜ ᱜᱟᱱ ᱵᱮᱥᱟ ᱥᱮ ᱵᱷᱟᱹᱜᱤᱭᱟ᱾ ᱤᱧ ᱚᱱᱟ ᱠᱟᱛᱷᱟ ᱛᱩᱞᱟᱹ ᱡᱚᱠᱷᱟ ᱠᱟᱛᱮ ᱟᱯᱮ ᱠᱚ ᱥᱟᱢᱟᱝ ᱨᱮ ᱤᱧ ᱤᱧᱟᱹᱜ ᱚᱱᱛᱚᱨ ᱨᱮᱭᱟᱜ ᱠᱟᱛᱷᱟ ᱱᱚᱣᱟᱧ ᱫᱚᱦᱚᱭᱮᱫᱼᱟ, ᱵᱟᱝᱢᱟ ᱟᱵᱮᱱ ᱥᱚᱝᱵᱤᱫᱷᱟᱱ ᱡᱩᱫᱤ ᱡᱟᱦᱟᱸᱭ ᱠᱚᱯᱮ ᱯᱟᱲᱦᱟᱣ ᱟᱠᱟᱫ ᱛᱟᱵᱚᱱᱟ, ᱥᱚᱝᱵᱤᱫᱷᱟᱱ ᱫᱚᱭ ᱞᱟᱹᱭᱟ, ᱥᱚᱝᱵᱤᱫᱷᱟᱱ ᱢᱟᱱᱮ ᱥᱟᱱᱟᱢ ᱦᱚᱲ ᱠᱚᱣᱟᱜ ᱚᱱᱟᱨᱮ ᱥᱚᱢᱟᱱ ᱞᱮᱠᱟ ᱠᱟᱛᱮ ᱵᱤᱫᱷᱟᱱ ᱢᱮᱱᱟᱜᱼᱟ, ᱢᱟᱱᱮ ᱦᱚᱨᱟ ᱢᱮᱱᱟᱜᱼᱟ᱾ ᱟᱨ ᱚᱱᱟ ᱦᱚᱨᱟ ᱛᱮᱜᱮ ᱛᱤᱦᱤᱧ ᱟᱵᱚ ᱵᱚᱱ ᱫᱩᱲᱩᱵ ᱛᱤᱸᱜᱩᱱ ᱠᱟᱱᱟ ᱥᱮᱵᱚᱱ ᱜᱟᱞᱢᱟᱨᱟᱣ ᱮᱫᱟ ᱥᱮᱵᱚᱱ ᱨᱚᱯᱚᱲ ᱮᱫᱟ, ᱱᱚᱜᱼᱚ ᱱᱚᱣᱟ ᱵᱤᱫᱷᱟᱱ ᱦᱚᱸ ᱚᱱᱟᱨᱮ ᱢᱮᱱᱟᱜᱼᱟ᱾ ᱢᱮᱱᱠᱷᱟᱱ ᱥᱚᱝᱵᱤᱫᱷᱟᱱ ᱨᱮ ᱱᱚᱣᱟ ᱦᱚᱸ ᱢᱮᱱᱟᱜᱼᱟ ᱡᱮ ᱡᱟᱦᱟᱸᱭᱮ ᱠᱟᱹᱭ ᱞᱮᱠᱷᱟᱱ, ᱡᱟᱦᱟᱸᱭᱮ ᱫᱳᱥ ᱞᱮᱠᱷᱟᱱ, IPC, Indian penal code ᱛᱟᱞᱟᱛᱮ ᱩᱱᱤ ᱫᱚ ᱱᱤᱱᱟᱹᱜ ᱵᱚᱪᱷᱚᱨ ᱨᱮᱭᱟᱜ ᱠᱟᱨᱟᱫᱚᱱᱰᱚ ᱥᱟᱶᱛᱮ ᱱᱤᱱᱟᱹᱜ ᱡᱩᱨᱤᱢᱟᱱᱟ ᱞᱟᱜᱟᱜᱼᱟ᱾ ᱱᱚᱝᱠᱟ ᱥᱚᱝᱵᱤᱫᱷᱟᱱ ᱨᱮ ᱯᱚᱨᱤᱥᱠᱟᱨ ᱚᱞ ᱦᱮᱱᱟᱜᱼᱟ, ᱡᱟᱦᱟᱸᱭ ᱡᱟᱦᱟᱸ ᱞᱮᱠᱟᱭ ᱫᱳᱥᱟ᱾ ᱚᱱᱟ ᱫᱳᱥ ᱞᱮᱠᱟᱛᱮ ᱩᱱᱤᱭᱟᱜ ᱠᱟᱨᱟᱫᱚᱱᱰᱚ ᱦᱩᱭ ᱫᱟᱲᱮᱭᱟᱜᱼᱟ, ᱵᱟᱝ ᱯᱷᱟᱸᱥᱤ ᱦᱚᱸ ᱦᱩᱭ ᱫᱟᱲᱮᱭᱟᱜᱼᱟ, ᱟᱨ ᱵᱟᱝᱠᱷᱟᱱ ᱱᱤᱱᱟᱹᱜ 5 ᱥᱮᱨᱢᱟ ᱫᱷᱟᱹᱵᱤᱡ ᱠᱟᱨᱟᱫᱚᱱᱰᱚ ᱦᱩᱭᱩᱜᱼᱟ, ᱥᱟᱶᱛᱮ ᱱᱚᱝᱠᱟᱱᱟᱜ ᱡᱩᱨᱤᱢᱟᱱᱟ ᱦᱚᱸ ᱦᱩᱭᱩᱜᱼᱟ᱾ ᱛᱟᱦᱚᱞᱮ ᱥᱚᱝᱵᱤᱫᱷᱟᱱ ᱨᱮᱦᱚᱸ ᱛᱚ ᱱᱚᱣᱟ ᱡᱩᱨᱤᱢᱟᱱᱟ ᱠᱟᱛᱷᱟ ᱫᱚ ᱚᱞ ᱦᱮᱱᱟᱜᱼᱟ᱾ ᱛᱚ ᱡᱩᱨᱤᱢᱟᱱᱟ ᱟᱨ ᱰᱟᱸᱰᱚᱢ ᱫᱚ ᱠᱤ ᱵᱷᱤᱱᱟᱹ ᱥᱚᱵᱫᱚ ᱠᱟᱱᱟ? ᱡᱩᱫᱤ ᱵᱷᱤᱱᱟᱹ ᱥᱚᱵᱫᱚ ᱠᱟᱱᱟ, ᱞᱟᱹᱭ ᱟᱠᱚ, ᱟᱹᱞᱤᱧ ᱞᱤᱧ ᱢᱚᱱᱮᱭᱟ ᱡᱮ ᱰᱟᱸᱰᱚᱢ ᱥᱮ ᱥᱚᱝᱵᱤᱫᱷᱟᱱ ᱨᱮ ᱡᱟᱦᱟᱸ ᱡᱩᱨᱤᱢᱟᱱᱟ ᱩᱞᱞᱮᱠᱷ ᱦᱮᱱᱟᱜᱼᱟ, ᱚᱱᱟ ᱫᱚ ᱢᱤᱫᱴᱟᱝ ᱜᱮ ᱵᱤᱥᱚᱭ ᱠᱟᱱᱟ᱾ ᱛᱚ ᱛᱮᱦᱮᱧ ᱡᱩᱫᱤ ᱥᱚᱝᱵᱤᱫᱷᱟᱱ ᱨᱮ ᱡᱟᱦᱟᱸ ᱫᱚᱵᱚᱱ ᱢᱮᱱᱫᱟ ᱥᱚᱝᱵᱤᱫᱷᱟᱱ ᱞᱮᱠᱟᱛᱮ ᱵᱚᱱ ᱛᱟᱲᱟᱢᱟ, ᱥᱚᱝᱵᱤᱫᱷᱟᱱ ᱞᱮᱠᱟᱛᱮ ᱵᱚᱱ ᱠᱟᱹᱢᱤᱭᱟ, ᱥᱚᱝᱵᱤᱫᱷᱟᱱ ᱫᱚ 1950 ᱠᱷᱚᱱ ᱞᱟᱹᱜᱩ ᱟᱠᱟᱱᱟ ᱟᱵᱚ ᱵᱷᱟᱨᱚᱛ ᱫᱤᱥᱚᱢ ᱨᱮ᱾ ᱟᱨ ᱚᱱᱟ ᱢᱟᱲᱟᱝ ᱠᱷᱚᱱ ᱟᱵᱚᱣᱟᱜ ᱥᱮᱨᱣᱟ ᱦᱮᱱᱟᱜᱼᱟ᱾ ᱟᱵᱚ ᱥᱮᱨᱣᱟ ᱨᱮ ᱚᱱᱠᱟ ᱜᱮ ᱥᱟᱱᱟᱢ ᱢᱟᱹᱡᱷᱤ ᱠᱚ ᱞᱟᱹᱭᱛᱮ ᱵᱟᱨ ᱢᱟᱹᱡᱷᱤ, ᱯᱤᱲ ᱯᱟᱨᱜᱟᱱᱟ, ᱞᱚ ᱢᱚᱦᱚᱞ, ᱞᱚ ᱵᱤᱨ ᱵᱟᱭᱥᱤ, ᱚᱱᱠᱟ ᱫᱩᱲᱩᱵ ᱠᱟᱛᱮ ᱵᱚᱱ ᱮᱠᱟᱞ, ᱦᱚᱨᱤᱯᱚᱫᱚ ᱜᱚᱢᱠᱮ, ᱚᱱᱟ ᱥᱟᱶᱛᱮ ᱱᱚᱣᱟ ᱠᱟᱛᱷᱟ ᱦᱚᱸᱛᱚ ᱠᱚ ᱟᱹᱜᱩᱭ ᱫᱟᱠᱚ, ᱞᱟᱹᱭ ᱫᱟᱠᱚ ᱞᱟᱦᱟ ᱛᱮᱢᱟ ᱟᱵᱚᱱᱟᱜ ᱥᱚᱢᱟᱡᱽ ᱨᱮ ᱯᱩᱭᱥᱟᱹ ᱵᱟᱝ ᱦᱮᱡ ᱟᱠᱟᱱᱟ, ᱱᱩᱠᱩ ᱤᱝᱨᱮᱡᱽ ᱠᱚ ᱦᱮᱡ ᱠᱟᱛᱮ ᱢᱮᱥᱤᱱ ᱠᱚ ᱩᱰᱩᱝ ᱮᱱᱟ, ᱯᱩᱭᱥᱟᱹ ᱠᱚ ᱛᱮᱭᱟᱨ ᱠᱮᱫᱟ, ᱢᱮᱱᱠᱷᱟᱱ ᱞᱟᱦᱟ ᱛᱮᱫᱚ ᱰᱟᱸᱰᱚᱢ ᱡᱤᱱᱤᱥ ᱟᱵᱚᱱᱟᱜ ᱥᱚᱢᱟᱡᱽ ᱨᱮ ᱵᱟᱝ ᱛᱟᱦᱮᱸᱭᱟ᱾ ᱴᱷᱤᱠ, ᱯᱚᱭᱥᱟ ᱵᱟᱝ ᱛᱟᱦᱮᱸ ᱠᱟᱱᱟ, ᱢᱮᱱᱠᱷᱟᱱ ᱰᱟᱸᱰᱚᱢ ᱫᱚ ᱛᱟᱦᱮᱸ ᱠᱟᱱ ᱜᱮᱭᱟ, ᱥᱟᱥᱛᱤ ᱦᱚᱸ ᱛᱟᱦᱮᱸ ᱠᱟᱱ ᱜᱮᱭᱟ᱾ ᱩᱱ ᱡᱚᱠᱷᱚᱱ ᱡᱚᱠᱷᱚᱱ ᱵᱚᱱ ᱵᱤᱪᱟᱹᱨ ᱟᱪᱟᱨᱮᱫ ᱛᱟᱦᱮᱸᱫ ᱥᱚᱛ ᱡᱩᱜᱽ ᱨᱮ, ᱩᱱ ᱨᱮᱫᱚ ᱱᱚᱝᱠᱟ ᱦᱚᱸ ᱵᱤᱪᱟᱹᱨ ᱧᱮᱞ ᱦᱩᱭ ᱠᱟᱱᱟ ᱡᱮ ᱱᱤᱡᱮ ᱜᱷᱮᱴ ᱢᱚᱴᱨᱟ ᱟᱛᱮ ᱠᱷᱟᱹᱡᱟᱹᱲᱤ ᱠᱟᱱ ᱛᱟᱵᱮᱱ ᱠᱟᱱ ᱜᱩᱜᱩ ᱠᱟᱛᱮ ᱵᱚᱱ ᱦᱤᱡᱩᱜ ᱠᱟᱱ ᱛᱟᱦᱮᱸᱫ, ᱟᱨ ᱡᱟᱦᱟᱸᱭ ᱠᱚ ᱫᱟᱹᱭ ᱫᱳᱥᱮᱫ ᱛᱟᱦᱮᱸᱫ, ᱩᱱᱠᱩ ᱜᱚᱴᱟᱭ ᱟᱹᱛᱩ ᱫᱤᱥᱚᱢ ᱛᱮ ᱵᱤᱪᱟᱹᱨ ᱠᱟᱛᱮ ᱱᱚᱝᱠᱟ ᱟᱹᱛᱩ ᱟᱹᱛᱩ ᱵᱚᱱ ᱫᱟᱞ ᱫᱟᱞ ᱛᱮᱵᱚᱱ ᱟᱥᱮᱱᱮᱫ ᱠᱚ ᱛᱟᱦᱮᱸᱫ᱾ ᱱᱚᱝᱠᱟ ᱦᱚᱸ ᱧᱮᱞ ᱦᱩᱭ ᱠᱟᱱᱟ, ᱩᱱᱠᱩ ᱡᱤᱣᱤᱫ ᱛᱮ ᱵᱚᱱ ᱨᱟᱯᱟᱜ ᱟᱠᱟᱫ ᱠᱚᱣᱟ, ᱚᱱᱠᱟ ᱥᱚᱢᱟᱡᱽ ᱨᱮᱭᱟᱜ ᱥᱮᱨᱣᱟ ᱠᱚ ᱵᱟᱹᱲᱤᱡ ᱞᱮᱠᱷᱟᱱ᱾ ᱱᱚᱣᱟ ᱜᱮᱛᱚ ᱥᱟᱥᱛᱤ᱾ ᱛᱤᱦᱤᱧ ᱚᱱᱟ ᱥᱟᱥᱛᱤ ᱠᱚᱜᱮ ᱟᱵᱚᱣᱟᱜ ᱥᱚᱢᱟᱡᱽ ᱨᱮᱱ ᱦᱚᱲ ᱵᱟᱹᱲᱤᱡ ᱢᱮᱫ ᱛᱮᱠᱚ ᱧᱮᱞ ᱠᱮᱫ ᱛᱮ, ᱛᱤᱦᱤᱧ ᱛᱟᱦᱞᱮ ᱥᱚᱢᱟᱡᱽ ᱨᱮᱭᱟᱜ ᱵᱷᱤᱛ ᱠᱮᱴᱮᱡ ᱫᱚᱦᱚ ᱞᱟᱹᱜᱤᱫ ᱡᱟᱦᱟᱱᱟᱜ ᱢᱤᱫᱴᱟᱝ ᱦᱚᱨᱟ ᱛᱚ ᱥᱟᱵ ᱠᱟᱜ ᱦᱩᱭᱩᱜᱼᱟ᱾ ᱥᱚᱝᱵᱤᱫᱷᱟᱱ ᱨᱮᱦᱚᱸ ᱡᱩᱫᱤ ᱥᱩᱫᱷᱩ ᱥᱟᱥᱛᱤ ᱛᱟᱦᱮᱸ ᱠᱚᱜᱼᱟ, ᱛᱟᱦᱞᱮ ᱦᱚᱲ ᱵᱟᱭ ᱵᱩᱡᱽ ᱠᱮᱭᱟ, ᱢᱮᱱᱟ, 5 ᱵᱚᱪᱷᱚᱨ ᱨᱮᱭᱟᱜ ᱠᱟᱨᱟᱫᱚᱱᱰᱚ, 5 ᱵᱚᱪᱷᱚᱨ ᱤᱭᱟᱹ ᱠᱟᱛᱮ ᱤᱧ ᱚᱰᱚᱝ ᱦᱤᱡᱩᱜᱼᱟ᱾ ᱢᱮᱱᱠᱷᱟᱱ ᱥᱟᱶᱛᱮ ᱡᱮ ᱟᱢ ᱵᱚᱪᱷᱚᱨ ᱫᱤᱱ ᱡᱟᱦᱟᱸᱢ ᱟᱨᱡᱟᱣ ᱠᱮᱫ, ᱡᱟᱦᱟᱸᱢ ᱠᱩᱲᱟᱹᱭᱮᱢ ᱥᱚᱝ ᱠᱮᱫ, ᱚᱱᱟ ᱥᱚᱝ ᱪᱟᱣᱞᱮ ᱦᱚᱸ ᱱᱚᱰᱮ ᱮᱢ ᱞᱟᱜᱟᱣ ᱢᱮᱭᱟ, ᱛᱚᱵᱮ ᱟᱹᱱᱤᱡ ᱟᱢᱟᱜ 5 ᱵᱚᱪᱷᱚᱨ ᱚᱱᱟ ᱠᱟᱨᱟᱫᱚᱱᱰᱚ ᱯᱩᱨᱟᱹᱜᱼᱟ, ᱥᱟᱶᱛᱮ ᱚᱱᱟ ᱡᱩᱨᱤᱢᱟᱱᱟ ᱮᱢ ᱞᱟᱜᱟᱣ ᱢᱮᱭᱟ, ᱛᱚᱵᱮ ᱚᱱᱟ ᱠᱷᱚᱱ ᱨᱤᱦᱟᱭᱮᱢ ᱧᱟᱢᱟ᱾ ᱛᱟᱦᱞᱮ ᱱᱚᱰᱮ ᱡᱮ ᱥᱚᱝᱵᱤᱫᱷᱟᱱ ᱢᱟᱱᱮ ᱡᱚᱛᱚ ᱦᱚᱲᱟᱜ ᱥᱚᱢᱟᱱ ᱚᱫᱷᱤᱠᱟᱨ, ᱢᱮᱱᱠᱷᱟᱱ ᱚᱸᱰᱮ ᱫᱚ ᱩᱠᱩᱨ ᱠᱚ ᱠᱩᱞᱤᱭᱮ ᱠᱟᱱᱟ, ᱩᱱᱤ ᱫᱚ ᱟᱢ ᱨᱮᱱᱟᱜ ᱠᱟᱛᱷᱟ ᱢᱮᱱᱟᱜᱼᱟ, ᱡᱟᱦᱟᱸᱢ ᱞᱟᱹᱭ ᱫᱟᱢ ᱦᱟᱸᱜ, ᱦᱚᱨᱤᱯᱚᱫᱚ ᱜᱚᱢᱠᱮ, ᱡᱟᱦᱟᱸ ᱞᱮᱠᱟ ᱥᱚᱝᱵᱤᱫᱷᱟᱱ ᱨᱮ ᱡᱟᱦᱟᱸ ᱰᱟᱸᱰᱚᱢ ᱨᱮᱱᱟᱜ ᱠᱟᱛᱷᱟᱢ ᱢᱮᱱᱫᱟ, ᱚᱱᱟ ᱫᱚ ᱯᱩᱨᱟᱹ ᱚᱞ ᱛᱚᱞ ᱢᱮᱱᱟᱜᱼᱟ ᱡᱮ ᱦᱮᱞᱢᱮᱴ ᱡᱩᱫᱤ ᱵᱟᱹᱪᱩᱜ ᱛᱟᱢᱟ, ᱮᱱᱠᱷᱟᱱ ᱱᱩᱱᱟᱹᱜ ᱟᱢ ᱡᱩᱨᱤᱢᱟᱱᱟ ᱮᱢ ᱦᱩᱭᱩᱜ ᱛᱟᱢᱟ᱾ ᱢᱮᱱᱠᱷᱟᱱ ᱟᱵᱚᱱᱟᱜ ᱥᱚᱢᱟᱡᱽ ᱨᱮᱫᱚ ᱢᱟᱱᱮ ᱡᱟ ᱠᱷᱩᱥᱤ ᱠᱚ ᱢᱚᱱᱮᱭᱮᱫᱟ, ᱛᱮᱢᱚᱱ ᱠᱷᱩᱥᱤ ᱡᱩᱨᱤᱢᱟᱱᱟ ᱠᱚ ᱦᱟᱛᱟᱣ ᱮᱫᱟ᱾ ᱦᱚᱸᱜᱼᱚ ᱱᱚᱝᱠᱟᱱ ᱠᱟᱛᱷᱟ ᱠᱚ ᱨᱟᱠᱟᱵ ᱮᱫᱟ᱾ ᱦᱮᱸ ᱵᱟᱝ, ᱱᱚᱣᱟ ᱫᱚ ᱟᱹᱞᱤᱧ ᱞᱤᱧ ᱢᱮᱱᱟ, ᱢᱚᱱ ᱠᱩᱥᱤ ᱫᱚ ᱱᱤᱦᱟᱹᱛ ᱵᱟᱝ, ᱠᱟᱛᱷᱟ ᱦᱩᱭᱩᱜ ᱠᱟᱱᱟ ᱫᱟᱭ ᱫᱳᱥ ᱧᱮᱞ ᱠᱟᱛᱮ᱾ ᱟᱨ ᱥᱚᱢᱟᱡᱽ ᱦᱚᱸ ᱟᱵᱚᱣᱟᱜ ᱫᱚ ᱱᱤᱱᱟᱹᱜ ᱱᱤᱨᱚᱲᱟ ᱡᱮ ᱥᱚᱢᱟᱡᱽ ᱨᱮ ᱡᱩᱫᱤ ᱠᱟᱹᱴᱤᱡ ᱢᱟᱨᱟᱝ ᱦᱚᱸᱵᱮᱱ ᱠᱟᱹᱭ ᱠᱟᱜᱼᱟ, ᱛᱟᱣ 10 ᱡᱚᱱ ᱫᱩᱲᱩᱵ ᱠᱟᱛᱮ ᱠᱚ ᱵᱤᱪᱟᱹᱨᱟ᱾ ᱥᱮᱥ ᱨᱮ ᱱᱚᱝᱠᱟ ᱦᱚᱸ ᱧᱮᱞ ᱠᱟᱱᱟ, ᱟᱵᱚ ᱟᱹᱛᱩ ᱠᱚᱨᱮ ᱦᱚᱸᱵᱚᱱ ᱫᱩᱲᱩᱵᱼᱟ, ᱡᱟᱦᱟᱸ ᱞᱮᱠᱟᱱᱟᱜ ᱠᱟᱹᱯᱷᱟᱹᱨᱤ ᱜᱮ ᱦᱩᱭᱩᱜ, ᱥᱟᱱᱟᱢ ᱟᱹᱛᱩ ᱦᱚᱲ ᱛᱮᱠᱚ ᱵᱤᱪᱟᱹᱨᱟ᱾ ᱟᱨ ᱢᱤᱫᱴᱟᱝ ᱵᱤᱪᱟᱹᱨ ᱨᱮᱭᱟᱜ ᱚᱸᱰᱮ ᱪᱮᱫ ᱛᱟᱦᱮᱱᱟ, ᱡᱮ ᱱᱚᱣᱟ ᱵᱤᱪᱟᱹᱨ ᱨᱮ ᱵᱮᱨᱮᱫ ᱞᱮᱱᱠᱷᱟᱱ ᱵᱮᱨᱮᱫ ᱨᱮᱭᱟᱜ ᱡᱟᱦᱟᱸ ᱜᱚᱱᱚᱝ ᱠᱟᱱᱟ, 150 ᱴᱟᱠᱟ, 200 ᱴᱟᱠᱟ ᱞᱟᱜᱟᱜᱼᱟ᱾ ᱢᱮᱱᱠᱷᱟᱱ ᱱᱚᱝᱠᱟ ᱠᱤ ᱥᱚᱝᱵᱤᱫᱷᱟᱱ ᱨᱮ ᱢᱮᱱᱟᱜᱼᱟ ᱡᱮ ᱩᱱᱟᱹᱜ ᱢᱟᱨᱟᱝ ᱡᱷᱚᱜᱽᱲᱟ ᱨᱮᱭᱟᱜ 150-200 ᱴᱟᱠᱟ ᱛᱮᱜᱮ ᱱᱩᱠᱩᱣᱟᱜ ᱵᱤᱪᱟᱹᱨ ᱦᱩᱭᱱᱟ, ᱡᱚᱛᱚ ᱩᱱᱠᱩ ᱠᱚ ᱡᱟᱜ ᱜᱮ ᱠᱷᱟᱹᱡᱟᱹᱲᱤ ᱠᱟᱱ, ᱤᱭᱟᱹ ᱠᱟᱱ, ᱱᱚᱣᱟ ᱡᱚᱢ ᱠᱟᱛᱮ ᱠᱚ ᱵᱮᱨᱮᱫ ᱮᱱᱟ? ᱟᱵᱚ ᱫᱚ ᱟᱵᱚᱣᱟᱜ ᱢᱮᱱ ᱫᱟᱠᱚ ᱚᱞ ᱛᱚᱞ ᱵᱟᱹᱱᱩᱜᱼᱟ᱾ ᱟᱨᱮ ᱵᱷᱟᱭ, ᱥᱚᱝᱵᱤᱫᱷᱟᱱ ᱞᱮᱠᱟᱛᱮ ᱡᱚᱠᱷᱚᱱ ᱤᱧᱟᱹᱜ ᱨᱚᱲ ᱨᱮᱭᱟᱜ ᱟᱹᱭᱫᱟᱹᱨ ᱮ ᱮᱢ ᱟᱠᱟᱫᱤᱧᱟ, ᱤᱧᱟᱹᱜ ᱡᱚᱠᱷᱚᱱ ᱤᱧ ᱞᱮᱠᱟ ᱠᱟᱛᱮ ᱛᱟᱦᱮᱱ ᱨᱮᱭᱟᱜ ᱥᱯᱮᱥᱟᱞ ᱢᱮᱨᱮᱡᱽ ᱮᱠᱴ ᱞᱮᱠᱟᱛᱮ 1954 ᱞᱮᱠᱟᱛᱮ ᱤᱧᱟᱹᱜ ᱚᱫᱷᱤᱠᱟᱨ ᱦᱮᱱᱟᱜᱼᱟ, ᱛᱟᱦᱞᱮ ᱤᱧᱟᱹᱜ ᱥᱮᱨᱣᱟ ᱦᱚᱸᱛᱚ ᱚᱱᱟ ᱛᱟᱞᱟᱨᱮ ᱯᱟᱲᱟᱜ ᱠᱟᱱᱟ᱾ ᱛᱟᱦᱞᱮ ᱥᱮᱨᱣᱟ ᱪᱤᱠᱟᱹᱛᱮ ᱚᱞ ᱛᱚᱞ ᱵᱟᱹᱱᱩᱜ ᱛᱤᱧᱟᱹ? ᱡᱚᱢᱥᱤᱢ ᱵᱤᱱᱛᱤ ᱨᱮ ᱤᱧᱟᱹᱜ ᱥᱟᱱᱟᱢ ᱥᱮᱨᱣᱟ ᱚᱞ ᱛᱚᱞ ᱦᱮᱱᱟᱜ ᱛᱤᱧᱟᱹ᱾ ᱚᱠᱟ ᱴᱷᱮᱱ ᱠᱚ ᱢᱮᱱᱫᱟ ᱡᱮ ᱟᱵᱚᱣᱟᱜ ᱫᱚ ᱚᱞ ᱛᱚᱞ ᱵᱟᱹᱱᱩᱜᱼᱟ? ᱟᱨ ᱱᱚᱜᱼᱚ ᱱᱟ ᱡᱟᱦᱟᱸ ᱰᱟᱸᱰᱚᱢ ᱯᱷᱩᱨᱟᱱ ᱥᱮ ᱱᱚᱣᱟ ᱛᱚᱞ ᱵᱟᱹᱱᱩᱜᱼᱟ, ᱱᱚᱣᱟ ᱫᱚ ᱫᱟᱹᱭ ᱫᱳᱥ ᱞᱮᱠᱟᱛᱮ᱾ ᱱᱚᱝᱠᱟ ᱛᱚ ᱢᱮᱱ ᱵᱟᱹᱱᱩᱜᱼᱟ ᱡᱮ ᱩᱱᱤ ᱰᱟᱸᱰᱟ ᱠᱮᱴᱮᱡ ᱟᱛᱮᱫ ᱵᱚᱱ ᱦᱟᱛᱟᱣᱮᱭᱟ᱾ ᱟᱵᱚᱣᱟᱜ ᱥᱚᱢᱟᱡᱽ ᱨᱮᱫᱚ ᱵᱤᱪᱟᱹᱨ ᱟᱪᱟᱨ ᱛᱟᱞᱟᱛᱮ ᱩᱱᱤ ᱥᱮᱨᱣᱟ ᱨᱮᱵᱚᱱ ᱫᱚᱦᱚ ᱠᱟᱭᱟ, ᱩᱱᱤ ᱦᱚᱸ ᱥᱚᱢᱟᱡᱽ ᱨᱮᱵᱚᱱ ᱥᱟᱞᱟ ᱥᱟᱯᱷᱟ ᱠᱟᱛᱮ ᱵᱚᱱ ᱨᱟᱠᱟᱵ ᱠᱟᱭᱟ᱾ ᱚᱱᱟ ᱪᱤᱱᱛᱟ ᱵᱷᱟᱵᱽᱱᱟ ᱠᱟᱛᱮ ᱩᱱᱤ ᱴᱷᱮᱱ ᱠᱷᱚᱱ ᱦᱚᱸ ᱠᱟᱛᱷᱟ ᱵᱚᱱ ᱟᱸᱡᱚᱢ ᱛᱟᱦᱮᱸᱫ᱾ ᱟᱨᱮ, ᱥᱚᱝᱵᱤᱫᱷᱟᱱ ᱛᱚ ᱱᱚᱣᱟ ᱦᱚᱸ ᱵᱟᱭ ᱟᱸᱡᱚᱢ ᱛᱟᱦᱮᱸᱫ ᱡᱮ ᱩᱱᱤ ᱚᱱᱟ ᱴᱟᱠᱟᱭ ᱮᱢ ᱫᱟᱲᱮᱭᱟᱜᱼᱟ ᱥᱮ ᱵᱟᱝ᱾ ᱥᱚᱝᱵᱤᱫᱷᱟᱱ ᱨᱮ ᱡᱟᱦᱟᱸ ᱡᱩᱨᱤᱢᱟᱱᱟ ᱠᱚ IPC ᱞᱮᱠᱟᱛᱮ ᱡᱟᱦᱟᱸ ᱫᱷᱟᱨᱟ ᱞᱮᱠᱟᱛᱮ ᱠᱚ ᱥᱟᱥᱛᱤ ᱠᱚ ᱮᱢᱟ ᱠᱚᱣᱟ, ᱚᱱᱟᱨᱮ ᱥᱟᱶᱛᱮ ᱡᱩᱨᱤᱢᱟᱱᱟ ᱚᱞ ᱛᱟᱦᱮᱱᱟ, ᱢᱮᱱᱠᱷᱟᱱ ᱥᱚᱝᱵᱤᱫᱷᱟᱱ ᱨᱮᱛᱚ ᱱᱚᱣᱟ ᱦᱚᱸ ᱵᱟᱠᱚ ᱠᱩᱞᱤ ᱠᱚᱣᱟ, ᱚᱱᱟ ᱴᱟᱠᱟᱢ ᱮᱢ ᱫᱟᱲᱮᱭᱟᱜᱼᱟ ᱥᱮ ᱵᱟᱢ ᱮᱢ ᱫᱟᱲᱮᱭᱟᱜᱼᱟ, ᱟᱢ ᱫᱚᱢ ᱨᱮᱸᱜᱮᱡ ᱜᱮᱭᱟ ᱥᱮᱢ ᱠᱤᱥᱟᱹᱬ ᱜᱮᱭᱟ, ᱟᱢ ᱫᱚ ᱱᱚᱣᱟᱢ ᱠᱟᱹᱭ ᱠᱟᱫᱟ, ᱱᱚᱣᱟ ᱥᱟᱥᱛᱤ ᱦᱮᱱᱟᱜ ᱛᱟᱢᱟ, ᱱᱚᱣᱟ ᱥᱟᱥᱛᱤ ᱥᱟᱶᱛᱮ ᱱᱤᱱᱟᱹᱜ ᱴᱟᱠᱟ ᱞᱟᱜᱟᱣ ᱢᱮᱭᱟ᱾ ᱥᱚᱝᱵᱤᱫᱷᱟᱱ ᱫᱚ ᱚᱱᱟ ᱦᱚᱸ ᱵᱟᱭ ᱠᱩᱞᱤ ᱢᱮᱭᱟ ᱡᱮ ᱱᱤᱱᱟᱹᱜ ᱴᱟᱠᱟᱢ ᱮᱢ ᱫᱟᱲᱮᱭᱟᱜᱼᱟ ᱥᱮ ᱵᱟᱝ᱾ ᱢᱮᱱᱠᱷᱟᱱ ᱟᱵᱚᱣᱟᱜ ᱥᱮᱨᱣᱟ ᱜᱮ ᱱᱤᱱᱟᱹᱜ ᱱᱤᱨᱚᱲᱟ ᱡᱮ ᱩᱱᱟᱹᱜ ᱫᱤᱥᱩᱣᱟᱹ ᱠᱚᱛᱮ ᱠᱚ ᱵᱤᱪᱟᱹᱨᱟ, ᱟᱨ ᱵᱤᱪᱟᱹᱨ ᱟᱪᱟᱨ ᱠᱟᱛᱮ ᱩᱱᱤᱭᱟᱜ ᱯᱚᱨᱤᱥᱛᱷᱤᱛᱤ ᱦᱚᱸᱠᱚ ᱧᱮᱞᱟ, ᱟᱨ ᱯᱚᱨᱤᱥᱛᱷᱤᱛᱤ ᱧᱮᱞ ᱠᱟᱛᱮ ᱟᱵᱚ ᱫᱚ ᱚᱱᱟ ᱛᱤᱦᱤᱧ ᱫᱚ ᱡᱟᱦᱟᱸ ᱥᱟᱥᱛᱤ ᱨᱩᱯ ᱛᱮ ᱡᱟᱦᱟᱸ ᱫᱟᱞ ᱛᱚᱞ ᱥᱮ ᱟᱥᱮᱱ, ᱱᱚᱣᱟ ᱠᱚᱫᱚ ᱫᱤᱱ ᱫᱤᱱ ᱛᱮᱵᱚᱱ ᱵᱟᱹᱜᱤ ᱠᱮᱫᱟ᱾ ᱚᱱᱟᱜᱮ ᱱᱤᱛᱚᱜ ᱱᱟᱦᱟᱜ ᱡᱩᱜᱽ ᱨᱮ ᱩᱱᱤᱭᱟᱜ ᱢᱟᱱᱮ ᱧᱮᱞ ᱠᱟᱛᱮ, ᱵᱤᱪᱟᱹᱨ ᱟᱪᱟᱨ ᱠᱟᱛᱮ ᱫᱟᱭ ᱫᱳᱥ ᱞᱮᱠᱟᱛᱮ ᱮᱭ ᱴᱟᱠ ᱴᱩᱠ ᱥᱟᱢᱟᱱᱱᱚ ᱯᱚᱭᱥᱟ ᱜᱮᱵᱚᱱ ᱰᱟᱸᱰᱚᱢ ᱥᱮ ᱯᱷᱩᱨᱟᱹᱱ, ᱡᱟᱦᱟᱸ ᱠᱚ ᱟᱹᱞᱤᱧ ᱫᱚᱞᱤᱧ ᱢᱮᱱᱟ ᱰᱟᱸᱰᱚᱢ ᱫᱚ ᱵᱟᱹᱞᱤᱧ ᱢᱮᱛᱟᱜᱼᱟ, ᱠᱟᱨᱚᱱ ᱟᱹᱞᱤᱧ ᱡᱟᱦᱟᱸ ᱛᱤᱱᱟᱹᱜ ᱫᱤᱥᱩᱣᱟᱹ ᱨᱮᱞᱤᱧ ᱵᱤᱪᱟᱹᱨ ᱠᱟᱫᱟ ᱥᱮ ᱟᱨᱦᱚᱸ ᱵᱟᱵᱟ ᱛᱟᱠᱚ ᱡᱟᱦᱟᱸ ᱨᱮᱠᱚ ᱵᱤᱪᱟᱹᱨ ᱮᱫᱟ, ᱟᱹᱞᱤᱧᱟᱜ ᱡᱚᱛᱚ ᱴᱩᱠᱩ ᱯᱟᱹᱛᱭᱟᱹᱣ ᱦᱮᱱᱟᱜᱼᱟ, ᱰᱟᱸᱰᱟ ᱞᱤᱭᱮᱫ ᱟᱛᱮᱫ ᱫᱚ ᱚᱠᱚᱭ ᱦᱚᱸ ᱵᱟᱠᱚ ᱦᱟᱛᱟᱣ ᱟᱠᱟᱫ ᱠᱚᱣᱟ ᱱᱚᱝᱠᱟ ᱵᱤᱪᱟᱹᱨ ᱨᱮᱫᱚ, ᱡᱮ ᱟᱢ ᱫᱚ ᱱᱤᱱᱟᱹᱜ ᱴᱟᱠᱟ ᱫᱚ ᱜᱤᱰᱤ ᱜᱮ ᱞᱟᱜᱟᱣ ᱢᱮᱭᱟ, ᱵᱟᱠᱷᱟᱡ ᱟᱞᱮ ᱫᱚ ᱱᱚᱰᱮ ᱠᱷᱚᱱ ᱨᱤᱦᱟᱭ ᱵᱟᱞᱮ ᱮᱢᱟ, ᱵᱚᱨᱚᱝ ᱪᱚ ᱫᱟᱜ ᱥᱟᱵᱟᱜ ᱠᱟᱛᱮᱫ ᱠᱚ ᱵᱤᱪᱟᱹᱨ ᱠᱟᱛᱮᱫ ᱠᱚ ᱨᱟᱠᱟᱵ ᱟᱠᱟᱱᱟ᱾ ᱱᱚᱝᱠᱟ ᱦᱚᱸ ᱧᱮᱞ ᱦᱩᱭ ᱠᱟᱱᱟ᱾ ᱠᱤᱱᱛᱩ ᱢᱤᱫ ᱵᱟᱨᱭᱟ ᱦᱚᱲ ᱦᱮᱱᱟᱜ ᱠᱚᱣᱟ, ᱩᱱᱠᱩᱣᱟᱜ ᱫᱚ ᱥᱮᱸᱜᱮᱞ ᱩᱥᱠᱩᱨ ᱜᱮ ᱛᱟᱠᱚ ᱠᱟᱹᱢᱤ᱾ ᱩᱱᱠᱩ ᱫᱚ ᱯᱷᱤᱞᱰ ᱨᱮ ᱦᱚᱲ ᱥᱚᱸᱜᱮ ᱫᱩᱲᱩᱵ ᱠᱟᱛᱮᱫ ᱫᱚ ᱵᱟᱠᱚ ᱵᱤᱪᱟᱹᱨᱟ, ᱩᱱᱠᱩᱣᱟᱜ ᱫᱚ ᱯᱷᱤᱞᱰ ᱞᱮᱵᱮᱞ ᱨᱮ ᱩᱱᱠᱩᱣᱟᱜ ᱫᱚ ᱵᱷᱤᱛ ᱵᱟᱹᱱᱩᱜ ᱛᱟᱠᱚᱣᱟ᱾ ᱩᱱᱠᱩᱣᱟᱜ ᱫᱚ ᱱᱚᱜᱼᱚ ᱱᱚᱝᱠᱟ ᱥᱳᱥᱟᱞ ᱢᱤᱰᱤᱭᱟ ᱨᱮ ᱯᱞᱮᱴᱯᱷᱚᱨᱢ ᱨᱮ ᱫᱩᱲᱩᱵ ᱠᱟᱛᱮ ᱵᱟᱨᱭᱟ ᱜᱟᱱ ᱠᱟᱛᱷᱟ ᱪᱟᱯᱟᱫ ᱞᱮᱠᱷᱟᱡ ᱜᱮ ᱫᱤᱥᱚᱢ ᱨᱮ ᱥᱚᱢᱟᱡᱽ ᱨᱮᱭᱟᱜ ᱱᱚᱜᱼᱚ ᱱᱚᱣᱟ ᱡᱤᱱᱤᱥ ᱠᱚ ᱵᱟᱹᱲᱤᱡ ᱢᱮᱱᱛᱮ ᱠᱚ ᱧᱮᱞᱟ, ᱚᱱᱟ ᱜᱮ ᱩᱱᱠᱩᱣᱟᱜ ᱫᱚ ᱩᱫᱽᱫᱮᱥᱥᱚ᱾ ᱵᱟᱠᱷᱟᱡ ᱮᱱᱦᱤᱞᱳᱜ ᱛᱩᱞᱥᱤᱫᱟᱥ ᱥᱚᱨᱮᱱ ᱫᱚ ᱚᱱᱟ ᱯᱩᱨᱟᱹ ᱵᱤᱪᱟᱹᱨ ᱟᱸᱡᱚᱢ ᱠᱟᱛᱮ ᱮ ᱥᱮᱱ ᱠᱚᱜᱼᱟ᱾ ᱮᱠᱮᱵᱟᱨᱮ ᱚᱱᱟ ᱥᱟᱶᱛᱮ ᱠᱟᱛᱷᱟ ᱨᱟᱠᱟᱵ ᱠᱟᱱᱟ ᱦᱟᱸᱜ, ᱡᱟᱦᱟᱸ ᱞᱮᱠᱟ ᱫᱚ ᱡᱟᱦᱟᱸ ᱢᱟᱨᱮ ᱯᱟᱨᱜᱟᱱᱟ ᱠᱚᱠᱚ ᱛᱟᱦᱮᱸ ᱠᱟᱱᱟ, ᱩᱱᱠᱩ ᱯᱮ ᱚᱪᱚᱜ ᱠᱮᱫ ᱠᱚᱣᱟ, ᱱᱟᱣᱟ ᱯᱟᱨᱜᱟᱱᱟ ᱯᱮ ᱟᱹᱜᱩ ᱠᱮᱫ ᱠᱚᱣᱟ᱾ ᱮᱱᱠᱷᱟᱱ ᱱᱚᱝᱠᱟᱱᱟᱜ ᱠᱟᱛᱷᱟ ᱠᱚ ᱪᱮᱫᱟᱜ ᱦᱤᱡᱩᱜ ᱠᱟᱱᱟ? ᱪᱮᱫᱟᱜ ᱵᱟ ᱢᱟᱨᱮ ᱠᱚ ᱫᱚ ᱯᱮ ᱚᱪᱚᱜ ᱠᱮᱫ ᱠᱚᱣᱟ ᱟᱨ ᱱᱟᱣᱟ ᱯᱟᱨᱜᱟᱱᱟ ᱯᱮ ᱛᱮᱭᱟᱨᱮᱫ ᱠᱚᱣᱟ? ᱦᱮᱸ, ᱱᱚᱣᱟ ᱠᱟᱛᱷᱟ ᱦᱚᱸ ᱫᱤᱥᱩᱣᱟᱹ ᱠᱚ ᱵᱟᱲᱟᱭ ᱫᱚᱨᱠᱟᱨ ᱠᱟᱱᱟ᱾ ᱯᱟᱨᱜᱟᱱᱟ ᱥᱮ ᱟᱵᱚ ᱢᱟᱹᱡᱷᱤ ᱠᱚᱫᱚ ᱵᱷᱤᱛ ᱠᱟᱱ ᱛᱟᱵᱚᱱᱟ ᱠᱚ᱾ ᱛᱤᱥᱚᱜ ᱵᱟᱵᱚᱱ ᱯᱟᱞᱴᱟ ᱠᱚᱣᱟ, ᱱᱚᱣᱟ ᱫᱚ ᱟᱹᱞᱤᱧᱟᱜ ᱦᱚᱸ ᱢᱚᱛ ᱫᱚ ᱵᱟᱹᱱᱩᱜᱼᱟ᱾ ᱦᱮᱸ, ᱥᱮ ᱯᱟᱨᱜᱟᱱᱟ ᱠᱚᱦᱚᱸ ᱡᱟᱦᱟᱸᱭ ᱠᱚ ᱢᱮᱱᱟᱜ ᱠᱚ ᱛᱟᱵᱚᱱᱟ, ᱩᱱᱠᱩ ᱠᱚᱦᱚᱸ ᱟᱵᱚ ᱫᱚ ᱵᱟᱵᱚᱱ ᱯᱟᱞᱴᱟᱣ ᱠᱚᱣᱟ᱾ ᱱᱚᱰᱮ ᱦᱚᱸ ᱟᱞᱮᱭᱟᱜ ᱪᱤᱱᱛᱟ ᱵᱷᱟᱵᱽᱱᱟ ᱫᱚ ᱯᱟᱞᱴᱟ ᱨᱮᱭᱟᱜ ᱫᱚ ᱮᱠᱟᱞ ᱜᱮ ᱵᱟᱝ ᱛᱟᱦᱮᱸ ᱠᱟᱱᱟ᱾ ᱱᱚᱣᱟ ᱫᱚ ᱱᱤᱦᱟᱹᱛ ᱟᱞᱮᱨᱮᱱ ᱡᱟᱦᱟᱸ ᱛᱤᱱᱟᱹᱜ ᱵᱤᱪᱟᱹᱨᱤᱭᱟᱹ ᱠᱚᱠᱚ ᱛᱟᱦᱮᱸ ᱠᱟᱱ, ᱢᱤᱫ ᱫᱷᱟᱣ ᱦᱚᱸ ᱟᱞᱮ ᱯᱩᱱ ᱫᱷᱟᱣ ᱯᱟᱢᱯᱞᱮᱴ ᱨᱮ ᱵᱤᱞᱦᱟᱹᱣ ᱠᱟᱫᱟ, ᱢᱤᱫ ᱫᱷᱟᱣ ᱦᱚᱸ ᱡᱩᱫᱤ ᱚᱞ ᱦᱮᱱᱟᱜ ᱡᱮ ᱯᱟᱨᱜᱟᱱᱟ ᱞᱮ ᱚᱪᱚᱜᱮᱭᱟ ᱢᱮᱱᱛᱮ, ᱟᱞᱮᱭᱟᱜ ᱫᱚ ᱥᱩᱫᱷᱩ ᱱᱚᱣᱟ ᱢᱮᱢᱮᱱ ᱛᱮᱱᱟᱜ ᱛᱟᱦᱮᱸ ᱠᱟᱱᱟ ᱡᱮ ᱢᱟᱨᱮ ᱯᱟᱨᱜᱟᱱᱟ ᱫᱷᱟᱛᱠᱤᱰᱤ ᱨᱮᱱ ᱵᱟᱣᱨᱤ ᱫᱟᱥ ᱢᱟᱱᱰᱤ, ᱟᱢ ᱪᱮᱫᱟᱜ ᱱᱚᱣᱟ ᱯᱟᱹᱨᱤᱥ ᱯᱟᱹᱨᱤᱥ ᱵᱟᱯᱞᱟ ᱠᱟᱹᱢᱤ ᱦᱚᱨᱟᱢ ᱥᱟᱨ ᱥᱟᱹᱜᱩᱱ ᱮᱫᱟ, ᱡᱟᱦᱟᱸ ᱫᱚ ᱟᱵᱚᱣᱟᱜ ᱥᱮᱨᱣᱟ ᱨᱮ ᱵᱟᱹᱱᱩᱜᱼᱟ? ᱱᱚᱣᱟ ᱠᱤᱪᱷᱩ ᱡᱚᱱ ᱢᱤᱫ ᱵᱟᱨ ᱦᱚᱲᱟᱜ ᱞᱟᱹᱭᱛᱮ ᱱᱚᱣᱟ ᱠᱟᱹᱢᱤ ᱪᱮᱫᱟᱜ ᱟᱢᱮᱢ ᱥᱟᱨ ᱥᱟᱹᱜᱩᱱ ᱮᱫᱟ? ᱱᱚᱣᱟ ᱨᱮᱭᱟᱜ ᱠᱚᱭᱯᱷᱚᱛ ᱟᱢ ᱠᱤᱱᱛᱩ ᱟᱞᱮ ᱴᱷᱮᱱ ᱦᱮᱡ ᱠᱟᱛᱮ ᱮᱢ ᱞᱟᱜᱟᱣ ᱢᱮᱭᱟ᱾ ᱱᱚᱣᱟ ᱯᱩᱱ ᱛᱮᱠᱷᱟᱨ ᱟᱞᱮ ᱪᱤᱴᱷᱤ ᱛᱟᱞᱟ ᱛᱮᱞᱮ ᱩᱱᱤ ᱴᱷᱮᱱ ᱞᱮ ᱠᱩᱞ ᱟᱠᱟᱫᱟ᱾ ᱵᱟᱨ ᱛᱮᱠᱷᱟᱨ ᱨᱮᱭᱟᱜ ᱫᱚᱭ ᱨᱤᱥᱤᱵᱷ ᱠᱮᱫᱟ, ᱵᱟᱨ ᱛᱮᱠᱷᱟᱨ ᱨᱮᱭᱟᱜ ᱫᱩᱲᱩᱵ ᱨᱮ ᱟᱞᱮ ᱞᱮ ᱰᱟᱠᱟᱣ ᱟᱠᱟᱫᱮᱭᱟ, ᱚᱱᱟ ᱫᱚᱭ ᱨᱤᱥᱤᱵᱷ ᱠᱟᱫᱟ, ᱢᱮᱱᱠᱷᱟᱱ ᱢᱤᱫ ᱫᱷᱟᱣ ᱦᱚᱸ ᱵᱟᱭ ᱦᱮᱡ ᱟᱠᱟᱱᱟ᱾ ᱯᱮ ᱛᱮᱠᱷᱟᱨ ᱟᱨ ᱯᱩᱱ ᱛᱮᱠᱷᱟᱨ ᱨᱮᱭᱟᱜ ᱨᱮᱫᱚ ᱪᱤᱴᱷᱤ ᱜᱮ ᱵᱟᱭ ᱨᱤᱥᱤᱵᱷ ᱠᱟᱫᱟ᱾ ᱠᱟᱡᱮ ᱩᱱᱤ ᱫᱚᱭ ᱢᱮᱱᱫᱟ ᱡᱮ ᱤᱧ ᱴᱷᱮᱱ ᱫᱚ ᱪᱤᱴᱷᱤ ᱵᱟᱠᱚ ᱟᱹᱜᱩ ᱠᱟᱫᱟ᱾ ᱟᱨᱮ ᱵᱷᱟᱭ, ᱵᱟᱢ ᱨᱤᱥᱤᱵᱷ ᱠᱷᱟᱡ ᱫᱚ ᱚᱱᱟ ᱨᱮᱭᱟᱜ ᱫᱚ ᱠᱷᱚᱵᱨᱟ ᱠᱷᱚᱵᱚᱨ ᱫᱚ ᱟᱫᱚ ᱪᱤᱠᱟᱛᱮ ᱛᱟᱦᱮᱱᱟ? ᱯᱩᱱ ᱯᱩᱱ ᱛᱮᱠᱷᱟ ᱞᱮ ᱪᱤᱴᱷᱤ ᱟᱫᱮ ᱛᱟᱦᱮᱸᱫ, ᱥᱩᱫᱷᱩ ᱱᱚᱣᱟ ᱨᱮ ᱠᱚᱭᱯᱷᱚᱛ ᱮᱢ ᱞᱟᱹᱜᱤᱫ ᱛᱮ ᱡᱮ ᱟᱢ ᱪᱮᱫᱟᱜ ᱱᱚᱣᱟ ᱵᱟᱹᱲᱤᱡ ᱠᱟᱹᱢᱤ ᱨᱮ ᱥᱟᱹᱦᱤ ᱡᱩᱦᱤᱢ ᱮᱢ ᱮᱫᱟ᱾ ᱟᱵᱚᱣᱟᱜ ᱥᱚᱢᱟᱡᱽ ᱨᱮᱭᱟᱜ ᱥᱮᱨᱣᱟ ᱨᱮ, ᱟᱵᱚᱣᱟᱜ ᱥᱤᱨᱡᱚᱱᱤᱭᱟᱹ ᱩᱫᱩᱜ ᱟᱹᱨᱤ, ᱫᱷᱚᱨᱚᱢ ᱥᱟᱹᱨᱤ ᱨᱮᱭᱟᱜ ᱥᱮᱨᱣᱟ, ᱡᱟᱦᱟᱸ ᱫᱚ ᱢᱟᱨᱟᱝ ᱵᱩᱨᱩ ᱯᱤᱞᱪᱩ ᱦᱟᱲᱟᱢ ᱯᱤᱞᱪᱩ ᱵᱩᱲᱦᱤᱭᱟᱜ ᱛᱤ ᱛᱮ ᱡᱟᱦᱟᱸᱭ ᱪᱚᱞᱚᱱ ᱠᱟᱛᱮ ᱛᱮᱦᱮᱧ ᱟᱵᱚ ᱵᱚᱱ ᱯᱟᱞᱟᱣ ᱤᱫᱤᱭᱮᱫᱟ, ᱚᱱᱟ ᱦᱚᱨᱟ ᱨᱮ ᱚᱠᱟ ᱴᱷᱮᱱ ᱜᱮ ᱯᱟᱹᱨᱤᱥ ᱯᱟᱹᱨᱤᱥ ᱡᱩᱨᱤ ᱡᱚᱛᱟ ᱢᱮᱱᱛᱮ ᱟᱛᱟᱝ ᱫᱟᱨᱟᱢ ᱜᱟᱱᱚᱜᱼᱟ, ᱱᱚᱣᱟ ᱦᱚᱨᱟ ᱫᱚ ᱮᱠᱟᱞ ᱜᱮ ᱵᱟᱹᱱᱩᱜᱼᱟ᱾ ᱛᱟᱦᱚᱞᱮ ᱟᱢ ᱱᱚᱝᱠᱟᱱᱟᱜ ᱠᱟᱹᱢᱤ ᱨᱮ ᱪᱮᱫᱟᱜ ᱜᱚᱲᱚ ᱥᱚᱯᱚᱦᱚᱫ ᱮᱢ ᱠᱟᱛᱮ ᱱᱚᱣᱟᱢ ᱥᱟᱨ ᱥᱟᱹᱜᱩᱱ ᱞᱟᱹᱜᱤᱫᱚᱜ ᱠᱟᱱᱟ? ᱱᱚᱣᱟ ᱠᱚᱭᱯᱷᱚᱛ ᱮᱢ ᱵᱟᱠᱷᱨᱟ ᱛᱮ ᱟᱞᱮ ᱞᱮ ᱯᱩᱱ ᱛᱮᱠᱷᱟᱨ ᱪᱤᱴᱷᱤ ᱠᱟᱛᱮ ᱞᱮ ᱦᱚᱦᱚ ᱟᱫᱮ ᱛᱟᱦᱮᱸᱫ᱾ ᱡᱚᱠᱷᱚᱱ ᱩᱱᱤ ᱦᱮᱡ ᱜᱮ ᱵᱟᱭ ᱦᱤᱡᱩᱜ ᱠᱟᱱᱟ, ᱦᱮᱡ ᱜᱮ ᱵᱟᱭ ᱦᱤᱡᱩᱜ ᱠᱟᱱᱟ, ᱟᱞᱮ ᱴᱷᱮᱱ ᱚᱱᱟ ᱠᱚᱭᱯᱷᱚᱛ ᱮᱢ ᱞᱟᱹᱜᱤᱫ ᱵᱟᱭ ᱦᱤᱡᱩᱜ ᱠᱟᱱᱟ, ᱟᱞᱮ ᱜᱮ ᱵᱟᱨᱮ ᱠᱮ ᱯᱨᱚᱥᱱᱚᱭᱮᱫ ᱞᱮᱭᱟ, ᱟᱯᱮ ᱫᱚ ᱚᱠᱚᱭ ᱠᱟᱱᱟ ᱯᱮ? ᱟᱯᱮ ᱫᱚ ᱵᱟᱨᱚ ᱠᱷᱟᱱᱤ ᱨᱮᱱ ᱪᱤᱞᱤ ᱠᱟᱱᱟ ᱯᱮ? ᱟᱞᱮ ᱫᱚᱞᱮ ᱢᱮᱱᱫᱟ ᱢᱟᱹᱡᱷᱤ ᱨᱮᱱ ᱦᱚᱯᱚᱱ ᱠᱟᱱᱟᱞᱮ, ᱢᱟᱹᱡᱷᱤ ᱨᱮᱱ ᱥᱟᱯᱟᱵ ᱛᱤ ᱥᱮ ᱢᱟᱹᱡᱷᱤ ᱨᱮᱱ ᱦᱚᱱ ᱦᱚᱯᱚᱱ ᱠᱚ, ᱥᱮ ᱱᱚᱜᱼᱚ ᱱᱚᱣᱟ ᱵᱟᱹᱲᱤᱡᱟᱜ ᱠᱚ ᱧᱮᱞ ᱧᱟᱢᱚᱜ ᱠᱟᱱᱟ, ᱱᱚᱣᱟ ᱠᱚ ᱚᱴᱠᱟ ᱫᱟᱨᱟᱢ ᱞᱟᱹᱜᱤᱫ ᱟᱞᱮ ᱠᱚᱣᱟᱜ ᱦᱚᱸᱛᱚ ᱫᱟᱭᱤᱛᱛᱚ ᱠᱟᱱᱟ᱾ ᱢᱟᱹᱡᱷᱤ ᱠᱚ ᱞᱟᱹᱭ ᱛᱮᱜᱮ ᱛᱚ ᱟᱢ ᱯᱟᱨᱜᱟᱱᱟ᱾ ᱛᱤᱦᱤᱧ ᱢᱟᱹᱡᱷᱤ ᱠᱚ ᱮᱸᱰᱟᱜ ᱠᱟᱛᱮ ᱟᱢ ᱛᱚ ᱡᱟᱦᱟᱱᱟᱜ ᱵᱟᱢ ᱠᱟᱹᱢᱤ ᱫᱟᱲᱮᱭᱟᱜᱼᱟ᱾ ᱥᱟᱱᱟᱢ ᱢᱟᱹᱡᱷᱤ ᱠᱚ ᱠᱤ ᱱᱚᱣᱟᱢ ᱵᱟᱲᱟᱭ ᱦᱚᱪᱚ ᱟᱠᱟᱫ ᱠᱚᱣᱟ? ᱥᱟᱱᱟᱢ ᱢᱟᱹᱡᱷᱤ ᱠᱚ ᱠᱤ ᱱᱚᱣᱟᱢ ᱞᱟᱹᱭ ᱟᱠᱟᱫ ᱠᱚᱣᱟ ᱡᱮ ᱱᱚᱝᱠᱟᱱᱟᱜ ᱵᱟᱹᱲᱤᱡ ᱠᱟᱹᱢᱤ ᱨᱮ ᱤᱧᱤᱧ ᱥᱟᱨ ᱥᱟᱹᱜᱩᱱ? ᱛᱟᱦᱚᱞᱮ ᱱᱚᱜᱼᱚ ᱱᱚᱣᱟ ᱠᱚ ᱠᱚᱭᱯᱷᱚᱛ ᱮᱢ ᱞᱟᱹᱜᱤᱫ ᱛᱮ ᱟᱞᱮ ᱞᱮ ᱦᱚᱦᱚ ᱟᱫᱮ ᱛᱟᱦᱮᱸᱫ᱾ ᱩᱱᱤ ᱡᱚᱠᱷᱚᱱ ᱦᱮᱡ ᱜᱮ ᱵᱟᱭ ᱦᱤᱡᱩᱜ ᱠᱟᱱᱟ, ᱟᱞᱮ ᱜᱮ ᱵᱟᱨᱮ ᱩᱞᱴᱟᱭ ᱯᱨᱚᱥᱱᱚᱭᱮᱫ ᱞᱮᱭᱟ᱾ ᱟᱨᱚ ᱱᱚᱝᱠᱟᱱᱟᱜ ᱦᱚᱸ ᱯᱨᱚᱥᱱᱚᱭ ᱟᱹᱜᱩ ᱠᱮᱫᱟ ᱡᱮ ᱟᱯᱮ ᱫᱚ ᱵᱟᱨᱚ ᱠᱷᱟᱱᱤ ᱥᱤᱢᱟ ᱵᱟᱦᱨᱮ ᱨᱮᱱ ᱠᱟᱱᱟ ᱯᱮ᱾ ᱟᱨᱮ, ᱢᱤᱫᱴᱟᱝ ᱵᱩᱨᱩ ᱨᱮ ᱥᱮᱸᱜᱮᱞ ᱞᱚ ᱞᱮᱱᱠᱷᱟᱱ ᱡᱚᱛᱚ ᱦᱚᱲᱟᱜ ᱜᱮ ᱫᱟᱭᱤᱛᱛᱚ ᱠᱟᱱᱟ ᱡᱮ ᱚᱱᱟ ᱫᱚᱵᱚᱱ ᱤᱲᱤᱡᱟ᱾ ᱪᱮᱫᱟᱜ ᱥᱮ ᱚᱸᱰᱮ ᱠᱷᱚᱱ ᱟᱵᱚ ᱱᱟᱱᱟ ᱦᱩᱱᱟᱹᱨ ᱥᱟᱦᱟᱱ ᱠᱟᱱ, ᱯᱟᱞᱦᱟ ᱯᱟᱛ ᱠᱟᱱ, ᱡᱤᱵᱽ ᱡᱤᱭᱟᱹᱞᱤ ᱟᱵᱚᱣᱟᱜ ᱞᱟᱡ ᱯᱮᱨᱮᱡᱚᱜᱼᱟ, ᱟᱵᱚᱣᱟᱜ ᱚᱲᱟᱜ ᱪᱟᱞᱟᱜᱼᱟ᱾ ᱛᱟᱦᱚᱞᱮ ᱚᱱᱟ ᱨᱮ ᱥᱮᱸᱜᱮᱞ ᱞᱟᱜᱟᱣ ᱞᱮᱱᱠᱷᱟᱱ ᱡᱚᱛᱚ ᱦᱚᱲ ᱛᱮ ᱤᱨᱤᱡ ᱨᱮᱭᱟᱜ ᱫᱟᱭᱤᱛᱛᱚ ᱠᱟᱱ ᱛᱟᱵᱚᱱᱟ᱾ ᱱᱚᱰᱮ ᱯᱟᱨᱜᱟᱱᱟ ᱫᱚ ᱪᱮᱫ ᱮ ᱢᱮᱱᱫᱟ? ᱱᱚᱣᱟ ᱵᱩᱨᱩ ᱫᱚ ᱤᱧᱟᱹᱜ ᱠᱟᱱᱟ, ᱱᱚᱣᱟ ᱥᱤᱢᱟ ᱫᱚ ᱤᱧᱟᱹᱜ ᱠᱟᱱᱟ, ᱟᱯᱮ ᱫᱚ ᱱᱚᱰᱮ ᱪᱮᱫ ᱞᱟᱹᱜᱤᱫ ᱤᱲᱤᱡ ᱯᱮ ᱦᱤᱡᱩᱜ ᱠᱟᱱᱟ? ᱟᱨᱮ, ᱵᱟᱹᱲᱤᱡᱟᱜ ᱫᱚ ᱚᱴᱠᱟ ᱨᱮᱭᱟᱜ ᱛᱚ ᱡᱚᱛᱚ ᱦᱚᱲᱟᱜ ᱚᱫᱷᱤᱠᱟᱨ ᱠᱟᱱᱟ᱾ ᱥᱮ ᱟᱡ ᱚᱱᱟ ᱥᱤᱢᱟ ᱵᱷᱤᱛᱨᱤ ᱨᱮᱜᱮ ᱯᱮᱲᱟ ᱠᱚᱭ ᱠᱤᱨᱤᱧ ᱟᱹᱠᱷᱨᱤᱧ ᱠᱚᱣᱟ? ᱟᱡ ᱫᱚ ᱠᱤ ᱥᱤᱢᱟ ᱠᱷᱚᱡ ᱵᱟᱦᱨᱮ ᱯᱮᱲᱟ ᱠᱚᱫᱚ ᱵᱟᱭ ᱠᱤᱨᱤᱧ ᱟᱹᱠᱷᱨᱤᱧ ᱠᱚᱣᱟ? ᱥᱮ ᱟᱡ ᱜᱮ ᱥᱤᱢᱟ ᱵᱟᱦᱨᱮ ᱫᱟᱬᱟᱱ ᱵᱟᱭ ᱪᱟᱞᱟᱜᱼᱟ? ᱛᱟᱦᱚᱞᱮ ᱡᱚᱛᱚ ᱦᱚᱲᱛᱮ ᱚᱱᱟ ᱵᱟᱹᱲᱤᱡᱟᱜ ᱟᱞᱮ ᱚᱴᱠᱟ ᱨᱮᱭᱟᱜ ᱞᱮ ᱨᱤᱠᱟᱹ ᱠᱮᱫ ᱠᱷᱟᱱ ᱟᱞᱮ ᱠᱚ ᱪᱮᱛᱟᱱ ᱜᱮ ᱟᱨᱚ ᱯᱨᱚᱥᱱᱚ, ᱟᱯᱮ ᱫᱚ ᱚᱠᱚᱭ ᱠᱟᱱᱟ ᱯᱮ? ᱚᱠᱚᱭᱟᱜ ᱩᱢᱩᱞ ᱛᱮᱯᱮ ᱦᱮᱡ ᱮᱱᱟ? ᱚᱠᱚᱭᱟᱜ ᱩᱢᱩᱞ ᱛᱮ ᱱᱚᱣᱟ ᱪᱤᱴᱷᱤ ᱯᱮ ᱤᱥᱩᱭᱮᱫᱟ? ᱦᱮᱸ, ᱱᱚᱜᱼᱚ ᱱᱚᱝᱠᱟ ᱢᱮᱱ ᱵᱟᱫᱽᱫᱷᱚ ᱦᱚᱭᱮ ᱟᱞᱮ ᱯᱩᱱ ᱛᱮᱠᱷᱟᱨ ᱨᱮ ᱥᱤᱫᱽᱫᱷᱟᱱᱛᱚ ᱦᱟᱛᱟᱣ ᱛᱮᱞᱮ ᱵᱟᱫᱽᱫᱷᱚᱭᱮᱱᱟ ᱡᱮ ᱱᱩᱭ ᱡᱩᱫᱤ ᱵᱟᱝᱜᱮ ᱦᱤᱡᱩᱜᱼᱟᱭ, ᱛᱟᱦᱚᱞᱮ ᱡᱮ ᱵᱩᱰᱷᱤᱰᱤ ᱨᱮ ᱱᱚᱜᱼᱚ ᱱᱚᱝᱠᱟᱱᱟᱜ ᱵᱟᱹᱲᱤᱡ ᱠᱟᱹᱢᱤ ᱡᱮ ᱪᱟᱞᱟᱜ ᱞᱟᱹᱜᱤᱫᱚᱜ ᱠᱟᱱᱟ, ᱱᱚᱣᱟ ᱫᱚᱵᱚᱱ ᱚᱴᱠᱟᱭᱟ ᱪᱤᱠᱟᱛᱮ? ᱛᱟᱦᱚᱞᱮ ᱱᱩᱭ ᱯᱟᱨᱜᱟᱱᱟ ᱜᱮᱵᱚᱱ ᱚᱪᱚᱜᱮᱭᱟ᱾ ᱛᱟᱪᱷᱟᱲᱟ ᱚᱱᱟ ᱵᱩᱰᱷᱤᱰᱤ ᱨᱮᱭᱟᱜ ᱵᱟᱹᱲᱤᱡ ᱠᱟᱹᱢᱤ ᱫᱚ ᱵᱟᱵᱚᱱ ᱚᱴᱠᱟ ᱫᱟᱲᱮᱭᱟᱜᱼᱟ, ᱪᱮᱫᱟᱜ ᱥᱮ ᱚᱱᱟ ᱵᱟᱹᱲᱤᱡ ᱠᱟᱹᱢᱤ ᱨᱮᱜᱮ ᱱᱩᱭ ᱯᱟᱨᱜᱟᱱᱟ ᱫᱚ ᱥᱟᱹᱦᱤ ᱡᱩᱦᱤ ᱢᱟᱨᱮᱭᱤᱡ ᱯᱟᱨᱜᱟᱱᱟᱭ ᱮᱢᱟᱜ ᱠᱟᱱ ᱛᱟᱦᱮᱸᱫ᱾ ᱠᱟᱡᱮ ᱩᱱᱤ ᱚᱪᱚᱜ ᱛᱮᱞᱮ ᱵᱟᱫᱽᱫᱷᱚ ᱠᱟᱱᱟ, ᱵᱟᱠᱷᱟᱡ ᱟᱞᱮᱭᱟᱜ ᱫᱚ ᱚᱪᱚᱜ ᱨᱮᱭᱟᱜ ᱫᱚ ᱠᱳᱱᱳ ᱤᱪᱪᱷᱟ ᱦᱚᱸ ᱵᱟᱝ ᱛᱟᱦᱮᱸ ᱠᱟᱱᱟ᱾ ᱪᱮᱫᱟᱜ ᱥᱮ ᱟᱞᱮ ᱦᱚᱸ ᱥᱟᱹᱨᱤ ᱥᱮᱨᱣᱟ ᱞᱮ ᱵᱟᱲᱟᱭᱟ, ᱥᱟᱹᱨᱤ ᱥᱮᱨᱣᱟ ᱞᱮᱠᱟᱛᱮ ᱵᱩᱱᱤᱭᱟᱫᱤ ᱡᱟᱦᱟᱸᱭ ᱠᱚ ᱠᱟᱱᱟ ᱠᱚ, ᱩᱱᱠᱩ ᱠᱚᱫᱚ ᱢᱟᱱ ᱥᱚᱱᱢᱟᱱ ᱪᱤᱨᱚᱫᱤᱱ ᱢᱮᱱᱟᱜ ᱛᱟᱠᱚᱣᱟ᱾ ᱠᱟᱡᱮ ᱱᱩᱭ ᱯᱟᱨᱜᱟᱱᱟ ᱦᱚᱸ ᱵᱩᱱᱤᱭᱟᱫᱤ ᱫᱚ ᱵᱟᱝ ᱠᱟᱱ ᱨᱮᱦᱚᱸ ᱯᱟᱨᱜᱟᱱᱟᱭ ᱛᱟᱦᱮᱸ ᱠᱟᱱᱟ᱾ ᱟᱞᱮ ᱯᱟᱨᱜᱟᱱᱟ ᱨᱮᱭᱟᱜ ᱡᱚᱛᱷᱮᱥᱴᱚ ᱢᱟᱹᱱ ᱞᱮ ᱮᱢ ᱠᱟᱫᱮᱭᱟ, ᱚᱱᱟ ᱛᱮᱠᱷᱟ ᱯᱩᱱ ᱯᱩᱱ ᱛᱮᱠᱷᱟ ᱟᱞᱮ ᱪᱤᱴᱷᱤ ᱥᱟᱠᱟᱢ ᱛᱮᱞᱮ ᱱᱮᱦᱚᱨ ᱠᱟᱛᱮ ᱞᱮ ᱦᱚᱦᱚ ᱠᱟᱫᱮᱭᱟ᱾ ᱵᱟᱭ ᱦᱤᱡᱩᱜ ᱠᱟᱱᱟ, ᱩᱱᱨᱮ ᱵᱩᱰᱷᱤᱰᱤ ᱟᱹᱛᱩ ᱠᱤ ᱚᱱᱠᱟ ᱜᱮᱢ ᱵᱟᱹᱜᱤᱭᱟᱜᱼᱟ? ᱛᱟᱦᱚᱞᱮ ᱛᱚ ᱥᱚᱢᱟᱡᱽ ᱱᱚᱝᱠᱟᱛᱮ ᱵᱷᱩᱭᱞᱩ ᱪᱟᱵᱟᱜ ᱛᱟᱵᱚᱱᱟ᱾ ᱠᱟᱡᱮ ᱟᱞᱮ ᱚᱱᱟ ᱡᱩᱛ ᱨᱮᱭᱟᱜ, ᱚᱱᱟ ᱫᱟᱯᱟᱞ ᱨᱮᱭᱟᱜ, ᱦᱮᱸ, ᱥᱮᱨᱣᱟ ᱥᱟᱞᱟ ᱥᱟᱯᱷᱟ ᱨᱮᱭᱟᱜ ᱠᱟᱹᱢᱤ ᱦᱚᱨᱟ ᱟᱞᱮ ᱞᱮ ᱠᱩᱨᱩᱢᱩᱴᱩ ᱟᱠᱟᱫᱟ᱾ ᱩᱱᱨᱮ ᱱᱩᱭ ᱯᱟᱨᱜᱟᱱᱟ ᱞᱮ ᱚᱪᱚᱜ ᱟᱠᱟᱫᱮᱭᱟ᱾ ᱩᱱᱨᱮ ᱱᱟᱣᱟ ᱯᱟᱨᱜᱟᱱᱟ ᱞᱮ ᱫᱩᱲᱩᱵ ᱠᱮᱫᱮᱭᱟ ᱥᱟᱱᱟᱢ ᱢᱟᱹᱡᱷᱤ ᱠᱚᱣᱟᱜ ᱜᱚᱲᱚ ᱛᱮ᱾ 12 ᱠᱷᱟᱱᱤ ᱨᱮ ᱡᱟᱦᱟᱸ ᱛᱤᱱᱟᱹᱜ ᱟᱹᱛᱩ ᱯᱟᱲᱟᱜᱼᱟ, ᱥᱟᱱᱟᱢ ᱢᱟᱹᱡᱷᱤ ᱠᱚᱣᱟᱜ ᱜᱚᱲᱚ ᱛᱮ ᱱᱟᱣᱟ ᱯᱟᱨᱜᱟᱱᱟ ᱦᱟᱡᱟᱨᱤ ᱥᱚᱨᱮᱱ ᱜᱳᱵᱤᱱᱫᱚᱯᱩᱨ ᱨᱮᱞᱮ ᱫᱩᱲᱩᱵ ᱠᱮᱫᱮᱭᱟ᱾ ᱱᱚᱣᱟ ᱫᱚ ᱮᱠᱞᱟ ᱛᱮᱫᱚ ᱵᱟᱝ, ᱥᱟᱱᱟᱢ ᱢᱟᱹᱡᱷᱤ ᱠᱚᱣᱟᱜ ᱢᱚᱛ ᱛᱮ᱾ ᱮᱠᱮᱵᱟᱨᱮ ᱱᱚᱣᱟ ᱠᱚ ᱤᱫᱤ ᱠᱟᱛᱮ ᱱᱟᱜ ᱛᱩᱱᱠᱷᱤ ᱛᱚᱞᱟᱥ ᱢᱟ ᱛᱟᱦᱮᱱ ᱜᱮᱭᱟ᱾ ᱚᱱᱟ ᱥᱟᱶᱛᱮ ᱡᱟᱦᱟᱸ ᱞᱮᱠᱟ ᱫᱚ ᱦᱟᱸᱜ ᱠᱩᱠᱞᱤ ᱠᱚ ᱨᱟᱠᱟᱵ ᱮᱫᱟ, ᱡᱟᱦᱟᱸ ᱞᱮᱠᱟ ᱫᱚ ᱱᱟᱣᱟ ᱯᱟᱨᱜᱟᱱᱟ ᱯᱮ ᱛᱮᱭᱟᱨ ᱠᱮᱫ ᱠᱚᱣᱟ, ᱚᱱᱟ ᱛᱟᱭᱚᱢ ᱫᱚ ᱦᱟᱸᱜ ᱠᱩᱲᱤ ᱟᱯᱟᱛᱟᱜ ᱫᱚᱯᱮ ᱵᱤᱪᱟᱹᱨ ᱠᱮᱫᱟ ᱥᱮ ᱢᱟᱹᱡᱷᱤ ᱵᱟᱵᱟᱣᱟᱜ ᱯᱮ ᱵᱤᱪᱟᱹᱨ ᱠᱮᱫᱟ, ᱮᱱᱠᱷᱟᱱ ᱫᱚ ᱡᱟᱦᱟᱸᱭ ᱠᱚᱲᱟ ᱟᱯᱟᱛ ᱛᱟᱦᱮᱸ ᱠᱟᱱᱟ, ᱩᱱᱠᱩᱣᱟᱜ ᱫᱚ ᱪᱮᱫᱟᱜ ᱵᱟᱯᱮ ᱵᱤᱪᱟᱹᱨ ᱞᱮᱫᱟ? ᱪᱮᱫ ᱠᱟᱹᱭ ᱛᱟᱦᱮᱸ ᱠᱟᱱᱟ, ᱪᱮᱫ ᱠᱷᱟᱹᱛᱤᱨ ᱵᱟᱯᱮ ᱵᱤᱪᱟᱹᱨ ᱞᱮᱫᱟ? ᱟᱞᱮ ᱫᱚ ᱮᱦᱚᱵ ᱠᱷᱚᱡ ᱜᱮ ᱱᱚᱣᱟ ᱠᱟᱛᱷᱟ ᱫᱚᱞᱮ ᱢᱮᱱ ᱠᱟᱫᱟ᱾ ᱟᱞᱮ ᱡᱚᱠᱷᱚᱱ 2023 ᱨᱮ ᱟᱥᱟᱲ ᱵᱚᱸᱜᱟ ᱡᱚᱠᱷᱚᱱ ᱩᱱᱠᱩᱣᱟᱜ ᱵᱩᱲᱦᱤᱰᱤ ᱟᱹᱛᱩ ᱨᱮᱭᱟᱜ ᱠᱩᱞᱦᱤ ᱢᱩᱪᱟᱹᱫ ᱨᱮᱞᱮ ᱵᱤᱪᱟᱹᱨ ᱞᱮᱫᱟ, ᱩᱱ ᱨᱮᱦᱚᱸ ᱚᱸᱰᱮ ᱞᱮ ᱢᱮᱱ ᱠᱟᱫᱟ, ᱡᱟᱦᱟᱸᱭ ᱥᱚᱢᱟᱡᱮ ᱠᱷᱚᱡᱟ, ᱥᱚᱢᱟᱡᱮ ᱧᱟᱢᱟ᱾ ᱢᱮᱱᱠᱷᱟᱱ ᱱᱩᱠᱤᱱ ᱡᱟᱦᱟᱸᱭ ᱯᱟᱹᱨᱤᱥ ᱯᱟᱹᱨᱤᱥ ᱠᱤᱱ ᱥᱚᱞᱚᱢ ᱞᱚᱴᱚᱢ ᱠᱟᱫᱟ ᱥᱮᱨᱣᱟ, ᱱᱩᱠᱤᱱ ᱞᱟᱹᱜᱤᱫ ᱛᱮᱫᱚ ᱥᱚᱢᱟᱡᱽ ᱨᱮᱫᱚ ᱡᱟᱭᱜᱟ ᱫᱚ ᱮᱠᱟᱞ ᱜᱮ ᱵᱟᱹᱱᱩᱜᱼᱟ᱾ ᱱᱩᱠᱤᱱ ᱵᱟᱫ ᱠᱟᱛᱮ ᱟᱯᱮ ᱥᱚᱢᱟᱡᱽ ᱴᱷᱮᱱ ᱨᱟᱜ ᱨᱚᱲ ᱯᱮ, ᱟᱯᱮᱭᱟᱜ ᱥᱚᱢᱟᱡᱽ ᱨᱮ ᱡᱟᱭᱜᱟ ᱢᱮᱱᱟᱜᱼᱟ᱾ ᱚᱱᱟ ᱞᱮᱠᱟᱛᱮ ᱟᱞᱮ ᱡᱚᱠᱷᱚᱱ 2024 ᱨᱮ ᱧᱮᱞ ᱮᱫᱟ ᱱᱚᱝᱠᱟᱱᱟᱜ ᱵᱟᱹᱲᱤᱡ ᱠᱟᱹᱢᱤ ᱨᱮ ᱱᱩᱭ ᱠᱚᱲᱟ ᱜᱤᱫᱟᱹᱨ ᱨᱮᱱ ᱜᱟᱨᱡᱮᱱ ᱟᱨ ᱠᱩᱲᱤ ᱜᱤᱫᱟᱹᱨ ᱜᱟᱨᱡᱮᱱ ᱢᱮᱥᱟ ᱠᱟᱛᱮ ᱱᱩᱠᱩ ᱱᱚᱣᱟ ᱵᱟᱹᱲᱤᱡ ᱠᱟᱹᱢᱤ ᱠᱚ ᱥᱟᱨ ᱥᱟᱹᱜᱩᱱ ᱞᱟᱹᱜᱤᱫᱚᱜ ᱠᱟᱱ ᱛᱟᱦᱮᱸᱫ, ᱚᱱᱟ ᱡᱚᱠᱷᱚᱱ ᱞᱮ ᱚᱴᱠᱟ ᱠᱮᱫᱟ, ᱚᱴᱠᱟ ᱯᱚᱨᱮ ᱠᱩᱲᱤ ᱜᱤᱫᱟᱹᱨ ᱟᱯᱟᱛ ᱟᱠᱚ ᱵᱩᱲᱤᱰᱤ ᱟᱹᱛᱩ ᱢᱟᱹᱡᱷᱤ ᱵᱟᱵᱟ ᱴᱷᱮᱱ ᱪᱤᱴᱷᱤ ᱥᱟᱠᱟᱢᱮ ᱚᱞ ᱠᱮᱫᱟ, ᱵᱟᱝᱢᱟ ᱤᱧᱟᱹᱜ ᱫᱚ ᱵᱷᱩᱞ ᱦᱩᱭ ᱠᱟᱱᱟ, ᱠᱟᱹᱭ ᱦᱩᱭ ᱠᱟᱱᱟ, ᱤᱧ ᱫᱚ ᱩᱱᱤ ᱠᱩᱲᱤ ᱜᱤᱫᱟᱹᱨ ᱵᱟᱫ ᱠᱟᱛᱮ ᱤᱧ ᱫᱚ ᱥᱚᱢᱟᱡᱽ ᱨᱤᱧ ᱛᱟᱦᱮᱱᱟ, ᱤᱧ ᱫᱚ ᱥᱮᱨᱣᱟ ᱞᱮᱠᱟᱛᱮ ᱥᱟᱞᱟ ᱥᱟᱯᱷᱟ ᱠᱟᱹᱧ ᱯᱮ᱾ ᱚᱱᱟ ᱪᱤᱴᱷᱤ ᱥᱟᱠᱟᱢ ᱵᱩᱲᱤᱰᱤ ᱟᱹᱛᱩ ᱢᱟᱹᱡᱷᱤ ᱵᱟᱵᱟ ᱴᱷᱮᱡ ᱮ ᱨᱟᱜ ᱨᱚᱲ ᱠᱮᱫᱟ, ᱟᱨ ᱵᱩᱲᱤᱰᱤ ᱟᱹᱛᱩ ᱢᱟᱹᱡᱷᱤ ᱵᱟᱵᱟ ᱫᱚ ᱯᱟᱨᱜᱟᱱᱟ ᱴᱷᱮᱡ ᱮ ᱨᱟᱜ ᱨᱚᱲ ᱠᱮᱫᱟ᱾ ᱡᱚᱠᱷᱚᱱᱮ ᱨᱟᱜ ᱨᱚᱲ ᱠᱮᱫᱟ, ᱟᱞᱮ ᱫᱚᱞᱮ ᱢᱮᱱᱫᱟ, ᱱᱤᱦᱟᱹᱛ ᱱᱩᱭ ᱡᱚᱠᱷᱚᱱ ᱥᱚᱢᱟᱡᱽ ᱮ ᱠᱷᱚᱡᱚᱜ ᱠᱟᱱᱟ, ᱥᱚᱢᱟᱡᱽ ᱨᱮᱵᱚᱱ ᱥᱟᱞᱟ ᱥᱟᱯᱷᱟ ᱨᱟᱠᱟᱵ ᱠᱟᱭᱟ᱾ ᱢᱮᱱᱠᱷᱟᱱ ᱠᱚᱲᱟ ᱜᱤᱫᱟᱹᱨ ᱜᱟᱨᱡᱮᱱ ᱥᱮ ᱠᱚᱲᱟ ᱜᱤᱫᱟᱹᱨ ᱟᱯᱟᱛ ᱢᱤᱫ ᱫᱷᱟᱣ ᱥᱚᱢᱟᱡᱽ ᱴᱷᱮᱡ ᱵᱟᱠᱚ ᱨᱟᱜ ᱨᱚᱲ ᱠᱟᱫᱟ ᱡᱮ ᱵᱟᱝᱢᱟ ᱟᱞᱮ ᱦᱚᱸ ᱥᱚᱢᱟᱡᱽ ᱪᱟᱹᱭ ᱥᱮ ᱥᱚᱢᱟᱡᱽ ᱨᱮ ᱟᱞᱮ ᱦᱚᱸ ᱥᱟᱞᱟ ᱥᱟᱯᱷᱟ ᱠᱟᱞᱮ ᱯᱮ᱾ ᱵᱟᱨᱮᱠ ᱩᱱᱠᱩ ᱟᱨᱚ ᱪᱮᱫ ᱠᱚ ᱢᱮᱱᱫᱟ? ᱢᱮᱱ ᱫᱟᱠᱚ ᱟᱞᱮ ᱴᱷᱮᱡ ᱫᱚ ᱢᱤᱫ ᱫᱷᱟᱣ ᱦᱚᱸ ᱵᱟᱠᱚ ᱦᱮᱡ ᱞᱮᱱᱟ᱾ ᱠᱩᱲᱤ ᱜᱤᱫᱟᱹᱨ ᱟᱯᱟᱛ ᱫᱚᱠᱚ ᱥᱟᱞᱟ ᱥᱟᱯᱷᱟ ᱨᱟᱠᱟᱵ ᱠᱮᱫᱮᱭᱟ, ᱵᱩᱲᱤᱰᱤ ᱢᱟᱹᱡᱷᱤ ᱵᱟᱵᱟ ᱠᱚ ᱥᱟᱯᱷᱟ ᱠᱮᱫᱮᱭᱟ, ᱟᱞᱮ ᱴᱷᱮᱡ ᱫᱚ ᱢᱤᱫ ᱫᱷᱟᱣ ᱦᱚᱸ ᱵᱟᱠᱚ ᱦᱮᱡ ᱞᱮᱱᱟ᱾ ᱟᱨᱮ ᱟᱛᱩ ᱨᱮᱱ ᱥᱚᱢᱟᱡᱽ ᱥᱮ ᱢᱟᱹᱡᱷᱤ ᱫᱚ ᱟᱢ ᱴᱷᱮᱱ ᱫᱚ ᱪᱮᱫ ᱞᱟᱹᱜᱤᱫ ᱮ ᱪᱟᱞᱟᱜᱼᱟ? ᱟᱢᱟᱜ ᱥᱚᱢᱟᱡᱽ ᱨᱮᱭᱟᱜ ᱡᱩᱫᱤ ᱫᱟᱭᱟ ᱫᱩᱞᱟᱹᱲ ᱢᱮᱱᱟᱜ ᱛᱟᱢᱟ, ᱟᱢ ᱥᱮᱱ ᱠᱟᱛᱮ ᱢᱟᱹᱡᱷᱤ ᱴᱷᱮᱡ ᱨᱟᱜ ᱨᱚᱲ ᱢᱮ, ᱥᱟᱯᱷᱟᱭᱮᱫ ᱢᱮᱭᱟᱭ ᱥᱮ ᱵᱟᱝ? ᱟᱢ ᱯᱟᱨᱜᱟᱱᱟ ᱴᱷᱮᱡ ᱨᱟᱜ ᱨᱚᱲ ᱢᱮ, ᱥᱟᱯᱷᱟᱭᱮᱫ ᱢᱮᱭᱟᱭ ᱥᱮ ᱵᱟᱝ? ᱥᱮ ᱯᱟᱨᱜᱟᱱᱟ ᱜᱮ ᱟᱢ ᱴᱷᱮᱱᱮ ᱪᱟᱞᱟᱜᱼᱟ? ᱩᱱᱤᱭᱟᱜ ᱠᱟᱛᱷᱟ ᱫᱚ ᱤᱧ ᱴᱷᱮᱱ ᱪᱮᱫᱟᱜ ᱵᱟᱠᱚ ᱦᱮᱡ ᱞᱮᱱᱟ? ᱛᱚ ᱟᱢᱮᱢ ᱥᱤᱲᱤᱡ ᱠᱟᱱᱟ, ᱟᱢᱮᱢ ᱥᱮᱨᱣᱟᱢ ᱥᱚᱞᱚᱢ ᱞᱚᱴᱚᱢ ᱠᱟᱫᱟ, ᱟᱨᱚ ᱟᱢ ᱴᱷᱮᱱ ᱜᱮ ᱢᱟᱹᱡᱷᱤ ᱯᱟᱨᱜᱟᱱᱟ ᱢᱚᱦᱚᱞ ᱟᱢ ᱴᱷᱮᱱ ᱠᱚ ᱪᱟᱞᱟᱜᱼᱟ? ᱟᱢ ᱫᱚ ᱪᱤᱞᱤ ᱠᱟᱱᱟᱢ? ᱱᱚᱣᱟ ᱥᱮᱨᱣᱟ ᱨᱮᱱ ᱟᱢ ᱫᱚ ᱠᱤ ᱡᱟᱦᱟᱱᱤᱡ ᱢᱤᱫᱴᱟᱝ ᱢᱟᱨᱟᱝ ᱩᱠᱤᱞ ᱵᱮᱨᱤᱥᱴᱟᱨ ᱠᱟᱱᱟᱢ? ᱥᱚᱢᱟᱡᱽ ᱫᱚ ᱡᱚᱛᱚ ᱦᱚᱲ ᱞᱟᱹᱜᱤᱫ ᱥᱚᱢᱟᱱ ᱜᱮᱭᱟ, ᱟᱨ ᱥᱚᱢᱟᱱ ᱞᱮᱠᱟᱛᱮ ᱟᱢ ᱡᱩᱫᱤ ᱚᱱᱟ ᱥᱚᱢᱟᱡᱽ ᱨᱮ ᱥᱚᱢᱟᱱ ᱟᱹᱭᱫᱟᱹᱨ ᱞᱮᱠᱟᱛᱮ ᱛᱟᱦᱮᱱ ᱥᱟᱱᱟᱭᱮᱫ ᱢᱮᱭᱟ, ᱛᱟ ᱟᱡ ᱛᱚ ᱨᱚᱲ ᱞᱟᱜᱟᱭᱟ ᱥᱮ, ᱟᱡ ᱦᱚᱸ ᱚᱱᱟ ᱦᱚᱨᱟ ᱛᱮᱜᱮ ᱛᱟᱲᱟᱢ ᱞᱟᱜᱟᱭᱟ, ᱡᱟᱦᱟᱸ ᱦᱚᱨᱟ ᱛᱮ ᱠᱩᱲᱤ ᱜᱤᱫᱟᱹᱨ ᱟᱯᱟᱛ ᱵᱩᱲᱦᱤᱰᱤ ᱢᱟᱹᱡᱷᱤ ᱵᱟᱵᱟ ᱴᱷᱮᱱ ᱪᱤᱴᱷᱤ ᱥᱟᱠᱟᱢ ᱛᱮ ᱨᱟᱜ ᱨᱚᱲ ᱠᱮᱫᱟ, ᱟᱠᱚ ᱜᱚᱴᱟᱭ ᱟᱹᱛᱩ ᱦᱚᱲ ᱛᱮᱠᱚ ᱜᱟᱞᱢᱟᱨᱟᱣ ᱠᱮᱫᱟ, ᱦᱮᱸ ᱛᱚᱵᱮ ᱱᱩᱭ ᱡᱚᱠᱷᱚᱱ ᱟᱡ ᱵᱷᱩᱞᱮ ᱥᱤᱠᱟᱹᱨ ᱮᱫᱟ, ᱵᱟᱵᱚᱱ ᱥᱟᱞᱟ ᱥᱟᱯᱷᱟ ᱠᱟᱭᱟ ᱩᱱᱠᱤᱱ ᱵᱟᱫ ᱠᱟᱛᱮ᱾ ᱢᱮᱱᱠᱷᱟᱱ ᱱᱚᱝᱠᱟ ᱠᱚᱲᱟ ᱜᱤᱫᱟᱹᱨ ᱯᱟᱦᱴᱟ ᱥᱮᱫ ᱛᱮᱦᱚᱸ ᱢᱤᱫ ᱫᱷᱟᱣ ᱦᱚᱸ ᱵᱟᱝ ᱧᱮᱞ ᱧᱟᱢ ᱞᱮᱱᱟ᱾ ᱵᱟᱨᱮᱠ ᱩᱱᱤ ᱟᱞᱮᱭᱟᱜ ᱜᱟᱹᱰᱤ ᱚᱴᱠᱟ ᱠᱟᱛᱮ ᱜᱮ ᱟᱞᱮ ᱪᱮᱞᱮᱧᱡᱽ ᱮᱫ ᱞᱮ ᱛᱟᱦᱮᱸᱫ ᱢᱤᱫ ᱥᱚᱢᱚᱭ, ᱡᱚᱠᱷᱚᱱ ᱟᱞᱮ ᱱᱚᱣᱟ ᱵᱟᱹᱲᱤᱡᱟᱜ ᱞᱮ ᱚᱴᱠᱟᱭᱮᱫ ᱛᱟᱦᱮᱸᱫ, ᱩᱱ ᱡᱚᱠᱷᱚᱱ ᱟᱡ ᱜᱮ ᱜᱟᱹᱰᱤ ᱮᱥᱮᱫ ᱠᱟᱛᱮ ᱢᱮᱛᱟᱜ ᱞᱮ ᱛᱟᱦᱮᱸᱫ ᱡᱮ, "ᱟᱯᱮ ᱪᱮᱫ ᱯᱮ ᱪᱤᱠᱟᱹᱭ ᱛᱤᱧᱟ? ᱟᱯᱮ ᱫᱚ ᱪᱮᱫ ᱞᱮᱠᱟᱱ ᱵᱤᱪᱟᱹᱨᱤᱭᱟᱹ ᱠᱟᱱᱟ ᱯᱮ? ᱟᱯᱮ ᱞᱮᱠᱟᱱ ᱵᱚᱦᱩᱛ ᱵᱤᱪᱟᱹᱨᱤᱭᱟᱹᱧ ᱧᱮᱞ ᱟᱠᱟᱫ ᱠᱚᱣᱟ᱾ ᱟᱯᱮ ᱥᱚᱢᱟᱡᱽ ᱵᱟᱠᱷᱨᱟ ᱛᱮ ᱪᱮᱫ ᱯᱮ ᱵᱟᱲᱟᱭᱟ?" ᱢᱮᱱᱫᱟ, "ᱤᱧ ᱨᱮᱱ ᱢᱟᱨᱮ ᱯᱟᱨᱜᱟᱱᱟ ᱥᱟᱱᱟᱢᱮ ᱴᱷᱤᱠ ᱴᱷᱟᱠ ᱠᱟᱹᱛᱤᱧᱟ, ᱢᱟᱨᱮ ᱯᱟᱨᱜᱟᱱᱟ ᱡᱚᱛᱚ ᱜᱟᱞᱢᱟᱨᱟᱣ ᱜᱚᱴᱟ ᱟᱠᱟᱫᱤᱧᱟ, ᱟᱯᱮ ᱪᱮᱫ ᱦᱚᱸ ᱵᱟᱯᱮ ᱪᱤᱠᱟᱹ ᱫᱟᱲᱮ ᱟᱹᱛᱤᱧᱟ᱾" ᱩᱱᱨᱮ ᱟᱞᱮ ᱩᱱᱤ ᱠᱚᱲᱟ ᱜᱤᱫᱽᱨᱟᱹ ᱞᱮ ᱢᱮᱛᱟ ᱫᱮᱭᱟ, "ᱟᱞᱮ ᱫᱚ ᱟᱢ ᱪᱤᱠᱟᱹ ᱫᱚ ᱵᱟᱞᱮ ᱦᱮᱡ ᱟᱠᱟᱱᱟ, ᱥᱮ ᱟᱢ ᱧᱮᱧᱮᱞ ᱫᱚ ᱵᱟᱞᱮ ᱦᱮᱡ ᱟᱠᱟᱱᱟ᱾ ᱟᱞᱮ ᱫᱚ ᱱᱚᱣᱟ 12 ᱠᱷᱟᱱᱤ ᱨᱮᱱ ᱥᱟᱱᱟᱢ ᱢᱟᱹᱡᱷᱤ ᱠᱚ ᱡᱟᱣᱨᱟ ᱠᱟᱛᱮᱫ ᱩᱱᱤ ᱢᱟᱨᱮ ᱯᱟᱨᱜᱟᱱᱟ ᱜᱮᱞᱮ ᱧᱮᱞᱮᱭᱟ, ᱡᱟᱦᱟᱸᱭ ᱫᱚ ᱟᱢᱟᱜ ᱱᱚᱣᱟ ᱵᱟᱹᱲᱤᱡ ᱠᱟᱹᱢᱤ ᱨᱮ ᱥᱟᱹᱦᱤ ᱡᱩᱦᱤ ᱮᱢᱟᱢ ᱠᱟᱱᱟᱭ᱾" ᱱᱚᱜᱼᱚ ᱱᱚᱝᱠᱟ ᱠᱟᱛᱮ ᱱᱚᱣᱟ ᱵᱤᱪᱟᱹᱨ ᱦᱩᱭ ᱠᱟᱱᱟ᱾ ᱟᱨ ᱱᱩᱭ ᱠᱚᱲᱟ ᱜᱤᱫᱟᱹᱨ ᱢᱟᱞᱠᱟᱨ ᱥᱮ ᱠᱚᱲᱟ ᱜᱤᱫᱟᱹᱨ ᱨᱮᱱ ᱜᱟᱨᱡᱮᱱ ᱠᱚ ᱢᱤᱫ ᱫᱷᱟᱣ ᱥᱚᱢᱟᱡᱽ ᱴᱷᱮᱡ ᱫᱚ ᱵᱟᱠᱚ ᱨᱟᱜ ᱨᱚᱲ ᱠᱟᱫᱟ ᱡᱮ ᱟᱞᱮ ᱫᱚ ᱥᱟᱞᱟ ᱥᱟᱯᱷᱟ ᱠᱟᱞᱮ ᱯᱮ᱾ ᱱᱚᱣᱟ ᱵᱟᱠᱷᱨᱟ ᱛᱮ ᱟᱠᱚ ᱪᱤᱴᱷᱤ ᱥᱟᱠᱟᱢ ᱢᱤᱫ ᱫᱷᱟᱣ ᱦᱚᱸ ᱵᱟᱠᱚ ᱤᱥᱩ ᱠᱟᱫᱟ ᱵᱩᱲᱦᱤᱰᱤ ᱢᱟᱹᱡᱷᱤ ᱵᱟᱵᱟ ᱴᱷᱮᱱ ᱥᱮ ᱯᱟᱨᱜᱟᱱᱟ ᱵᱟᱵᱟ ᱴᱷᱮᱱ ᱢᱤᱫ ᱫᱷᱟᱣ ᱦᱚᱸ ᱵᱟᱠᱚ ᱦᱮᱡ ᱟᱠᱟᱱᱟ᱾ ᱛᱚ ᱡᱟᱦᱟᱸᱭ ᱟᱡ ᱜᱮ ᱵᱟᱭ ᱥᱚᱢᱟᱡᱽ ᱮ ᱠᱩᱥᱤᱭᱟᱜᱼᱟ, ᱥᱚᱢᱟᱡᱽ ᱮ ᱪᱷᱤ ᱛᱷᱩᱣᱟᱜᱼᱟ, ᱩᱱᱤ ᱞᱟᱹᱜᱤᱫ ᱛᱮ ᱟᱨᱦᱚᱸ ᱩᱱᱤ ᱴᱷᱮᱱ ᱠᱚ ᱪᱟᱞᱟᱜᱼᱟ ᱥᱟᱞᱟ ᱥᱟᱯᱷᱟ ᱞᱟᱹᱜᱤᱫ᱾ ᱟᱵᱚᱣᱟᱜ ᱛᱚ ᱥᱮᱨᱣᱟ ᱨᱮᱫᱚ ᱚᱱᱠᱟ ᱫᱚ ᱵᱟᱝ ᱠᱟᱱᱟ᱾ ᱫᱩᱠ ᱥᱩᱠ ᱦᱩᱭ ᱞᱮᱱᱠᱷᱟᱱ ᱫᱚ ᱦᱚᱦᱚᱭᱟᱠᱚ, ᱵᱟ ᱟᱵᱮᱱ ᱴᱷᱮᱱ ᱞᱟᱹᱞᱟᱹᱭ ᱠᱚ ᱦᱤᱡᱩᱜᱼᱟ, ᱛᱚᱵᱮ ᱛᱚ ᱩᱱᱤ ᱵᱮᱱ ᱥᱟᱞᱟ ᱥᱟᱯᱷᱟᱭᱮᱭᱟ᱾ ᱢᱤᱫ ᱫᱷᱟᱣ ᱱᱚᱝᱠᱟ ᱨᱟᱜ ᱨᱚᱲ ᱫᱚ ᱠᱚᱲᱟ ᱜᱤᱫᱟᱹᱨ ᱯᱟᱦᱴᱟ ᱥᱮᱱ ᱠᱷᱚᱱ ᱫᱚ ᱵᱟᱝ ᱟᱸᱡᱚᱢ ᱟᱠᱟᱱᱟ᱾ ᱠᱟᱡᱮ ᱵᱟᱝᱞᱮ ᱥᱴᱮᱯ ᱞᱮ ᱦᱟᱛᱟᱣ ᱟᱠᱟᱫᱟ᱾ ᱩᱱᱤ ᱡᱚᱠᱷᱚᱱ ᱥᱚᱢᱟᱡᱽ ᱜᱮ ᱪᱮᱞᱮᱧᱡᱽ ᱟᱠᱟᱱᱟ, ᱩᱱᱨᱮ ᱟᱞᱮ ᱩᱱᱤ ᱱᱤᱢ ᱰᱷᱟᱹᱣᱨᱟᱹᱜ ᱞᱮ ᱵᱤᱫ ᱟᱠᱟᱫᱮᱭᱟ ᱡᱮ ᱟᱢ ᱛᱤᱦᱤᱧ ᱥᱚᱢᱟᱡᱽ ᱮᱢ ᱪᱮᱞᱮᱧᱡᱽ ᱟᱠᱟᱱᱟ, ᱱᱚᱝᱠᱟᱱᱟᱜ ᱵᱟᱹᱲᱤᱡ ᱠᱟᱹᱢᱤ ᱨᱮ ᱟᱢ ᱥᱟᱹᱦᱤ ᱡᱩᱦᱤᱢ ᱮᱢᱟᱜ ᱠᱟᱱᱟ, ᱜᱚᱲᱚᱢ ᱮᱢᱟᱜ ᱠᱟᱱᱟ᱾ ᱟᱠᱚ ᱚᱱᱟ ᱵᱟᱹᱲᱤᱡ ᱠᱟᱹᱢᱤ ᱨᱮ ᱵᱟᱯᱞᱟ ᱠᱟᱹᱢᱤ ᱦᱚᱨᱟ ᱥᱟᱨ ᱥᱟᱹᱜᱩᱱ ᱞᱟᱹᱜᱤᱫ ᱠᱷᱟᱹᱥᱤ ᱢᱟᱹᱥᱤ ᱠᱚ ᱥᱟᱱᱟᱢ ᱠᱚ ᱠᱤᱨᱤᱧ ᱞᱮᱫ ᱠᱚᱣᱟ᱾ ᱛᱟᱦᱞᱮ ᱱᱚᱜᱼᱚ ᱱᱚᱝᱠᱟᱱᱟᱜ ᱵᱟᱹᱲᱤᱡ ᱠᱟᱹᱢᱤ ᱨᱮ ᱩᱱᱠᱩ ᱯᱩᱨᱟᱹ ᱜᱚᱲᱚ ᱠᱟᱛᱮ ᱱᱚᱣᱟ ᱢᱟᱨᱮ ᱯᱟᱨᱜᱟᱱᱟ ᱞᱟᱹᱭ ᱛᱮᱠᱚ ᱛᱟᱵ ᱞᱟᱹᱜᱤᱫᱚᱜ ᱠᱟᱱ ᱛᱟᱦᱮᱸᱫ᱾ ᱡᱚᱠᱷᱚᱱ ᱟᱞᱮ ᱚᱴᱠᱟ ᱠᱮᱫᱟᱞᱮ, ᱩᱱ ᱨᱮᱛᱚ ᱟᱡ ᱛᱚ ᱢᱤᱫ ᱫᱷᱟᱣ ᱚᱱᱟ ᱵᱩᱲᱦᱤᱰᱤ ᱠᱩᱞᱦᱤ ᱢᱩᱪᱟᱹᱫ ᱨᱮᱜᱮ ᱛᱚᱞᱮ ᱵᱤᱪᱟᱹᱨᱮᱫ ᱛᱟᱦᱮᱸᱫ᱾ ᱟᱡ ᱛᱮ ᱦᱮᱡ ᱠᱟᱛᱮ ᱮ ᱨᱟᱜ ᱨᱚᱲ ᱫᱟᱲᱮᱭᱟᱜ ᱠᱮᱭᱟ, "ᱵᱟᱯ ᱫᱷᱚᱱ ᱠᱚ ᱤᱠᱟ ᱠᱟᱹᱧ ᱯᱮ, ᱵᱷᱩᱞ ᱦᱩᱭ ᱟᱠᱟᱱ ᱛᱤᱧᱟ᱾ ᱢᱟᱨᱮ ᱯᱟᱨᱜᱟᱱᱟ ᱱᱚᱝᱠᱟ ᱱᱚᱝᱠᱟᱭ ᱞᱟᱹᱭ ᱟᱹᱫᱤᱧ ᱛᱮ ᱱᱚᱣᱟ ᱦᱚᱨ ᱛᱤᱧ ᱛᱟᱲᱟᱢᱮᱫ ᱛᱟᱦᱮᱸᱫ, ᱤᱧᱟᱹᱜ ᱫᱚ ᱠᱟᱹᱭ ᱦᱩᱭ ᱟᱠᱟᱱᱟ᱾ ᱤᱠᱟ ᱠᱟᱹᱧ ᱯᱮ ᱵᱟᱯ ᱫᱷᱚᱱ ᱠᱚ, ᱡᱟᱦᱟᱸᱭ ᱤᱧ ᱨᱮᱱ ᱵᱚᱭᱦᱟᱭ ᱠᱟᱹᱭ ᱠᱟᱫᱟ, ᱠᱟᱹᱭ ᱠᱟᱫᱟᱭ, ᱩᱱᱤ ᱵᱟᱫ ᱠᱟᱛᱮ ᱤᱧ ᱫᱚ ᱥᱚᱢᱟᱡᱽ ᱨᱮᱜᱤᱧ ᱛᱟᱦᱮᱱᱟ᱾" ᱱᱚᱝᱠᱟ ᱩᱠᱩᱨ ᱢᱤᱫ ᱫᱷᱟᱣ ᱦᱚᱸᱛᱚ ᱟᱞᱮᱭᱟᱜ ᱥᱟᱢᱟᱝ ᱨᱮ ᱦᱮᱡ ᱠᱟᱛᱮ ᱫᱚ ᱵᱟᱭ ᱨᱟᱜ ᱨᱚᱲ ᱠᱟᱫᱟ᱾ ᱛᱚ ᱡᱟᱦᱟᱸᱭ ᱵᱟᱭ ᱨᱟᱜ ᱨᱚᱲᱟ ᱟᱨ ᱢᱤᱰᱤᱭᱟ ᱨᱮᱫᱚ ᱜᱚᱴᱟᱭ ᱢᱮᱱᱫᱟ, "ᱤᱧ ᱴᱷᱮᱱ ᱫᱚ ᱵᱟᱠᱚ ᱦᱮᱡ ᱞᱮᱱᱟ, ᱤᱧ ᱴᱷᱮᱱ ᱫᱚ ᱥᱟᱞᱟ ᱥᱟᱯᱷᱟ ᱞᱟᱹᱜᱤᱫ ᱫᱚ ᱢᱤᱫ ᱫᱷᱟᱣ ᱦᱚᱸ ᱚᱠᱚᱭ ᱦᱚᱸ ᱵᱟᱠᱚ ᱦᱮᱡ ᱞᱮᱱᱟ᱾" ᱟᱨᱮ, ᱟᱢ ᱫᱚᱢ ᱪᱤᱲᱤᱡ ᱠᱟᱱᱟ, ᱟᱢ ᱴᱷᱮᱱ ᱫᱚ ᱪᱮᱫ ᱞᱟᱹᱜᱤᱫ ᱠᱚ ᱪᱟᱞᱟᱜᱼᱟ? ᱥᱚᱢᱟᱡᱽ ᱨᱮᱭᱟᱜ ᱥᱮᱨᱣᱟ ᱫᱚ ᱩᱱᱤ ᱵᱟᱲᱟᱭᱟ ᱥᱮ ᱵᱟᱝ? ᱥᱚᱢᱟᱡᱽ ᱨᱮᱭᱟᱜ ᱥᱮᱨᱣᱟ ᱞᱮᱠᱟᱛᱮ ᱟᱢᱮᱢ ᱪᱷᱩᱛ ᱞᱮᱱᱠᱷᱟᱱ, ᱟᱢᱟᱜ ᱚᱥᱩᱵᱤᱫᱷᱟ ᱦᱩᱭ ᱞᱮᱱᱠᱷᱟᱱ, ᱟᱢᱜᱮ ᱵᱟᱨᱮ ᱡᱚᱜᱽ ᱢᱟᱹᱡᱷᱤ ᱦᱩᱠ ᱵᱟ ᱟᱛᱩ ᱨᱮᱱ ᱢᱟᱹᱡᱷᱤ ᱦᱩᱠ, ᱩᱱᱠᱩ ᱞᱟᱹᱭᱛᱮ ᱦᱚᱦᱚ ᱦᱩᱭᱩᱜ ᱛᱟᱢᱟ ᱟᱨ ᱩᱱᱠᱩ ᱠᱚᱴᱷᱮᱱ ᱨᱟᱜ ᱨᱚᱲ ᱦᱩᱭᱩᱜ ᱛᱟᱢᱟ᱾ ᱟᱨ ᱩᱱᱠᱩ ᱠᱚ ᱨᱟᱜ ᱨᱚᱲ ᱠᱟᱛᱮ ᱠᱚ ᱧᱮᱞᱟ, ᱟᱵᱚ ᱪᱟᱭᱛᱮ ᱡᱩᱫᱤ ᱵᱟᱵᱚᱱ ᱫᱟᱲᱮᱭᱟᱜᱼᱟ, ᱩᱱ ᱨᱮᱫᱚ ᱯᱟᱨᱜᱟᱱᱟ ᱵᱚᱱ ᱞᱟᱹᱭᱟᱭᱟ ᱥᱮ ᱵᱟᱨ ᱢᱟᱹᱡᱷᱤᱭᱟᱵᱚᱱ ᱥᱮ ᱵᱚᱱ ᱪᱟᱹᱨ ᱢᱟᱹᱡᱷᱤᱭᱟ᱾ ᱱᱚᱜᱼᱚ ᱱᱚᱝᱠᱟᱱᱟᱜ ᱢᱤᱫᱴᱟᱝ ᱦᱚᱨᱟ ᱛᱟᱞᱟᱛᱮ ᱵᱤᱪᱟᱹᱨ ᱦᱩᱭᱩᱜᱼᱟ᱾ ᱱᱩᱭ ᱫᱚ ᱥᱚᱨᱟᱥᱚᱨᱤ ᱢᱮᱱᱫᱟ ᱡᱮ ᱤᱧ ᱴᱷᱮᱱ ᱫᱚ ᱪᱮᱫᱟᱜ ᱵᱟᱠᱚ ᱦᱮᱡ ᱞᱮᱱᱟ, ᱪᱮᱫᱟᱜ ᱠᱚ ᱪᱟᱞᱟᱜᱼᱟ? ᱱᱚᱝᱠᱟ ᱵᱟᱹᱲᱤᱡ ᱠᱟᱹᱢᱤ ᱨᱮ ᱩᱱᱤ ᱠᱤ ᱢᱟᱹᱡᱷᱤ ᱞᱟᱹᱭ ᱠᱟᱛᱮ ᱢᱮᱛᱟᱫᱮ ᱛᱟᱦᱮᱸᱫ ᱡᱮ ᱤᱧ ᱫᱚ ᱥᱚᱨᱮᱱ ᱥᱚᱨᱮᱱ ᱤᱧ ᱫᱚᱦᱚᱭᱮᱫ ᱠᱤᱱᱟ, ᱤᱧ ᱨᱮᱱ ᱵᱳᱱ ᱜᱮ ᱵᱟᱹᱦᱩ ᱠᱩᱲᱤᱭᱮ ᱠᱟᱹᱱᱟᱹᱧ? ᱩᱱᱤ ᱫᱚ ᱠᱤ ᱢᱟᱹᱡᱷᱤ ᱞᱟᱹᱭ ᱟᱫᱮ ᱛᱟᱦᱮᱸᱫ ᱥᱮ ᱟᱛᱳ ᱨᱮᱱ ᱦᱚᱲ ᱜᱮ ᱞᱟᱹᱭᱟᱫ ᱠᱚ ᱛᱟᱦᱮᱸᱫ? ᱛᱮᱦᱮᱧ ᱫᱚᱭ ᱢᱮᱱᱫᱟ ᱤᱧ ᱴᱷᱮᱱ ᱵᱟᱠᱚ ᱦᱤᱡᱩᱜ ᱠᱟᱱᱟ᱾ ᱟᱡ ᱫᱚ ᱪᱟᱞᱟᱜ ᱛᱮᱫᱚ ᱛᱮᱦᱮᱧ ᱫᱚ ᱞᱟᱡᱟᱭ ᱵᱩᱡᱽ ᱮᱫᱟ᱾ ᱥᱚᱢᱟᱡᱽ ᱮ ᱠᱩᱥᱤᱭᱟᱜ ᱠᱟᱱ ᱠᱷᱟᱡ ᱪᱮᱫ ᱨᱮᱭᱟᱜ ᱞᱟᱡᱟ? ᱪᱟᱞᱟᱜ ᱢᱮ᱾ ᱮᱭ ᱦᱩᱭᱩᱜ ᱠᱟᱱᱟ ᱜᱚᱞᱯᱷᱚ ᱫᱚ᱾ ᱟᱡ ᱫᱚ ᱢᱤᱫ ᱫᱷᱟᱣ ᱦᱚᱸ ᱵᱟᱭ ᱨᱟᱜ ᱨᱚᱲ ᱠᱟᱫᱟ᱾ ᱮᱠᱮᱵᱟᱨᱮ, ᱚᱱᱟ ᱥᱟᱶᱛᱮ ᱡᱟᱦᱟᱸ ᱞᱮᱠᱟ ᱠᱟᱛᱷᱟ ᱠᱚ ᱨᱟᱠᱟᱵ ᱮᱫᱟ, ᱡᱟᱦᱟᱸ ᱫᱚ ᱵᱤᱢᱚᱞ ᱦᱟᱸᱥᱫᱟ ᱜᱚᱢᱠᱮ ᱠᱟᱛᱷᱟᱭ ᱨᱟᱠᱟᱵ ᱮᱫᱟ, ᱟᱢᱟᱜ ᱡᱟᱦᱟᱸ ᱵᱤᱪᱟᱹᱨ ᱠᱚ ᱟᱛᱩ ᱠᱚᱨᱮ ᱥᱮ ᱮᱴᱟᱜ ᱮᱴᱟᱜ ᱵᱤᱪᱟᱹᱨ ᱠᱚᱨᱮ ᱯᱩᱭᱥᱟᱹ ᱠᱚᱢ ᱦᱟᱛᱟᱣ ᱮᱫᱟ, ᱮᱲᱮ ᱵᱷᱟᱹᱲᱩᱡᱮᱫ ᱠᱚᱣᱟᱢ, ᱱᱚᱝᱠᱟ ᱜᱮᱢ ᱵᱤᱪᱟᱹᱨ ᱮᱫᱟ᱾ ᱦᱮᱸ, ᱟᱨ ᱱᱚᱣᱟᱴᱟᱜ ᱛᱮᱜᱮ ᱪᱮᱛᱟ ᱟᱢᱟᱜ ᱞᱟᱡ ᱫᱟᱠᱟ ᱪᱟᱞᱟᱜ ᱠᱟᱱ ᱛᱟᱢᱟ, ᱱᱚᱝᱠᱟᱱᱟᱜ ᱠᱟᱛᱷᱟ ᱠᱚᱦᱚᱸ ᱨᱟᱠᱟᱵ ᱠᱟᱱᱟ, ᱪᱮᱫ ᱮᱢ ᱞᱟᱹᱭᱟ? ᱚᱵᱚᱥᱥᱳᱭ, ᱱᱩᱭ ᱵᱤᱢᱚᱞ ᱦᱟᱸᱥᱫᱟᱜ ᱴᱷᱮᱱ ᱥᱯᱮᱥᱟᱞᱤ ᱱᱚᱣᱟ ᱟᱵᱮᱱ ᱡᱟᱦᱟᱸ ᱠᱩᱠᱞᱤ ᱵᱮᱱ ᱫᱚᱦᱚ ᱠᱮᱫᱟ, ᱟᱹᱰᱤ ᱱᱟᱯᱟᱭ ᱠᱩᱠᱞᱤ ᱵᱮᱱ ᱫᱚᱦᱚ ᱠᱮᱫᱟ᱾ ᱟᱹᱞᱤᱧ ᱩᱱᱤ ᱵᱤᱢᱚᱞ ᱦᱟᱸᱥᱫᱟᱜ ᱴᱮᱜᱽ ᱠᱟᱛᱮ ᱜᱮᱞᱤᱧ ᱢᱮᱱᱫᱟ, ᱩᱱᱤ ᱵᱤᱢᱚᱞ ᱦᱟᱸᱥᱫᱟᱜ ᱚᱱᱟ ᱵᱤᱪᱟᱹᱨ ᱨᱮᱦᱚᱸ ᱵᱟᱨ ᱫᱤᱱ ᱜᱟᱱᱮ ᱦᱮᱡ ᱞᱮᱱᱟ, ᱛᱟᱦᱚᱞᱮ ᱠᱤ ᱩᱱᱤᱭᱟᱜ ᱚᱲᱟᱜ ᱫᱩᱣᱟᱹᱨ ᱨᱮᱭᱟᱜ ᱫᱟᱠᱟ ᱴᱩᱠᱩᱡ ᱵᱟᱝ ᱤᱥᱤᱱᱚᱜ ᱠᱟᱱ ᱛᱟᱦᱮᱸᱫ? ᱪᱮᱫᱟᱜ ᱚᱱᱟ ᱵᱟᱨ ᱫᱤᱱ ᱜᱟᱱ ᱚᱱᱟ ᱟᱹᱛᱩ ᱨᱮᱭᱟᱜ, ᱚᱱᱟ ᱵᱩᱲᱦᱤᱰᱤ ᱨᱮᱭᱟᱜ ᱵᱤᱪᱟᱹᱨ ᱨᱮᱫᱚᱭ ᱦᱮᱡ ᱞᱮᱱᱟ? ᱛᱟᱦᱚᱞᱮ ᱠᱤ ᱩᱱᱤᱭᱟᱜ ᱦᱚᱸ ᱵᱟᱨ ᱫᱤᱱ ᱜᱟᱱ ᱫᱟᱠᱟ ᱵᱟᱝ ᱤᱥᱤᱱᱚᱜ ᱠᱟᱱ ᱛᱟᱦᱮᱸᱫ ᱯᱟᱞᱮᱱ? ᱵᱟᱨ ᱫᱤᱱ ᱜᱟᱱ ᱡᱚᱠᱷᱚᱱ ᱴᱟᱠᱟ ᱯᱩᱭᱥᱟ ᱦᱩᱭᱮᱱ ᱛᱟᱭᱟ ᱱᱚᱰᱮ ᱠᱷᱚᱱ ᱵᱤᱪᱟᱹᱨ ᱠᱟᱛᱮ, ᱫᱟᱠᱟ ᱤᱥᱤᱱ ᱞᱮᱠᱟ ᱵᱟᱨ ᱫᱤᱱ ᱜᱟᱱ, ᱛᱟᱨᱯᱚᱨᱮ ᱫᱚ ᱦᱤᱡᱩᱜ ᱮ ᱵᱟᱹᱜᱤ ᱠᱮᱫᱟ᱾ ᱟᱡ ᱦᱚᱸ ᱪᱮᱫᱟᱜ ᱛᱚᱵᱮ ᱚᱱᱟ ᱵᱤᱪᱟᱹᱨ ᱨᱮ ᱦᱮᱡ ᱞᱮᱱᱟᱭ? ᱟᱹᱞᱤᱧ ᱡᱚᱠᱷᱚᱱᱮ ᱢᱮᱛᱟᱦᱟᱞᱤᱧ ᱠᱟᱱᱟ ᱱᱚᱝᱠᱟ ᱜᱮ ᱵᱤᱪᱟᱹᱨ ᱟᱪᱟᱨ ᱠᱟᱛᱮ ᱩᱱᱤᱭᱟᱜ ᱚᱲᱟᱜ ᱫᱩᱣᱟᱹᱨ ᱪᱟᱞᱟᱜ ᱠᱟᱱᱟ, ᱛᱟᱦᱚᱞᱮ ᱟᱡ ᱦᱚᱸᱛᱚ ᱚᱱᱟ ᱨᱮᱭᱟᱜ ᱵᱤᱪᱟᱹᱨ ᱨᱮ ᱵᱟᱨ ᱫᱤᱱ ᱜᱟᱱ ᱫᱚᱭ ᱦᱮᱡ ᱞᱮᱱᱟ᱾ ᱟᱭᱟᱜ ᱫᱟᱠᱟ ᱴᱩᱠᱩᱡ ᱵᱟᱝ ᱤᱥᱤᱱᱚᱜ ᱠᱟᱱ ᱡᱟᱞᱟᱛᱮ ᱦᱮᱡ ᱞᱮᱱᱟᱭ ᱥᱮ ᱥᱚᱢᱟᱡᱽ ᱨᱮᱭᱟᱜ ᱫᱚᱨᱚᱫ ᱡᱟᱞᱟᱛᱮ ᱦᱮᱡ ᱞᱮᱱᱟᱭ? ᱡᱩᱫᱤ ᱱᱤᱦᱟᱹᱛ ᱥᱟᱹᱨᱤ ᱵᱤᱪᱟᱹᱨᱤᱭᱟᱹᱭ ᱛᱟᱦᱮᱸ ᱠᱚᱜᱼᱟ ᱛᱚ ᱱᱚᱝᱠᱟ ᱫᱚ ᱵᱟᱭ ᱢᱮᱱ ᱠᱮᱭᱟ᱾ ᱩᱱᱤ ᱫᱚ ᱥᱩᱫᱷᱩ ᱥᱮᱸᱜᱮᱞ ᱩᱥᱠᱩᱨ ᱨᱮᱭᱟᱜ ᱠᱟᱹᱢᱤ ᱠᱟᱱ ᱛᱟᱭᱟ, ᱚᱲᱟᱜ ᱨᱮ ᱫᱩᱲᱩᱵ ᱠᱟᱛᱮ ᱱᱚᱜᱼᱚ ᱱᱚᱝᱠᱟ ᱥᱳᱥᱟᱞ ᱢᱤᱰᱤᱭᱟ ᱛᱟᱞᱟᱛᱮ ᱦᱟᱱᱟ ᱱᱚᱣᱟ ᱵᱷᱩᱜ ᱠᱟᱛᱮ ᱥᱚᱢᱟᱡᱮ ᱚᱯᱚᱢᱟᱱ ᱨᱮᱭᱟᱜ ᱮ ᱨᱤᱠᱟᱹᱭᱮᱫᱟ᱾ ᱩᱱᱤ ᱢᱤᱫ ᱫᱤᱱ ᱦᱚᱸ ᱤᱧᱟᱹᱜ ᱚᱲᱟᱜ ᱫᱩᱣᱟᱹᱨ ᱮ ᱥᱮᱱ ᱟᱠᱟᱱᱟ? ᱤᱧᱟᱹᱜ ᱚᱲᱟᱜ ᱫᱩᱣᱟᱹᱨ ᱪᱮᱫ ᱞᱮᱠᱟ ᱠᱟᱛᱮ ᱪᱟᱞᱟᱜ ᱠᱟᱱᱟ, ᱪᱮᱫ ᱞᱮᱠᱟ ᱠᱟᱛᱮ ᱵᱟᱝ ᱪᱟᱞᱟᱜ ᱠᱟᱱᱟ, ᱱᱚᱣᱟ ᱨᱚᱲ ᱨᱮᱭᱟᱜ ᱫᱚ ᱪᱮᱫ ᱟᱹᱭᱫᱟᱹᱨ ᱛᱟᱭ? ᱡᱟᱦᱟᱸ ᱥᱚᱝᱵᱤᱫᱷᱟᱱ ᱨᱮᱭᱟᱜ ᱛᱚᱠᱢᱟᱭ ᱮᱢ ᱮᱫᱟ, ᱚᱱᱟ ᱥᱚᱝᱵᱤᱫᱷᱟᱱ ᱞᱮᱠᱟ ᱛᱮᱜᱮ ᱩᱱᱤ ᱫᱚ ᱚᱠᱚᱭ ᱟᱹᱭᱫᱟᱹᱨ ᱮ ᱮᱢ ᱟᱠᱟᱫᱮᱭᱟ ᱡᱮ ᱤᱧᱟᱹᱜ ᱚᱲᱟᱜ ᱨᱮᱭᱟᱜ ᱠᱟᱛᱷᱟ ᱩᱱᱤ ᱱᱚᱝᱠᱟ ᱢᱮᱱ ᱨᱮᱭᱟᱜ? ᱟᱹᱞᱤᱧ ᱜᱮ ᱠᱤ ᱩᱱᱤ ᱞᱤᱧ ᱠᱩᱞᱤ ᱠᱟᱫᱮᱭᱟ ᱡᱮ ᱵᱤᱪᱟᱹᱨ ᱨᱮ ᱦᱮᱡ ᱞᱮᱱᱟᱭ, ᱟᱹᱞᱤᱧ ᱜᱮᱞᱤᱧ ᱠᱩᱞᱤ ᱠᱟᱫᱮᱭᱟ ᱠᱤ ᱟᱢ ᱨᱮᱱ ᱫᱚ ᱛᱤᱱᱟᱹᱜ ᱜᱤᱫᱟᱹᱨ ᱢᱮᱱᱟᱜ ᱠᱚ ᱛᱟᱢᱟ, ᱟᱢ ᱨᱮᱱ ᱫᱚ ᱛᱤᱱᱟᱹᱜ ᱠᱚ ᱛᱟᱢᱟ, ᱚᱲᱟᱜ ᱫᱩᱣᱟᱹᱨ ᱥᱚᱝᱥᱟᱨ ᱪᱤᱠᱟᱛᱮ ᱪᱟᱞᱟᱜ ᱛᱟᱢᱟ? ᱵᱟᱹᱞᱤᱧ ᱠᱩᱞᱤ ᱠᱟᱫᱮᱭᱟ᱾ ᱟᱹᱞᱤᱧ ᱴᱷᱮᱱ ᱱᱚᱣᱟ ᱠᱟᱛᱷᱟᱭ ᱢᱮᱱᱫᱟ ᱡᱮ ᱱᱚᱝᱠᱟ ᱠᱟᱛᱮ ᱱᱩᱭᱟᱜ ᱚᱲᱟᱜ ᱫᱩᱣᱟᱹᱨ ᱥᱚᱝᱥᱟᱨ ᱪᱟᱞᱟᱜ ᱥᱮ ᱟᱹᱞᱤᱧᱟᱜ ᱥᱚᱝᱥᱟᱨ ᱪᱟᱞᱟᱣ ᱞᱟᱹᱜᱤᱫ ᱜᱮ ᱛᱤᱱᱟᱹᱜ ᱯᱚᱭᱥᱟᱭ ᱮᱢ ᱠᱟᱫᱟ ᱩᱱᱤ? ᱢᱤᱫ ᱫᱤᱱ ᱦᱚᱸ ᱟᱹᱞᱤᱧᱟᱜ ᱚᱲᱟᱜ ᱥᱚᱝᱥᱟᱨ ᱪᱟᱞᱟᱣ ᱞᱟᱹᱜᱤᱫ ᱛᱤᱱᱟᱹᱜ ᱴᱟᱠᱟᱭ ᱮᱢ ᱠᱟᱫᱟ ᱡᱮ ᱩᱱᱤ ᱟᱹᱞᱤᱧ ᱪᱮᱛᱟᱱ ᱱᱚᱝᱠᱟ ᱯᱟᱨᱥᱚᱱᱟᱞ ᱠᱟᱛᱷᱟᱭ ᱪᱟᱯᱟᱫ ᱮᱫᱟ? ᱚᱱᱟ ᱥᱚᱝᱵᱤᱫᱷᱟᱱ, ᱡᱟᱦᱟᱸ ᱥᱚᱝᱵᱤᱫᱷᱟᱱ ᱨᱮᱭᱟᱜ ᱛᱚᱠᱢᱟ ᱥᱟᱨᱟᱫᱤᱱᱮ ᱮᱢᱟᱜ ᱠᱟᱱᱟ ᱥᱮ, ᱚᱱᱟ ᱥᱚᱝᱵᱤᱫᱷᱟᱱ ᱨᱮᱭᱟᱜ ᱛᱟᱞᱟ ᱛᱮᱜᱮ ᱟᱹᱞᱤᱧ ᱡᱩᱫᱤ ᱯᱟᱨᱥᱚᱱᱟᱞ ᱟᱹᱞᱤᱧᱟᱜ ᱢᱟᱱᱦᱟᱹᱱᱤ ᱥᱮ ᱟᱹᱞᱤᱧᱟᱜ ᱥᱚᱱᱢᱟᱱ ᱦᱟᱹᱱᱤ ᱞᱮᱠᱟᱛᱮ ᱡᱩᱫᱤ ᱢᱤᱫᱴᱟᱝ ᱞᱤᱧ ᱱᱳᱴᱤᱥᱟᱭᱟ ᱵᱟᱝ, ᱱᱤᱛᱚᱜ ᱜᱮ ᱚᱱᱟ ᱥᱚᱝᱵᱤᱫᱷᱟᱱ ᱡᱟᱦᱟᱸᱭ ᱜᱩᱞ ᱫᱟᱭ ᱥᱮ, ᱵᱤᱱᱟᱹ ᱴᱟᱠᱟ ᱛᱮ ᱚᱱᱟ ᱱᱳᱴᱤᱥ ᱠᱷᱚᱱ ᱪᱷᱟᱰᱟ ᱠᱟᱛᱮ ᱵᱟᱭ ᱦᱤᱡᱩᱜᱼᱟ᱾ ᱚᱱᱟ ᱩᱱᱟᱹᱜ ᱜᱟᱱ ᱢᱚᱜᱚᱡ ᱫᱚ ᱟᱹᱞᱤᱧᱟᱜ ᱦᱚᱸ ᱢᱮᱱᱟᱜᱼᱟ᱾ ᱚᱲᱟᱜ ᱨᱮ ᱫᱩᱲᱩᱵ ᱠᱟᱛᱮ ᱱᱚᱝᱠᱟ ᱥᱮᱸᱜᱮᱞ ᱩᱥᱠᱩᱨ ᱨᱮᱭᱟᱜ ᱫᱚ ᱟᱞᱚ ᱠᱚ ᱠᱟᱹᱢᱤ ᱢᱟ᱾ ᱡᱩᱫᱤ ᱥᱟᱹᱨᱤ ᱵᱤᱪᱟᱹᱨᱤᱭᱟᱹ ᱠᱟᱱᱟ ᱠᱚ, ᱚᱱᱟ ᱨᱮ ᱫᱩᱲᱩᱵ ᱠᱟᱛᱮ ᱵᱤᱪᱟᱹᱨ ᱨᱮᱠᱚ ᱦᱤᱡᱩᱜ ᱢᱟ᱾ ᱱᱩᱠᱩ ᱫᱚ ᱵᱤᱪᱟᱹᱨ ᱟᱠᱷᱲᱟ ᱨᱮᱫᱚ ᱵᱟᱠᱚ ᱛᱟᱦᱮᱱᱟ᱾ ᱟᱨ ᱵᱤᱪᱟᱹᱨ, ᱱᱚᱝᱠᱟ ᱦᱚᱲ ᱠᱚ ᱛᱟᱞᱟ ᱫᱩᱲᱩᱵ ᱠᱟᱛᱮ ᱵᱤᱪᱟᱹᱨ ᱨᱮᱭᱟᱜ ᱠᱷᱚᱢᱚᱛᱟ ᱵᱟᱹᱱᱩᱜ ᱛᱟᱠᱚᱣᱟ᱾ ᱱᱩᱠᱩᱣᱟᱜ ᱠᱷᱚᱢᱚᱛᱟ ᱫᱚ ᱪᱮᱫ ᱦᱮᱱᱟᱜᱼᱟ? ᱮᱭ ᱥᱩᱫᱷᱩ ᱠᱚ ᱦᱤᱡᱩᱜᱼᱟ ᱟᱨ ᱦᱚᱸᱜᱼᱚ ᱱᱚᱝᱠᱟ ᱢᱳᱵᱟᱭᱤᱞ ᱛᱮᱠᱚ ᱯᱷᱳᱴᱳᱭᱟ ᱟᱨ ᱯᱟᱵᱽᱞᱤᱥᱤᱴᱤ ᱥᱴᱟᱱᱴ ᱠᱚ ᱦᱟᱛᱟᱣᱟ᱾ ᱱᱚᱣᱟ ᱫᱚ ᱯᱟᱵᱽᱞᱤᱥᱤᱴᱤ ᱥᱴᱟᱱᱴ ᱠᱤᱱ ᱦᱟᱛᱟᱣ ᱮᱫᱟ᱾ ᱪᱮᱫᱟᱜ ᱥᱮ ᱚᱱᱟ ᱥᱚᱵᱷᱟ ᱪᱟᱞᱟᱣ ᱞᱮᱠᱟᱛᱮ ᱟᱹᱞᱤᱧ ᱞᱤᱧ ᱛᱟᱦᱮᱸ ᱠᱟᱱᱟ, ᱚᱱᱟ ᱥᱟᱹᱨᱤ ᱥᱮᱨᱣᱟ ᱞᱮᱠᱟᱛᱮ ᱚᱱᱟ ᱵᱤᱪᱟᱹᱨ ᱥᱟᱱᱟᱢ ᱢᱟᱹᱡᱷᱤ ᱠᱚᱛᱮ ᱞᱮ ᱥᱟᱹᱦᱤ ᱡᱩᱦᱤ ᱠᱟᱫᱟ, ᱥᱟᱨ ᱥᱟᱹᱜᱩᱱ ᱠᱟᱫᱟᱞᱮ᱾ ᱱᱚᱣᱟ ᱫᱚ ᱩᱱᱠᱩ ᱠᱚᱣᱟᱜ ᱡᱤᱣᱤ ᱨᱮᱫᱚ ᱵᱟᱡᱽᱲᱟ ᱦᱟᱹᱠᱩ ᱠᱟᱱᱟ᱾ ᱠᱟᱡᱮ ᱩᱱᱠᱩ ᱠᱚ ᱢᱮᱱᱫᱟ ᱱᱚᱝᱠᱟ ᱠᱟᱛᱮ ᱚᱲᱟᱜ ᱫᱩᱣᱟᱹᱨ ᱪᱟᱞᱟᱜ ᱛᱮ᱾ ᱤᱧᱟᱹᱜ ᱚᱲᱟᱜ ᱫᱩᱣᱟᱹᱨ ᱪᱟᱞᱟᱜ ᱞᱟᱹᱜᱤᱫ ᱟᱡ ᱛᱤᱱᱟᱹᱜ ᱴᱟᱠᱟᱭ ᱮᱢ ᱠᱟᱫᱟ ᱢᱮᱱ ᱢᱟᱭ ᱥᱮ? ᱩᱱᱟᱹᱜ ᱡᱩᱫᱤ ᱵᱤᱪᱟᱹᱨᱤᱭᱟᱹ ᱠᱟᱱ ᱠᱷᱟᱱ ᱫᱚ, ᱟᱹᱞᱤᱧ ᱫᱚ ᱛᱚ ᱵᱟᱹᱞᱤᱧ ᱠᱩᱞᱤ ᱞᱮᱫᱮᱭᱟ ᱟᱢᱟᱜ ᱚᱲᱟᱜ ᱫᱩᱣᱟᱹᱨ ᱪᱤᱠᱟᱛᱮ ᱪᱟᱞᱟᱜᱼᱟ? ᱥᱮ ᱩᱱᱤᱭᱟᱜ ᱚᱲᱟᱜ ᱫᱩᱣᱟᱹᱨ ᱫᱚ ᱵᱟᱨ ᱫᱤᱱ ᱜᱟᱱ ᱵᱟᱝ ᱪᱟᱞᱟᱜ ᱠᱟᱱ ᱛᱟᱦᱮᱸᱫ, ᱚᱱᱟ ᱵᱤᱪᱟᱹᱨ ᱨᱮ ᱦᱮᱡ ᱞᱮᱱᱟ, ᱛᱟᱨᱯᱚᱨᱮ ᱫᱚ ᱦᱤᱡᱩᱜ ᱮ ᱵᱟᱹᱜᱤ ᱠᱮᱫᱟ᱾ ᱛᱟᱦᱚᱞᱮ ᱛᱚ ᱟᱹᱞᱤᱧ ᱦᱚᱸᱞᱤᱧ ᱢᱮᱱ ᱫᱟᱲᱮᱭᱟᱜᱼᱟ, ᱩᱱᱤᱭᱟᱜ ᱚᱲᱟᱜ ᱫᱩᱣᱟᱹᱨ ᱵᱟᱝ ᱪᱟᱞᱟᱜ ᱠᱟᱱ ᱛᱟᱦᱮᱸᱫ, ᱚᱱᱟᱛᱮ ᱵᱟᱨ ᱫᱤᱱ ᱜᱟᱱ ᱵᱤᱪᱟᱹᱨ ᱨᱮ ᱦᱮᱡ ᱞᱮᱱᱟᱭ᱾ ᱚᱲᱟᱜ ᱫᱩᱣᱟᱹᱨ ᱨᱮᱭᱟᱜ ᱠᱩᱲᱟᱹᱭ ᱧᱟᱢ ᱠᱮᱫ ᱛᱮ ᱟᱫᱚ ᱵᱤᱪᱟᱹᱨ ᱦᱤᱡᱩᱜ ᱮ ᱵᱟᱹᱜᱤ ᱠᱮᱫᱟ᱾ ᱟᱹᱞᱤᱧ ᱦᱚᱸᱛᱚ ᱞᱤᱧ ᱢᱮᱱ ᱫᱟᱲᱮᱭᱟᱜᱼᱟ᱾ ᱠᱟᱡᱮ ᱱᱚᱝᱠᱟ ᱥᱚᱝᱵᱤᱫᱷᱟᱱ ᱨᱮ ᱛᱚᱠᱢᱟ ᱮᱢ ᱠᱟᱛᱮ ᱱᱚᱝᱠᱟ ᱢᱤᱰᱤᱭᱟ ᱛᱟᱞᱟᱨᱮ ᱚᱱᱟ ᱥᱟᱡᱟ ᱜᱚᱞᱯᱷᱚ ᱠᱚᱫᱚ ᱟᱞᱚᱭ ᱢᱮᱱ᱾ ᱩᱱᱤ ᱡᱩᱫᱤ ᱥᱚᱨᱮᱥ ᱵᱤᱪᱟᱹᱨᱤᱭᱟᱹ ᱠᱟᱱᱟ, ᱟᱹᱞᱤᱧ ᱥᱚᱸᱜᱮ ᱯᱷᱮᱥ ᱴᱩ ᱯᱷᱮᱥ ᱮ ᱵᱤᱪᱟᱹᱨ ᱨᱮ ᱦᱤᱡᱩᱜ ᱢᱟᱭ ᱥᱮ, ᱛᱤᱱᱟᱹᱜ ᱢᱟᱨᱟᱝ ᱵᱤᱪᱟᱹᱨᱤᱭᱟᱹ ᱠᱟᱱᱟᱭ᱾ ᱵᱤᱪᱟᱹᱨᱤᱭᱟᱹ ᱫᱚ ᱦᱚᱲ ᱠᱚᱣᱟᱜ ᱫᱩᱠ ᱥᱩᱠ ᱫᱩᱲᱩᱵ ᱠᱟᱛᱮ ᱥᱤᱸᱜᱮ ᱥᱤᱸᱜ ᱨᱮᱸᱜᱮᱡ ᱛᱮᱛᱟᱝ ᱫᱮᱭᱟ ᱠᱟᱛᱮ ᱠᱚ ᱵᱤᱪᱟᱹᱨᱟ᱾ ᱟᱞᱮ ᱱᱚᱣᱟ ᱥᱤᱸᱜᱮ ᱥᱤᱸᱜ ᱨᱮᱸᱜᱮᱡ ᱛᱮᱛᱟᱝ ᱫᱮᱭᱟ ᱠᱟᱛᱮ ᱢᱤᱫ ᱪᱟᱸᱫᱚ, 1.5 ᱪᱟᱸᱫᱚ ᱫᱷᱚᱨᱮ ᱠᱷᱟᱴᱟᱣ ᱠᱟᱛᱮ ᱱᱚᱣᱟ ᱞᱮ ᱵᱤᱪᱟᱹᱨ ᱠᱟᱫᱟ᱾ ᱟᱡ ᱚᱠᱟ ᱠᱷᱚᱱ 2 ᱫᱤᱱ ᱜᱟᱱᱮ ᱦᱮᱡ ᱮᱱᱟ ᱟᱨ ᱦᱮᱡ ᱠᱟᱛᱮ ᱪᱮᱫ ᱮ ᱵᱷᱩᱜ ᱮᱫᱟ? ᱱᱚᱣᱟ ᱛᱮᱜᱮ ᱚᱲᱟᱜ ᱫᱩᱣᱟᱹᱨ ᱥᱚᱝᱥᱟᱨ ᱪᱟᱞᱟᱜ ᱛᱟᱭᱟ᱾ ᱮᱭᱟ, ᱟᱢ ᱞᱮᱠᱟ ᱫᱚ ᱚᱱᱟ ᱵᱷᱚᱨᱥᱟ ᱨᱮᱫᱚ ᱵᱟᱹᱱᱩᱜ ᱞᱮᱭᱟ᱾ ᱟᱨ ᱟᱞᱮ ᱫᱚ ᱥᱚᱢᱟᱡᱽ ᱡᱟᱦᱟᱸ ᱞᱮᱠᱟᱱ ᱨᱮᱦᱚᱸ ᱥᱚᱢᱟᱡᱽ ᱞᱮ ᱥᱮᱵᱟᱭᱟ᱾ ᱥᱤᱧ ᱧᱤᱫᱟᱹᱞᱮ ᱦᱟᱸᱰᱮ ᱱᱟᱰᱮ ᱡᱟᱦᱟᱸᱭ ᱟᱞᱮ ᱴᱷᱮᱱ ᱠᱚ ᱨᱟᱜ ᱦᱚᱢᱚᱨᱟ, ᱟᱞᱮ ᱚᱵᱚᱥᱥᱳᱭ ᱩᱱᱠᱩ ᱥᱮᱱ ᱠᱟᱛᱮ ᱚᱣᱟᱨ ᱨᱟᱠᱟᱵ ᱨᱮᱭᱟᱜ ᱞᱮ ᱨᱤᱠᱟᱹᱭᱟ᱾ ᱡᱟᱦᱟᱸ ᱥᱮᱨᱣᱟ ᱞᱮᱠᱟᱛᱮ ᱡᱟᱦᱟᱸ ᱵᱤᱪᱟᱹᱨ ᱟᱪᱟᱨ ᱦᱮᱱᱟᱜᱼᱟ, ᱚᱱᱟ ᱵᱤᱪᱟᱹᱨ ᱟᱪᱟᱨ ᱨᱮᱞᱮ ᱥᱩᱨᱩᱜ ᱛᱟᱦᱮᱸᱫ᱾ ᱱᱩᱭ ᱫᱚ ᱚᱱᱟ ᱵᱤᱪᱟᱹᱨ ᱵᱟᱝ ᱥᱟᱦᱟᱣ ᱟᱫᱮᱭᱟ, ᱚᱱᱟᱛᱮ ᱢᱮᱱᱫᱟ ᱚᱲᱟᱜ ᱫᱩᱣᱟᱹᱨ ᱱᱚᱝᱠᱟ ᱠᱟᱛᱮ ᱪᱟᱞᱟᱜ ᱛᱟᱭᱟ᱾ ᱱᱚᱣᱟ ᱩᱱᱤᱭᱟᱜ ᱮᱠᱮᱵᱟᱨᱮ, ᱡᱟᱦᱟᱸ ᱞᱮᱠᱟ, ᱮᱠᱮᱵᱟᱨᱮ ᱠᱟᱛᱷᱟ ᱠᱚ ᱨᱟᱠᱟᱵ ᱮᱫᱟ, ᱡᱟᱦᱟᱸ ᱞᱮᱠᱟ ᱢᱮᱱ ᱠᱮᱫᱟ ᱡᱮ ᱥᱚᱢᱟᱡᱽ ᱨᱮ ᱡᱟᱦᱟᱸᱭ ᱠᱚᱠᱚ ᱟᱱᱟᱴᱚᱜ ᱠᱟᱱᱟ ᱠᱚ, ᱫᱩᱠ ᱠᱚᱨᱮ, ᱦᱟᱨᱠᱮᱛ ᱠᱚᱨᱮ, ᱥᱟᱥᱮᱛ ᱠᱚᱨᱮ, ᱩᱱᱠᱩᱣᱟᱜ ᱵᱤᱪᱟᱹᱨ ᱨᱮᱯᱮ ᱪᱟᱞᱟᱜ ᱠᱟᱱᱟ, ᱵᱤᱪᱟᱹᱨ ᱟᱪᱟᱨ ᱯᱮ ᱜᱚᱴᱟᱭᱮᱫ ᱛᱟᱠᱚᱣᱟ, ᱴᱷᱟᱲᱚ ᱜᱚᱴᱟᱭ ᱫᱟᱯᱮ, ᱠᱟᱛᱷᱟ ᱠᱚ ᱨᱟᱠᱟᱵ ᱮᱫᱟ᱾ ᱮᱱᱠᱷᱟᱱ ᱱᱩᱱᱟᱹᱜ ᱡᱩᱫᱤ ᱯᱮ ᱠᱟᱹᱢᱤᱭᱮᱫᱟ, ᱡᱟᱦᱟᱸ ᱞᱮᱠᱟ ᱫᱚ ᱦᱤᱱᱫᱩ ᱠᱚᱣᱟᱜ ᱵᱚᱸᱜᱟ ᱵᱩᱨᱩ ᱢᱮᱱᱟᱜᱼᱟ, ᱢᱩᱨᱛᱤ ᱵᱚᱸᱜᱟ, ᱥᱚᱨᱚᱥᱚᱛᱤ ᱵᱚᱸᱜᱟ ᱠᱚ, ᱪᱮᱫ ᱮᱢᱟᱱ ᱵᱚᱸᱜᱟ ᱠᱚ ᱦᱟᱸᱜ ᱠᱚ ᱞᱟᱹᱭ ᱫᱟᱠᱚ, ᱩᱱᱠᱩ ᱠᱚ ᱦᱤᱡᱩᱜ ᱠᱟᱱᱟ ᱥᱟᱱᱛᱟᱲ ᱥᱚᱢᱟᱡᱽ ᱨᱮ, ᱮᱱᱠᱷᱟᱱ ᱚᱱᱟ ᱨᱮᱱᱟᱜ ᱪᱮᱫᱟᱜ ᱵᱟᱯᱮ ᱵᱤᱨᱳᱫᱷ ᱮᱫᱟ? ᱟᱹᱰᱤ ᱱᱟᱯᱟᱭ ᱠᱩᱠᱞᱤ᱾ ᱱᱚᱣᱟ ᱫᱚ ᱠᱟᱛᱷᱟ ᱦᱩᱭᱩᱜ ᱠᱟᱱᱟ, ᱟᱵᱚᱣᱟᱜ ᱥᱚᱢᱟᱡᱽ ᱨᱮᱫᱚ ᱩᱱᱠᱩ ᱡᱟᱦᱟᱸ ᱴᱷᱮᱱ ᱦᱚᱭᱛᱳ ᱠᱚ ᱧᱮᱞ ᱧᱟᱢ ᱟᱠᱟᱫᱟ, ᱟᱠᱚ ᱡᱟᱦᱟᱸ ᱫᱤᱥᱚᱢ ᱨᱮᱠᱚ ᱯᱟᱲᱟᱜ ᱠᱟᱱᱟ, ᱚᱱᱟ ᱫᱤᱥᱚᱢ ᱨᱮ ᱦᱚᱭᱛᱳ ᱚᱱᱠᱟ ᱠᱚ ᱧᱮᱞ ᱧᱟᱢ ᱟᱠᱟᱫᱟ᱾ ᱟᱞᱮ ᱱᱚᱣᱟ ᱫᱤᱥᱚᱢ ᱨᱮ, ᱟᱞᱮ ᱯᱟᱦᱴᱟ ᱨᱮᱫᱚ, ᱟᱞᱮᱭᱟᱜ ᱡᱟᱦᱮᱨ ᱛᱷᱟᱱ ᱨᱮᱫᱚ ᱡᱟᱦᱮᱨ ᱛᱷᱟᱱ ᱨᱮᱜᱮ ᱞᱮ ᱵᱚᱸᱜᱟᱜ ᱠᱟᱱᱟ, ᱚᱸᱰᱮ ᱫᱚ ᱟᱞᱮᱨᱮᱱ ᱫᱤᱠᱩ ᱨᱮᱱ ᱵᱚᱸᱜᱟ ᱵᱩᱨᱩ ᱵᱟᱹᱱᱩᱜ ᱠᱚᱣᱟ᱾ ᱟᱞᱮᱭᱟᱜ ᱢᱟᱹᱡᱷᱤ ᱛᱷᱟᱱ ᱨᱮ ᱫᱤᱠᱩ ᱨᱮᱱ ᱵᱚᱸᱜᱟ ᱵᱩᱨᱩ ᱵᱟᱹᱱᱩᱜ ᱠᱚᱣᱟ᱾ ᱟᱞᱮᱭᱟᱜ ᱵᱟᱦᱟ ᱥᱚᱦᱨᱟᱭ ᱯᱚᱨᱚᱵᱽ ᱯᱤᱦᱟᱹ ᱨᱮ ᱫᱤᱠᱩ ᱨᱮᱱ ᱵᱚᱸᱜᱟ ᱵᱩᱨᱩ ᱵᱟᱹᱱᱩᱜ ᱠᱚᱣᱟ᱾ ᱠᱟᱡᱮ ᱟᱞᱮ ᱫᱚ ᱱᱚᱣᱟ ᱪᱮᱫ ᱞᱟᱹᱜᱤᱫ ᱞᱮ ᱵᱤᱨᱳᱫᱟ? ᱟᱨᱮ, ᱩᱱᱠᱩ ᱜᱮ ᱱᱚᱣᱟ ᱠᱚᱫᱚ ᱠᱚ ᱥᱚᱲᱚ ᱵᱚᱞᱚᱭᱮᱫᱟ, ᱩᱱᱠᱩ ᱜᱮᱠᱚ ᱱᱟᱣᱟ ᱱᱟᱣᱟᱜ ᱠᱟᱱᱟ᱾ ᱮᱭ ᱱᱟᱣᱟ ᱢᱟᱹᱡᱷᱤ, ᱮᱭ ᱥᱮᱸᱜᱮᱞ ᱢᱟᱹᱡᱷᱤ, ᱮᱭ ᱱᱚᱜᱼᱚ ᱱᱚᱣᱟ ᱥᱟᱨᱱᱟ ᱫᱷᱚᱨᱚᱢ ᱨᱮᱭᱟᱜ ᱥᱮᱨᱣᱟ ᱞᱮᱠᱟᱛᱮ ᱱᱟᱣᱟ ᱱᱟᱣᱟ ᱥᱮᱨᱣᱟ ᱠᱚ ᱚᱨ ᱟᱹᱜᱩᱭᱮᱫᱟ᱾ ᱚᱠᱟᱨᱮ ᱱᱟᱨᱠᱮᱞ ᱛᱮᱠᱚ ᱵᱚᱸᱜᱟᱜ ᱠᱟᱱᱟ, ᱚᱠᱟᱨᱮ ᱢᱮᱱ ᱫᱟᱠᱚ ᱛᱮᱦᱮᱧ ᱫᱚ ᱛᱤᱨᱞᱟᱹ ᱵᱚᱱ ᱱᱟᱭᱠᱮ ᱠᱚᱣᱟ, ᱚᱠᱟ ᱨᱮᱠᱚ ᱢᱮᱱᱫᱟ ᱢᱟᱹᱡᱷᱤ ᱵᱚᱱ ᱵᱚᱫᱚᱞ ᱠᱚᱣᱟ᱾ ᱱᱩᱠᱩ ᱜᱮ ᱱᱚᱣᱟ ᱱᱟᱣᱟ ᱱᱟᱣᱟ ᱡᱤᱱᱤᱥ ᱫᱚᱠᱚ ᱟᱹᱜᱩᱭᱮᱫᱟ᱾ ᱟᱞᱮᱭᱟᱜ ᱥᱮᱨᱣᱟ ᱨᱮᱛᱚ ᱱᱚᱣᱟ ᱠᱚᱨᱮ ᱫᱚ ᱠᱚᱵᱚ ᱟᱞᱮ ᱫᱚ ᱵᱟᱞᱮ ᱧᱮᱞ ᱧᱟᱢ ᱠᱟᱫᱟ ᱦᱤᱱᱫᱩ ᱨᱟᱭᱨᱤᱛ ᱞᱮᱠᱟᱛᱮᱞᱮ ᱵᱟᱯᱞᱟ ᱵᱤᱦᱟᱹᱜᱼᱟ ᱥᱮ ᱦᱤᱱᱫᱩ ᱨᱟᱭᱨᱤᱛ ᱞᱮᱠᱟᱛᱮ ᱟᱞᱮ ᱫᱚ ᱡᱟᱦᱟᱱᱟᱜ ᱞᱮ ᱠᱟᱹᱢᱤᱭᱮᱫᱟ᱾ ᱱᱚᱣᱟ ᱠᱚᱨᱮ ᱛᱚ ᱚᱱᱠᱟ ᱫᱚ ᱵᱟᱝ ᱧᱮᱞ ᱧᱟᱢᱚᱜᱼᱟ᱾ ᱟᱠᱚ ᱴᱷᱮᱱ ᱡᱩᱫᱤ ᱵᱟᱨᱮᱠ ᱚᱱᱠᱟᱱᱟᱜ ᱠᱟᱛᱷᱟ ᱧᱮᱞ ᱧᱟᱢᱚᱜ ᱠᱟᱱᱟ, ᱟᱠᱚ ᱚᱱᱟᱜᱮ ᱢᱟᱲᱟᱝ ᱠᱚ ᱥᱩᱥᱟᱹᱨ ᱢᱟ᱾ ᱚᱱᱟ ᱵᱟᱝ ᱥᱩᱥᱟᱹᱨ ᱠᱟᱛᱮ ᱛᱮᱦᱮᱧ ᱫᱚ ᱚᱲᱟᱜ ᱨᱮ ᱫᱩᱲᱩᱵ ᱠᱟᱛᱮ ᱡᱟᱦᱟᱸ ᱥᱟᱹᱨᱤ ᱥᱮᱨᱣᱟ ᱞᱮᱠᱟᱛᱮ ᱡᱟᱦᱟᱸ ᱞᱮ ᱵᱤᱪᱟᱹᱨ ᱮᱫᱟ, ᱚᱱᱟᱜᱮ ᱢᱮᱫ ᱨᱮ ᱵᱟᱡᱽᱲᱟ ᱟᱠᱚ ᱠᱟᱱᱟ᱾ ᱟᱨᱮ, ᱟᱠᱚ ᱴᱷᱮᱱ ᱡᱩᱫᱤ ᱚᱱᱠᱟᱱᱟᱜ ᱧᱮᱞ ᱧᱟᱢᱚᱜ ᱠᱟᱱᱟ, ᱚᱱᱟ ᱵᱤᱨᱳᱫᱷ ᱯᱮ᱾ ᱪᱮᱫᱟᱜ ᱵᱟᱯᱮ ᱵᱤᱨᱳᱫᱷ ᱫᱟ? ᱟᱠᱚ ᱠᱚ ᱵᱤᱨᱳᱫᱷ ᱢᱟ᱾ ᱟᱨ ᱠᱟᱛᱷᱟ ᱦᱩᱭᱩᱜ ᱠᱟᱱᱟ, ᱥᱚᱝᱵᱤᱫᱷᱟᱱ ᱨᱮᱭᱟᱜ ᱡᱟᱦᱟᱸ ᱛᱚᱠᱢᱟ ᱠᱚ ᱮᱢᱟᱜ ᱠᱟᱱᱟ, ᱥᱚᱝᱵᱤᱫᱷᱟᱱ ᱞᱮᱠᱟᱛᱮ ᱡᱟᱦᱟᱸᱭ ᱡᱩᱫᱤ ᱫᱩᱨᱜᱟ ᱯᱩᱡᱟ ᱧᱮᱞ, ᱠᱟᱹᱞᱤ ᱯᱩᱡᱟ ᱧᱮᱞᱮ ᱪᱟᱞᱟᱣ ᱠᱟᱱᱟ, ᱧᱮᱧᱮᱞ ᱪᱟᱞᱟᱜ ᱠᱤ ᱟᱵᱤᱱ ᱵᱮᱱ ᱵᱟᱨᱚᱱ ᱫᱟᱲᱮᱭᱟᱭᱟ? ᱩᱱᱤ ᱫᱚ ᱯᱩᱡᱟ ᱫᱚ ᱵᱟᱭ ᱪᱟᱞᱟᱜ ᱠᱟᱱᱟ, ᱪᱟᱞᱟᱜ ᱠᱟᱱᱟ, ᱧᱮᱧᱮᱞᱮ ᱪᱟᱞᱟᱜ ᱠᱟᱱᱟ, ᱧᱮᱧᱮᱞ ᱥᱮᱱ ᱦᱚᱸᱭ ᱫᱟᱲᱮᱭᱟᱜᱼᱟ᱾ ᱠᱚᱛᱚ ᱦᱚᱲ ᱠᱚ ᱥᱮᱱᱚᱜ ᱠᱟᱱᱟ, ᱥᱮᱱᱚᱜ ᱞᱟᱹᱜᱤᱫ ᱫᱚ ᱡᱚᱛᱚ ᱦᱚᱲᱟᱜ ᱚᱫᱷᱤᱠᱟᱨ ᱦᱮᱱᱟᱜᱼᱟ, ᱚᱸᱰᱮ ᱫᱚ ᱟᱵᱮᱱ ᱦᱚᱸ ᱵᱟᱵᱮᱱ ᱵᱟᱨᱚᱱ ᱫᱟᱲᱮᱭᱟᱜᱼᱟ᱾ ᱢᱮᱱᱠᱷᱟᱱ ᱩᱱᱤ ᱠᱤ ᱩᱱᱤ ᱵᱚᱸᱜᱟ ᱵᱩᱨᱩ ᱚᱲᱟᱜ ᱨᱮ ᱟᱹᱜᱩ ᱠᱟᱛᱮ ᱮ ᱵᱚᱸᱜᱟ ᱵᱩᱨᱩᱭᱮᱫᱟ? ᱟᱞᱮ ᱱᱚᱣᱟ ᱠᱚᱨᱮ ᱫᱚ ᱚᱱᱟ ᱠᱚᱫᱚ ᱵᱟᱹᱱᱩᱜᱼᱟ᱾ ᱟᱨ ᱡᱩᱫᱤ ᱛᱟᱦᱮᱸ ᱠᱚᱜ, ᱱᱤᱦᱟᱹᱛ ᱞᱮ ᱵᱤᱨᱳᱫᱷ ᱠᱮᱭᱟ᱾ ᱟᱞᱮ ᱴᱷᱮᱱ ᱱᱚᱣᱟ ᱠᱚᱨᱮ ᱫᱚ, ᱟᱞᱮ ᱱᱚᱜᱼᱚ ᱱᱚᱣᱟ ᱡᱟᱦᱟᱸ ᱟᱲᱥᱟ ᱢᱩᱞᱩᱠ ᱨᱮ, ᱟᱞᱮ ᱱᱚᱜᱼᱚ ᱱᱚᱝᱠᱟᱱᱟᱜ ᱦᱤᱱᱫᱩ ᱥᱮᱨᱣᱟ ᱞᱮᱠᱟᱛᱮ ᱵᱟᱯᱞᱟ, ᱵᱤᱦᱟᱹ, ᱪᱷᱩᱛ, ᱪᱷᱟᱹᱴᱭᱟᱹᱨ, ᱱᱚᱣᱟ ᱠᱚᱫᱚ ᱵᱟᱹᱱᱩᱜᱼᱟ ᱟᱞᱮ ᱴᱷᱮᱱ ᱫᱚ᱾ ᱟᱠᱚ ᱴᱷᱮᱱ ᱡᱩᱫᱤ ᱟᱠᱚᱣᱟᱜ ᱫᱤᱥᱚᱢ ᱨᱮ ᱢᱮᱱᱟᱜᱼᱟ, ᱚᱱᱟ ᱠᱚᱠᱚ ᱚᱴᱠᱟᱭ ᱢᱟ, ᱚᱱᱟ ᱛᱚ ᱩᱱᱠᱩᱣᱟᱜ ᱯᱨᱚᱛᱷᱚᱢ ᱯᱨᱟᱭᱳᱨᱤᱴᱤ, ᱚᱱᱟ ᱠᱚ ᱧᱮᱞ ᱫᱚᱨᱠᱟᱨ᱾ ᱥᱚᱢᱟᱡᱽ ᱨᱮ ᱠᱷᱟᱹᱞᱤ ᱢᱮᱱ ᱞᱮᱠᱷᱟᱱ ᱛᱚ ᱵᱟᱝ ᱦᱩᱭᱩᱜᱼᱟ, ᱠᱟᱹᱢᱤ ᱦᱚᱸ ᱦᱩᱭᱩᱜᱼᱟ᱾ ᱱᱩᱠᱩ ᱫᱚ ᱥᱩᱫᱷᱩ ᱠᱚ ᱢᱮᱱᱫᱟ, ᱠᱟᱹᱢᱤ ᱫᱚ ᱪᱮᱫᱟᱜ ᱵᱟᱠᱚ ᱠᱟᱹᱢᱤᱭᱮᱫᱟ? ᱮᱠᱟᱞ, ᱚᱱᱟ ᱥᱟᱶᱛᱮ ᱚᱠᱛᱚ ᱦᱚᱸ ᱟᱹᱰᱤ ᱜᱟᱱ ᱜᱮ ᱦᱩᱭᱩᱜ ᱠᱟᱱᱟ, ᱟᱨ ᱚᱱᱟ ᱥᱟᱶᱛᱮ ᱠᱟᱛᱷᱟ ᱢᱟ ᱟᱹᱰᱤ ᱜᱟᱱ ᱜᱮᱠᱚ ᱨᱟᱠᱟᱵ ᱮᱫᱟ᱾ ᱠᱟᱛᱷᱟ ᱱᱚᱝᱠᱟ ᱦᱚᱸᱠᱚ ᱨᱟᱠᱟᱵ ᱮᱫᱟ, ᱡᱟᱦᱟᱸ ᱞᱮᱠᱟ ᱫᱚ ᱞᱟᱹᱭ ᱫᱟᱠᱚ ᱡᱮ ᱯᱟᱹᱣᱨᱟᱹ ᱵᱩᱛᱩᱞ ᱫᱚ ᱪᱮᱛᱟ ᱪᱩᱭᱞᱩ ᱜᱮᱭᱟ ᱟᱨ ᱥᱟᱶᱛᱟ ᱵᱟᱵᱮᱨ ᱫᱚ ᱪᱮᱛᱟ ᱵᱷᱩᱭᱞᱩ ᱜᱮᱭᱟ᱾ ᱚᱱᱟ ᱥᱟᱶᱛᱮ ᱠᱟᱛᱷᱟ ᱠᱚ ᱨᱟᱠᱟᱵ ᱮᱫᱟ, ᱦᱟᱺᱰᱤ ᱫᱚ ᱵᱚᱰᱮ ᱜᱮᱭᱟ ᱟᱨ ᱥᱟᱶᱛᱟ ᱫᱚ ᱚᱰᱷᱮ ᱜᱮᱭᱟ᱾ ᱪᱮᱫ ᱮᱢ ᱢᱮᱱᱟ ᱱᱚᱜᱼᱚᱭ ᱱᱚᱝᱠᱟ ᱥᱟᱶᱛᱟ ᱤᱫᱤ ᱠᱟᱛᱮᱫ ᱡᱟᱦᱟᱸ ᱞᱮᱠᱟ ᱠᱟᱛᱷᱟ ᱠᱚᱠᱚ ᱨᱟᱠᱟᱵ ᱮᱫᱟ? ᱱᱚᱣᱟ ᱚᱵᱚᱥᱥᱳᱭ, ᱱᱚᱣᱟ ᱡᱟᱦᱟᱸ ᱠᱩᱠᱞᱤ ᱟᱵᱮᱱ ᱵᱮᱱ ᱨᱟᱠᱟᱵ ᱠᱮᱫᱟ, ᱟᱹᱰᱤ ᱡᱚᱛᱷᱟᱛ ᱠᱩᱠᱞᱤ᱾ ᱱᱚᱣᱟ ᱠᱟᱛᱷᱟ ᱫᱚ ᱦᱟᱸᱜ ᱫᱤᱥᱩᱣᱟᱹ ᱠᱚᱦᱚᱸ ᱠᱚ ᱵᱟᱲᱟᱭ ᱢᱟ ᱡᱮ ᱱᱚᱣᱟ ᱠᱟᱛᱷᱟ ᱫᱚ ᱵᱟᱨ ᱵᱟᱨ ᱚᱠᱚᱭᱮ ᱢᱮᱱ ᱛᱟᱦᱮᱸᱫ᱾ ᱟᱞᱮᱭᱟᱜ ᱵᱤᱪᱟᱹᱨ ᱟᱪᱟᱨ ᱨᱮᱦᱚᱸ ᱱᱩᱭ ᱛᱩᱞᱥᱤᱫᱟᱥ ᱥᱚᱨᱮᱱᱟᱜ ᱠᱟᱛᱷᱟ ᱠᱟᱱᱟ ᱱᱚᱣᱟ ᱫᱚ, ᱡᱟᱦᱟᱸᱭ ᱪᱷᱳᱞᱟᱜᱚᱲᱟ ᱨᱮᱱ ᱠᱟᱱᱟᱭ, ᱛᱩᱞᱥᱤᱫᱟᱥ ᱥᱚᱨᱮᱱ᱾ ᱱᱩᱭ ᱵᱟᱨ ᱵᱟᱨ ᱱᱚᱣᱟ ᱠᱟᱛᱷᱟ ᱫᱚᱭ ᱢᱮᱱᱟ, ᱯᱟᱹᱣᱨᱟᱹ ᱵᱳᱛᱚᱞ ᱫᱚ ᱪᱩᱭᱞᱩ ᱜᱮᱭᱟ ᱟᱨ ᱥᱟᱶᱛᱟ ᱵᱟᱵᱮᱨ ᱫᱚ ᱵᱷᱩᱭᱞᱩ ᱜᱮᱭᱟ᱾ ᱴᱩᱠᱩᱡ ᱦᱟᱺᱰᱤ ᱫᱚ ᱵᱚᱰᱮ ᱜᱮᱭᱟ ᱟᱨ ᱥᱟᱶᱛᱟ ᱫᱚ ᱮᱰᱷᱮ ᱜᱮᱭᱟ᱾ ᱟᱨᱮ, ᱱᱩᱭᱟᱜ ᱢᱚᱜᱚᱡᱽ ᱨᱮ ᱡᱩᱫᱤ ᱤᱧᱟᱹᱜ ᱜᱤᱫᱷᱤ ᱛᱟᱦᱮᱸ ᱠᱚᱜᱼᱟ, ᱛᱟᱦᱚᱞᱮ ᱠᱷᱟᱱ ᱩᱱᱤ ᱞᱮᱠᱟᱱ ᱦᱚᱲ ᱠᱚ ᱞᱟᱹᱜᱤᱫ ᱛᱮ ᱟᱹᱞᱤᱧ ᱫᱤᱥᱩᱣᱟᱹ ᱠᱚ ᱛᱟᱞᱟ ᱵᱟᱨ ᱞᱟᱭᱤᱱ ᱞᱤᱧ ᱢᱮᱱ ᱞᱟᱹᱜᱤᱫᱚᱜ ᱠᱟᱱᱟ᱾ ᱱᱚᱣᱟ ᱞᱟᱭᱤᱱ ᱵᱚᱱ ᱵᱩᱡᱽ ᱫᱟᱲᱮ ᱞᱮᱠᱷᱟᱱ, ᱱᱚᱣᱟ ᱨᱮ ᱜᱟᱹᱦᱤᱨ ᱠᱟᱛᱷᱟ ᱛᱮ, ᱛᱟᱦᱚᱞᱮ ᱠᱷᱟᱱ ᱫᱚ ᱛᱮᱦᱮᱧ ᱥᱚᱢᱟᱡᱽ ᱪᱮᱛᱟᱱ ᱱᱚᱝᱠᱟᱱᱟᱜ ᱠᱟᱛᱷᱟ ᱫᱚ ᱵᱟᱵᱚᱱ ᱪᱟᱯᱟᱫᱟ᱾ ᱠᱟᱛᱷᱟ ᱫᱚ ᱱᱚᱣᱟ ᱠᱟᱱᱟ ᱡᱮ ᱥᱤᱫᱩ ᱠᱟᱹᱱᱩ ᱵᱮᱱ ᱡᱟᱱᱟᱢ ᱞᱮᱱ, ᱛᱷᱤᱨ ᱪᱟᱜ ᱵᱟᱵᱮᱱ ᱛᱟᱦᱮᱸ ᱞᱮᱱ᱾ ᱥᱤᱫᱩ ᱠᱟᱹᱱᱩ ᱵᱮᱱ ᱡᱟᱱᱟᱢ ᱞᱮᱱ, ᱛᱷᱤᱨ ᱪᱟᱜ ᱵᱟᱵᱮᱱ ᱛᱟᱦᱮᱸ ᱞᱮᱱ᱾ ᱢᱚᱞᱚᱝ ᱦᱚᱨᱟᱥᱤ ᱥᱟᱦᱟ ᱠᱟᱛᱮ ᱪᱟᱜ ᱵᱮᱱ ᱞᱟᱦᱟ ᱞᱮᱱ᱾ ᱱᱚᱣᱟ ᱠᱟᱛᱷᱟ ᱡᱟᱦᱟᱸᱭ ᱡᱩᱫᱤ ᱠᱚ ᱵᱩᱡᱽ ᱫᱟᱲᱮᱜ ᱠᱮᱭᱟ, ᱛᱩᱞᱥᱤᱫᱟᱥ ᱥᱚᱨᱮᱱ ᱞᱮᱠᱟᱱ ᱡᱟᱦᱟᱸᱭ ᱠᱚ ᱥᱚᱢᱟᱡᱽ ᱪᱮᱛᱟᱱ ᱱᱚᱜᱼᱚ ᱱᱚᱝᱠᱟ ᱠᱩᱭᱟ ᱯᱮ ᱡᱚᱫ ᱜᱚᱫᱟᱜᱼᱟ, ᱱᱚᱣᱟ ᱠᱟᱛᱷᱟ ᱚᱱᱛᱚᱨ ᱚᱱᱛᱚᱨ ᱛᱮ ᱠᱚᱞᱚᱢ ᱛᱮ ᱟᱹᱞᱤᱧ ᱥᱤᱫᱩ ᱠᱟᱹᱱᱩ ᱛᱟᱹᱠᱤᱱ ᱴᱷᱮᱱ ᱠᱩᱞᱤ ᱨᱮᱭᱟᱜ ᱞᱤᱧ ᱨᱤᱠᱟᱹ ᱞᱮᱫᱟ᱾ ᱩᱱᱨᱮ ᱥᱤᱫᱩ ᱠᱟᱹᱱᱩ ᱛᱟᱹᱠᱤᱱ ᱪᱮᱫ ᱠᱤᱱ ᱢᱮᱱ ᱠᱮᱫᱟ? ᱟᱹᱞᱤᱧᱟᱜ ᱠᱚᱞᱚᱢ ᱛᱟᱞᱟᱛᱮ ᱥᱤᱫᱩ ᱠᱟᱹᱱᱩ ᱛᱟᱹᱠᱤᱱ ᱠᱤᱱ ᱢᱮᱱᱫᱟ, ᱡᱟᱱᱟᱢ ᱦᱟᱥᱟ, ᱡᱟᱱᱟᱢ ᱛᱚᱣᱟ ᱢᱟᱨᱟᱝ ᱜᱮ, ᱡᱟᱱᱟᱢ ᱦᱟᱥᱟ ᱟᱭᱳ ᱥᱚᱢᱟᱱ, ᱡᱟᱱᱟᱢ ᱛᱚᱣᱟ ᱢᱟᱨᱟᱝ ᱜᱮ, ᱚᱱᱟ ᱛᱮᱜᱮ ᱢᱮᱲᱦᱮᱫ ᱥᱟᱠᱟᱢ ᱛᱟᱹᱞᱤᱧ ᱨᱟᱣᱟᱞᱮᱱ᱾ ᱛᱮᱦᱮᱧ ᱱᱚᱣᱟ ᱦᱟᱥᱟ ᱞᱟᱹᱜᱤᱫ ᱩᱱᱠᱤᱱ ᱱᱚᱣᱟ ᱦᱟᱥᱟ ᱨᱮᱭᱟᱜ ᱢᱟᱹᱱ ᱠᱤᱱ ᱵᱩᱡᱽ ᱠᱟᱜ ᱛᱟᱦᱮᱸᱫ, ᱡᱟᱦᱟᱸ ᱦᱟᱥᱟ ᱨᱮ ᱛᱮᱦᱮᱧ ᱟᱵᱚ ᱵᱚᱱ ᱦᱟᱨᱟᱜ ᱠᱟᱱ, ᱵᱩᱨᱩᱜ ᱠᱟᱱ, ᱱᱚᱣᱟ ᱦᱟᱥᱟ ᱛᱟᱞᱟ ᱛᱮᱜᱮ ᱟᱵᱚᱣᱟᱜ ᱥᱚᱢᱟᱡᱽ, ᱥᱚᱢᱟᱡᱽ ᱛᱟᱞᱟᱛᱮ ᱥᱟᱶᱛᱟ, ᱥᱟᱶᱛᱟ ᱛᱟᱞᱟᱛᱮ ᱟᱵᱚ ᱡᱟᱦᱟᱸ ᱨᱮ ᱟᱵᱚ ᱵᱚᱱ ᱦᱟᱨᱟᱜ ᱠᱟᱱ, ᱵᱩᱨᱩᱜ ᱠᱟᱱ, ᱱᱩᱭ ᱦᱟᱥᱟ ᱜᱮ ᱱᱚᱣᱟ ᱥᱚᱢᱟᱡᱽ ᱮ ᱛᱮᱭᱟᱨᱟ, ᱱᱩᱭ ᱦᱟᱥᱟ ᱛᱟᱞᱟ ᱛᱮᱜᱮ ᱟᱵᱚᱣᱟᱜ ᱟᱹᱨᱤᱪᱟᱹᱞᱤ ᱛᱟᱵᱚᱱ᱾ ᱩᱱᱠᱤᱱ ᱱᱚᱣᱟ ᱨᱮᱭᱟᱜ ᱵᱷᱤᱛ ᱠᱤᱱ ᱵᱩᱡᱽ ᱫᱟᱲᱮᱭᱟᱜ ᱛᱟᱦᱮᱸᱫ ᱛᱮ ᱛᱮᱦᱮᱧ ᱢᱮᱲᱦᱮᱫ ᱥᱟᱠᱟᱢ ᱨᱟᱣᱟᱞᱮᱱ ᱛᱟᱹᱠᱤᱱᱟ᱾ ᱛᱮᱦᱮᱧ ᱚᱲᱟᱜ ᱫᱩᱣᱟᱹᱨ ᱵᱟᱹᱜᱤ ᱠᱟᱛᱮ ᱛᱮᱦᱮᱧ ᱱᱚᱣᱟ ᱦᱟᱥᱟ ᱨᱮᱭᱟᱜ ᱢᱟᱹᱱ ᱨᱚᱠᱠᱷᱟ ᱞᱟᱹᱜᱤᱫ ᱡᱤᱣᱤ ᱠᱤᱱ ᱮᱢ ᱠᱮᱫᱟ, ᱱᱚᱣᱟ ᱥᱟᱶᱛᱟ ᱞᱟᱹᱜᱤᱫ, ᱱᱚᱣᱟ ᱥᱟᱱᱛᱟᱲ ᱥᱟᱶᱛᱟᱣᱟᱜ ᱦᱟᱥᱟ ᱞᱟᱹᱜᱤᱫ᱾ ᱛᱟᱦᱞᱮ ᱛᱮᱦᱮᱧ ᱱᱩᱭ ᱛᱩᱞᱥᱤᱫᱟᱥ ᱥᱚᱨᱮᱱ ᱱᱚᱣᱟ ᱦᱟᱥᱟ, ᱱᱚᱣᱟ ᱥᱟᱶᱛᱟ ᱵᱷᱩᱭᱞᱩ ᱞᱮᱠᱟᱭ ᱧᱮᱞ ᱮᱫᱟ? ᱛᱮᱦᱮᱧ ᱥᱤᱫᱩ ᱠᱟᱹᱱᱩ ᱛᱚᱵᱮ ᱡᱟᱦᱟᱸᱭ ᱟᱵᱚ ᱵᱚᱸᱜᱟ ᱞᱮᱠᱟ, ᱵᱚᱸᱜᱟ ᱵᱟᱨᱮᱠ ᱵᱚᱱ ᱢᱟᱱᱟᱣᱮᱫ ᱠᱤᱱᱟ ᱟᱨ ᱵᱚᱱ ᱯᱩᱡᱟᱹ ᱯᱟᱥᱟ ᱟᱹᱠᱤᱱ ᱠᱟᱱᱟ, ᱵᱚᱸᱜᱟ ᱵᱩᱨᱩ ᱟᱹᱠᱤᱱ ᱠᱟᱱᱟ ᱵᱚᱱ᱾ ᱟᱨ ᱱᱩᱭ ᱛᱩᱞᱥᱤᱫᱟᱥ ᱥᱚᱨᱮᱱ ᱱᱚᱣᱟ ᱥᱟᱶᱛᱟ ᱫᱚ ᱵᱷᱩᱭᱞᱩ ᱞᱮᱠᱟᱭ ᱧᱮᱞ ᱮᱫᱟ᱾ ᱟᱹᱞᱤᱧ ᱞᱤᱧ ᱢᱚᱱᱮᱭᱮᱫᱟ ᱱᱩᱭᱮ ᱵᱷᱩᱭᱞᱩ ᱜᱮᱭᱟ, ᱱᱩᱭ ᱡᱟᱦᱟᱸ ᱥᱚᱢᱟᱡᱽ ᱨᱮ ᱦᱟᱨᱟ ᱵᱩᱨᱩᱜ ᱠᱟᱱᱟ, ᱚᱱᱟ ᱥᱚᱢᱟᱡᱽ ᱵᱷᱩᱭᱞᱩ ᱜᱮᱭᱟ᱾ ᱟᱨ ᱵᱟᱝᱠᱷᱟᱱ ᱱᱩᱭ ᱫᱚ ᱠᱷᱟᱹᱴᱤ ᱥᱟᱱᱛᱟᱲ ᱨᱮᱭᱟᱜ ᱥᱮᱨᱣᱟ ᱨᱮᱱ ᱫᱚᱭ ᱵᱟᱝ ᱠᱟᱱᱟ᱾ ᱱᱩᱭ ᱮᱴᱟᱜ ᱥᱚᱢᱟᱡᱽ ᱨᱮ ᱦᱟᱨᱟ ᱵᱩᱨᱩᱜ ᱠᱟᱱᱟ, ᱡᱟᱦᱟᱸ ᱥᱚᱢᱟᱡᱽ ᱨᱮ ᱦᱳᱭᱛᱳ ᱟᱵᱚᱣᱟᱜ ᱥᱮᱨᱣᱟ ᱥᱚᱸᱜᱮ ᱫᱚ ᱢᱤᱞ ᱵᱟᱹᱱᱩᱜᱼᱟ᱾ ᱠᱟᱡᱮ ᱱᱩᱭ ᱚᱱᱮ ᱚᱱᱠᱟ ᱥᱚᱵ ᱥᱚᱢᱚᱭ ᱟᱵᱚᱣᱟᱜ ᱥᱟᱱᱛᱟᱲ ᱥᱚᱢᱟᱡᱽ ᱡᱟᱦᱟᱸ ᱱᱤᱨᱞᱟ ᱱᱤᱯᱷᱩᱴ ᱱᱤᱪᱷᱚᱨᱟ ᱥᱚᱢᱟᱡᱽ ᱛᱟᱵᱚᱱ, ᱡᱟᱦᱟᱸ ᱢᱟᱨᱟᱝ ᱵᱩᱨᱩ ᱚᱞ ᱛᱚᱞ ᱟᱹᱨᱤ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱚ ᱞᱟᱹᱭ ᱪᱮᱫ ᱦᱚᱴᱚ ᱟᱠᱟᱫ ᱵᱚᱱ, ᱡᱟᱦᱟᱸ ᱥᱤᱨᱡᱚᱱᱤᱭᱟᱹ ᱩᱫᱩᱜ ᱟᱹᱨᱤ ᱫᱷᱚᱨᱚᱢ ᱥᱟᱹᱨᱤ ᱨᱮᱭᱟᱜ ᱥᱮᱨᱣᱟ, ᱚᱱᱟ ᱥᱮᱨᱣᱟ ᱨᱮᱭᱟᱜ ᱠᱟᱛᱷᱟ ᱛᱮᱦᱮᱧ ᱵᱚᱱ ᱯᱟᱞᱟᱣ ᱯᱟᱞᱟᱣ ᱛᱮ ᱛᱮᱦᱮᱧ ᱱᱚᱣᱟ ᱥᱚᱢᱟᱡᱽ ᱨᱮᱭᱟᱜ ᱵᱷᱤᱛ ᱵᱚᱱ ᱫᱚᱦᱚ ᱟᱠᱟᱫᱟ, ᱚᱱᱟ ᱥᱚᱢᱟᱡᱽ ᱛᱮᱦᱮᱧ ᱱᱩᱭ ᱵᱷᱩᱭᱞᱩ ᱞᱮᱠᱟᱭ ᱧᱮᱞ ᱮᱫᱟ᱾ ᱛᱟᱦᱚᱞᱮ ᱱᱩᱭ ᱫᱚ ᱚᱱᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱫᱚᱭ ᱵᱟᱝ ᱠᱟᱱᱟ᱾ ᱵᱟᱠᱷᱟᱡ ᱯᱤᱞᱪᱩ ᱦᱟᱲᱟᱢ ᱯᱤᱞᱪᱩ ᱵᱩᱲᱦᱤ ᱢᱟ ᱟᱵᱚ ᱚᱱᱟ ᱥᱤᱨᱡᱚᱱ ᱞᱟᱹᱜᱤᱫ ᱛᱮ ᱡᱟᱦᱟᱸ ᱡᱷᱟᱨ ᱫᱟᱜ ᱛᱟᱯᱟᱱ ᱫᱟᱜ ᱡᱟᱦᱟᱸ ᱢᱟᱨᱟᱝ ᱵᱩᱨᱩᱭ ᱩᱫᱩᱜ ᱟᱫ ᱠᱤᱱ ᱛᱟᱦᱮᱸᱫ ᱴᱩᱠᱩᱡ ᱦᱟᱺᱰᱤ, ᱚᱱᱟ ᱦᱟᱺᱰᱤ ᱫᱚᱦᱚ ᱨᱮᱭᱟᱜ ᱡᱟᱦᱟᱸ ᱦᱚᱨᱟ ᱩᱱᱠᱤᱱ ᱩᱫᱩᱜ ᱟᱫ ᱠᱤᱱ ᱛᱟᱦᱮᱸᱫ, ᱡᱟᱛᱮ ᱥᱤᱨᱡᱚᱱ ᱟᱹᱨᱤ ᱞᱟᱦᱟᱜ ᱢᱟ, ᱥᱤᱨᱡᱚᱱ ᱟᱹᱨᱤ ᱞᱟᱦᱟ ᱞᱮᱱᱠᱷᱟᱱ ᱱᱚᱣᱟ ᱫᱷᱚᱨᱚᱢ ᱥᱟᱹᱨᱤᱜᱼᱟ᱾ ᱛᱟᱦᱚᱞᱮ ᱱᱩᱭ ᱫᱚ ᱚᱱᱟ ᱦᱚᱨᱟ ᱨᱮᱱ ᱫᱚᱭ ᱵᱟᱝ ᱠᱟᱱᱟ, ᱚᱱᱟᱛᱮ ᱢᱮᱱᱫᱟᱭ ᱴᱩᱠᱩᱡ ᱦᱟᱺᱰᱤ ᱫᱚ ᱵᱚᱰᱮ ᱜᱮᱭᱟ ᱟᱨ ᱥᱟᱶᱛᱟ ᱛᱟᱵᱚᱱ ᱫᱚ ᱮᱰᱷᱮ ᱜᱮᱭᱟ᱾ ᱱᱩᱭ ᱫᱚ ᱚᱱᱟ ᱴᱩᱠᱩᱡ ᱦᱟᱺᱰᱤ ᱛᱟᱞᱟ ᱛᱮᱫᱚ ᱵᱟᱭ ᱦᱮᱡ ᱟᱠᱟᱱᱟ, ᱱᱩᱭ ᱫᱚ ᱮᱴᱟᱜ ᱦᱚᱨᱟ ᱛᱮ ᱦᱮᱡ ᱟᱠᱟᱱᱟ᱾ ᱱᱩᱭ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱥᱟᱱᱛᱟᱲ ᱫᱚᱭ ᱵᱟᱝ ᱠᱟᱱᱟ, ᱱᱩᱭ ᱫᱚ ᱵᱟᱠᱷᱟᱡ ᱱᱚᱝᱠᱟ ᱵᱟᱭ ᱢᱮᱱ ᱠᱮᱭᱟ᱾ ᱟᱨᱮ ᱛᱮᱦᱮᱧ ᱥᱚᱢᱟᱡᱽ ᱚᱠᱟ ᱞᱮᱠᱟᱱ ᱡᱟᱭᱜᱟ ᱨᱮ ᱦᱮᱱᱟᱜᱼᱟ, ᱱᱩᱭ ᱛᱟᱦᱮᱸ ᱢᱮᱱᱟ ᱫᱤᱥᱚᱢ ᱫᱤᱥᱚᱢ ᱤᱧ ᱫᱟᱬᱟᱱᱟ᱾ ᱛᱮᱦᱮᱧ ᱥᱟᱞᱟ ᱢᱟᱹᱱ ᱢᱟᱹᱪᱤ ᱨᱮ ᱠᱟᱡᱮ ᱢᱟᱱᱮ ᱨᱟᱜᱟᱜ ᱛᱮ ᱚᱱᱟ ᱠᱟᱛᱷᱟ ᱠᱟᱹᱴᱤᱡ ᱢᱮᱱᱚᱜᱚᱜ ᱠᱟᱱᱟ᱾ ᱛᱮᱦᱮᱧ ᱢᱟᱹᱱ ᱢᱟᱹᱪᱤ ᱞᱮᱠᱟᱱ ᱡᱟᱭᱜᱟ ᱨᱮ ᱟᱵᱚᱨᱮᱱ ᱨᱟᱥᱴᱨᱚᱯᱚᱛᱤ ᱫᱨᱚᱯᱚᱫᱤ ᱢᱩᱨᱢᱩ ᱢᱮᱱᱟᱭᱟ, ᱥᱨᱤᱯᱚᱛᱤ ᱴᱩᱰᱩ ᱞᱮᱠᱟᱱ ᱥᱟᱱᱛᱟᱲ ᱟᱵᱚᱣᱟᱜ ᱪᱤᱠᱤ ᱯᱟᱹᱨᱥᱤ ᱛᱮ ᱥᱚᱝᱵᱤᱫᱷᱟᱱ ᱠᱚ ᱚᱞ ᱟᱠᱟᱫ ᱛᱟᱵᱚᱱᱟ, ᱟᱵᱚᱨᱮᱱ ᱢᱟᱨᱟᱝ ᱢᱟᱨᱟᱝ ᱯᱚᱫᱽ ᱨᱮ ᱰᱟᱠᱛᱟᱨ, ᱵᱮᱨᱤᱥᱴᱟᱨ, ᱩᱠᱤᱞ ᱢᱮᱱᱟᱜ ᱠᱚ ᱛᱟᱵᱚᱱᱟ, ᱟᱨ ᱛᱟᱹᱦᱩ ᱥᱟᱶᱛᱟ ᱱᱩᱭ ᱮᱰᱷᱮ ᱞᱮᱠᱟᱭ ᱧᱮᱞ ᱮᱫᱟ᱾ ᱛᱟᱦᱚᱞᱮ ᱱᱩᱭ ᱫᱚ ᱟᱵᱚᱣᱟᱜ ᱥᱟᱱᱛᱟᱲ ᱥᱚᱢᱟᱡᱽ ᱨᱮᱱ ᱫᱚ ᱵᱟᱝ ᱠᱟᱱᱟ, ᱱᱩᱭ ᱫᱚ ᱟᱡ ᱜᱮ ᱦᱚᱭᱛᱳᱭ ᱵᱷᱩᱭᱞᱩ ᱜᱮᱭᱟ᱾ ᱟᱨ ᱵᱟᱠᱷᱟᱱ ᱱᱩᱭᱟᱜ ᱡᱟᱦᱟᱸ ᱥᱚᱢᱟᱡᱽ ᱠᱟᱱᱟ, ᱚᱱᱟ ᱫᱚ ᱵᱷᱩᱭᱞᱩ ᱥᱚᱢᱟᱡᱽ ᱠᱟᱱᱟ᱾ ᱱᱤᱦᱟᱹᱛ ᱡᱩᱫᱤ ᱠᱷᱟᱹᱴᱤ ᱥᱟᱱᱛᱟᱲ ᱥᱮᱨᱣᱟ ᱨᱮᱭᱟᱜ ᱥᱚᱢᱟᱡᱽ ᱨᱮ ᱛᱟᱦᱮᱸ ᱠᱚᱜᱼᱟᱭ, ᱛᱚ ᱥᱚᱢᱟᱡᱽ ᱨᱮᱭᱟᱜ ᱛᱮᱦᱮᱧ ᱢᱟᱹᱦᱤᱢᱟᱱ ᱫᱤᱥᱚᱢ ᱡᱮᱜᱮᱛ ᱡᱟᱠᱟᱛ ᱦᱚᱲ ᱠᱚ ᱵᱟᱲᱟᱭᱟ, ᱜᱚᱴᱟᱭ ᱫᱩᱱᱤᱭᱟᱹ ᱨᱮ ᱥᱟᱱᱛᱟᱲ ᱥᱚᱢᱟᱡᱟᱜ ᱡᱩᱫᱤ ᱮᱠᱢᱟᱛᱨᱚ ᱠᱷᱟᱹᱴᱤ ᱞᱮᱠᱟ ᱠᱟᱛᱮ ᱦᱮᱱᱟᱜ ᱠᱚᱣᱟ, ᱡᱟᱦᱟᱸᱭ ᱟᱹᱨᱤ ᱵᱟᱧᱪᱟᱣ ᱠᱟᱛᱮ ᱢᱮᱱᱟᱭᱟ, ᱮᱠᱢᱟᱛᱨᱚ ᱥᱟᱱᱛᱟᱲ ᱥᱚᱢᱟᱡᱽ ᱢᱮᱱᱟᱭᱟ᱾ ᱥᱟᱱᱛᱟᱲᱟᱜ ᱥᱟᱹᱨᱤ ᱥᱮᱨᱣᱟ ᱞᱮᱠᱟᱛᱮ, ᱥᱟᱹᱨᱤ ᱫᱷᱚᱨᱚᱢ ᱨᱮᱭᱟᱜ ᱡᱟᱦᱟᱸ ᱟᱹᱨᱤ ᱠᱟᱱᱟ, ᱚᱱᱟ ᱯᱟᱞᱟᱣ ᱠᱟᱛᱮ ᱢᱮᱱᱟᱭᱟ᱾ ᱱᱩᱭ ᱫᱚ ᱮᱴᱟᱜ ᱥᱚᱢᱟᱡᱽ ᱨᱮᱱ ᱠᱟᱱᱟᱭ, ᱵᱟᱠᱷᱟᱡ ᱱᱚᱝᱠᱟ ᱥᱚᱵ ᱥᱚᱢᱚᱭ ᱫᱚ ᱵᱟᱭ ᱢᱮᱱ ᱠᱮᱭᱟ, "ᱯᱟᱹᱣᱨᱟᱹ ᱵᱳᱛᱚᱞ ᱫᱚ ᱪᱩᱭᱞᱩ ᱜᱮᱭᱟ᱾" ᱟᱨᱮ, ᱚᱠᱚᱭ ᱢᱮᱛᱟᱢ ᱠᱟᱱᱟ ᱟᱢ ᱫᱚ ᱯᱟᱹᱣᱨᱟᱹ ᱵᱳᱛᱚᱞ ᱧᱩ ᱠᱟᱛᱮ ᱦᱟᱸᱰᱮ ᱱᱟᱰᱮ ᱮᱦᱮᱨ ᱡᱤᱠᱤᱜ ᱢᱮ? ᱥᱮ ᱡᱟᱦᱟᱸᱭᱟᱜ ᱥᱚᱢᱟᱡᱽ ᱨᱮᱜᱮ ᱱᱚᱝᱠᱟᱱᱟᱜ ᱠᱟᱛᱷᱟ ᱚᱞ ᱦᱮᱱᱟᱜᱼᱟ? ᱟᱵᱚᱣᱟᱜ ᱥᱚᱢᱟᱡᱽ ᱨᱮᱦᱚᱸ ᱠᱤ ᱯᱟᱹᱣᱨᱟᱹ ᱧᱩ ᱠᱟᱛᱮ ᱦᱟᱸᱰᱮ ᱱᱟᱰᱮ ᱜᱤᱛᱤᱡ ᱵᱟᱲᱟᱭ ᱢᱮ, ᱱᱚᱝᱠᱟᱱᱟᱜ ᱠᱟᱛᱷᱟ ᱚᱞ ᱢᱮᱱᱟᱜᱼᱟ? ᱵᱟᱹᱱᱩᱜᱼᱟ᱾ ᱛᱟᱣ ᱨᱮᱦᱚᱸ ᱱᱩᱠᱩ ᱪᱮᱫ ᱠᱚ ᱢᱮᱱᱟ? "ᱮᱭ ᱵᱩᱞ ᱢᱟᱛᱟᱞ ᱢᱟᱹᱡᱷᱤ, ᱩᱢᱩᱠ ᱢᱟᱹᱡᱷᱤ, ᱚᱠᱚᱭ ᱢᱮᱱ ᱠᱟᱜ ᱢᱮᱭᱟ ᱟᱢ ᱫᱚ ᱩᱱᱟᱹᱜ ᱧᱩ ᱠᱟᱛᱮ ᱮᱦᱮᱨ ᱡᱤᱠᱤ ᱵᱟᱲᱟᱭ ᱢᱮ? ᱛᱮᱦᱮᱧ ᱢᱟᱹᱡᱷᱤ ᱫᱳᱥ ᱨᱮᱭᱟᱜ ᱚᱫᱷᱤᱠᱟᱨ ᱟᱯᱮ ᱫᱚ ᱚᱠᱚᱭ ᱢᱮᱱ ᱠᱟᱜ ᱯᱮᱭᱟ? ᱛᱮᱦᱮᱧ ᱱᱚᱣᱟ ᱤᱱᱟᱹᱜ ᱢᱟᱨᱟᱝ ᱥᱚᱢᱟᱡᱽ ᱫᱳᱥ ᱨᱮᱭᱟᱜ ᱚᱫᱷᱤᱠᱟᱨ ᱱᱩᱭ ᱛᱩᱞᱥᱤᱫᱟᱥ ᱥᱚᱨᱮᱱ ᱫᱚ ᱚᱠᱚᱭ ᱮᱢᱟ ᱫᱮᱭᱟ? ᱡᱮ ᱛᱮᱦᱮᱧ ᱫᱚ ᱢᱮᱱᱫᱟ ᱯᱟᱹᱣᱨᱟᱹ ᱵᱳᱛᱚᱞ ᱫᱚ ᱪᱩᱭᱞᱩ ᱜᱮᱭᱟ, ᱥᱟᱶᱛᱟ ᱵᱟᱵᱮᱨ ᱫᱚ ᱵᱷᱩᱭᱞᱩ ᱜᱮᱭᱟ᱾ ᱟᱨᱮ, ᱟᱢ ᱵᱟᱵᱟ ᱡᱩᱫᱤ ᱵᱷᱟᱜᱽᱣᱟ ᱡᱟᱦᱟᱸ ᱴᱷᱮᱡ ᱚᱲᱮᱡ ᱜᱮᱭᱟ, ᱛᱚ ᱫᱤᱥᱚᱢ ᱠᱚᱴᱷᱮᱱ ᱵᱷᱩᱜ ᱵᱟᱲᱟᱭᱟ, ᱤᱧᱟᱹᱜ ᱢᱚᱜᱚᱡ ᱨᱮ ᱵᱩᱫᱽᱫᱷᱤ ᱵᱟᱹᱱᱩᱜ ᱛᱟᱭᱟ ᱛᱩᱞᱥᱤᱫᱟᱥ ᱥᱚᱨᱮᱱᱟᱜ᱾ ᱟᱢ ᱵᱟᱵᱟ ᱡᱩᱫᱤ ᱡᱟᱦᱟᱸ ᱴᱷᱮᱡ ᱫᱷᱩᱛᱤ ᱚᱲᱮᱡ ᱜᱮᱭᱟ, ᱛᱚ ᱟᱢ ᱫᱚ ᱫᱤᱥᱩᱣᱟᱹ ᱠᱚᱴᱷᱮᱱ ᱜᱩᱞ ᱵᱟᱲᱟᱭᱟ ᱡᱮ, "ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ, ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ, ᱤᱧ ᱵᱟᱵᱟᱣᱟᱜ ᱫᱷᱩᱛᱤ ᱫᱚ ᱚᱲᱮᱡ ᱜᱮᱛᱟᱭᱟ᱾" ᱛᱟᱦᱚᱞᱮ ᱛᱚᱠᱚ ᱢᱮᱱ ᱜᱮᱭᱟ ᱡᱮ, "ᱱᱩᱭ ᱦᱚᱲᱟᱜ ᱫᱚ ᱢᱚᱜᱚᱡ ᱵᱟᱹᱱᱩᱜ ᱛᱟᱭᱟ, ᱱᱩᱭᱟᱜ ᱫᱚ ᱜᱤᱫᱷᱤ ᱵᱟᱹᱱᱩᱜ ᱛᱟᱭᱟ᱾" ᱟᱡ ᱵᱟᱵᱟ ᱚᱱᱟ ᱫᱷᱩᱛᱤ ᱚᱲᱮᱡ ᱜᱮᱭᱟ, ᱵᱟᱹᱲᱤᱡ ᱡᱤᱱᱤᱥ ᱧᱮᱞ ᱧᱟᱢᱚᱜ ᱠᱟᱱᱟ, ᱚᱲᱟᱜ ᱨᱮ ᱥᱮᱱ ᱠᱟᱛᱮ ᱚᱱᱟ ᱫᱚ ᱨᱚᱜᱽ ᱢᱮ, ᱨᱚᱜ ᱠᱟᱛᱮ ᱚᱱᱟ ᱫᱚ ᱡᱩᱛ ᱢᱮ, ᱛᱚᱵᱮ ᱛᱚᱠᱚ ᱢᱮᱱᱟ, "ᱵᱟᱝ, ᱟᱡ ᱜᱚ ᱵᱟᱵᱟ ᱪᱮᱛᱟᱱ ᱱᱩᱭᱟᱜ ᱫᱟᱭᱟ ᱫᱩᱞᱟᱹᱲ ᱦᱮᱱᱟᱜᱼᱟ, ᱱᱚᱣᱟ ᱥᱟᱶᱛᱟ ᱪᱮᱛᱟᱱ ᱱᱩᱭᱟᱜ ᱫᱟᱭᱟ ᱫᱩᱞᱟᱹᱲ ᱦᱮᱱᱟᱜᱼᱟ, ᱱᱚᱣᱟ ᱥᱚᱢᱟᱡᱽ ᱪᱮᱛᱟᱱ ᱱᱩᱭᱟᱜ ᱠᱚᱫᱚᱨ ᱢᱮᱱᱟᱜᱼᱟ᱾" ᱱᱩᱭᱟᱜ ᱫᱚ ᱥᱚᱢᱟᱡᱽ ᱪᱮᱛᱟᱱ ᱠᱚᱫᱚᱨ ᱵᱟᱹᱱᱩᱜ ᱛᱟᱭᱟ, ᱱᱩᱭᱟᱜ ᱫᱚ ᱥᱚᱢᱟᱡᱽ ᱞᱟᱹᱜᱤᱫ ᱫᱟᱭᱟ ᱫᱩᱞᱟᱹᱲ ᱵᱟᱹᱱᱩᱜ ᱛᱟᱭᱟ᱾ ᱱᱩᱭᱟᱜ ᱫᱚ ᱪᱮᱫ ᱠᱟᱹᱢᱤ ᱠᱟᱱ ᱛᱟᱭᱟ? ᱥᱚᱢᱟᱡᱽ ᱨᱮ ᱥᱩᱫᱷᱩ ᱱᱚᱝᱠᱟᱱᱟᱜ ᱵᱟᱹᱲᱤᱡ ᱡᱤᱱᱤᱥ ᱠᱚ ᱫᱤᱥᱩᱣᱟᱹ ᱠᱚ ᱛᱟᱞᱟ ᱱᱚᱜᱼᱚ ᱱᱚᱝᱠᱟ ᱢᱤᱰᱤᱭᱟ ᱛᱟᱞᱟᱛᱮ ᱯᱟᱥᱱᱟᱣ ᱵᱟᱲᱟ᱾ ᱡᱩᱫᱤ ᱱᱩᱭ ᱥᱟᱹᱨᱤ ᱥᱮᱨᱣᱟ ᱞᱮᱠᱟᱛᱮ, ᱥᱟᱹᱨᱤ ᱥᱟᱱᱛᱟᱲ, ᱠᱷᱟᱹᱴᱤ ᱥᱟᱱᱛᱟᱲ ᱥᱮᱨᱣᱟ ᱥᱚᱢᱟᱡᱽ ᱞᱮᱠᱟᱛᱮ ᱡᱩᱫᱤ ᱱᱩᱭ ᱦᱩᱭ ᱠᱚᱜᱼᱟ, ᱛᱚ ᱠᱚᱵᱚ ᱥᱚᱢᱟᱡᱽ ᱫᱚ ᱱᱚᱝᱠᱟ ᱫᱚ ᱵᱷᱩᱭᱞᱩ ᱫᱚ ᱵᱟᱭ ᱢᱮᱛᱟᱜ ᱠᱮᱭᱟ᱾ ᱱᱩᱭ ᱫᱚ ᱥᱮᱸᱜᱮᱞ ᱩᱥᱠᱩᱨ ᱨᱮᱭᱟᱜ ᱮ ᱠᱟᱹᱢᱤᱭᱮᱫᱟ, ᱱᱩᱭ ᱫᱚ ᱥᱮᱸᱜᱮᱞ ᱥᱚᱢᱟᱡᱽ ᱨᱮᱱ ᱠᱟᱱᱟᱭ, ᱚᱱᱟᱛᱮ ᱥᱟᱱᱛᱟᱲ ᱥᱚᱢᱟᱡᱽ ᱫᱚ ᱵᱷᱩᱭᱞᱩ ᱞᱮᱠᱟᱭ ᱧᱮᱞ ᱮᱫᱟ᱾ ᱟᱨ ᱵᱟᱝᱠᱷᱟᱱ ᱵᱟᱠᱚ ᱢᱮᱱᱟ, ᱢᱤᱫ ᱦᱚᱲ ᱠᱟᱬᱟᱭ ᱛᱟᱦᱮᱸ ᱞᱮᱱᱠᱷᱟᱱ ᱫᱷᱟᱹᱨᱛᱤ ᱨᱮᱱ ᱡᱚᱛᱚ ᱢᱟᱹᱱᱢᱤ ᱜᱮ ᱠᱟᱬᱟ ᱞᱮᱠᱟ ᱜᱮ ᱧᱮᱞ ᱠᱚᱣᱟᱭ᱾ ᱱᱩᱭ ᱫᱚ ᱠᱟᱬᱟ ᱜᱮᱭᱟ, ᱚᱱᱟᱛᱮ ᱫᱷᱟᱹᱨᱛᱤ ᱨᱮᱱ ᱥᱟᱱᱟᱢ ᱦᱚᱲ ᱠᱟᱬᱟ ᱞᱮᱠᱟᱭ ᱧᱮᱞᱮᱫ ᱠᱚᱣᱟ᱾ ᱛᱮᱦᱮᱧ ᱤᱱᱟᱹᱜ ᱥᱚᱠᱛᱚ ᱥᱚᱢᱟᱡᱽ ᱱᱩᱭ ᱫᱚ ᱵᱷᱩᱭᱞᱩ ᱞᱮᱠᱟᱭ ᱧᱮᱞ ᱮᱫᱟ᱾ ᱠᱟᱡᱮ ᱟᱡ ᱮ ᱵᱷᱩᱭᱞᱩ ᱜᱮᱭᱟ, ᱟᱭᱟᱜ ᱥᱚᱢᱟᱡᱽ ᱵᱷᱩᱭᱞᱩ ᱜᱮᱭᱟ, ᱟᱡ ᱱᱚᱣᱟ ᱠᱷᱟᱹᱴᱤ ᱥᱟᱱᱛᱟᱲ ᱥᱮᱨᱣᱟ ᱨᱮᱱ ᱥᱟᱱᱛᱟᱲ ᱵᱟᱝ ᱠᱟᱱᱟᱭ, ᱱᱩᱭ ᱫᱚ ᱮᱴᱟᱜ ᱥᱚᱢᱟᱡᱽ ᱨᱮ ᱦᱟᱨᱟ ᱵᱩᱨᱩ ᱦᱚᱲ ᱠᱟᱱᱟᱭ, ᱚᱱᱟ ᱥᱚᱢᱟᱡᱽ ᱫᱚ ᱵᱷᱩᱭᱞᱩ ᱜᱮᱭᱟ᱾ ᱵᱟᱠᱷᱟᱡ ᱱᱚᱝᱠᱟ ᱫᱚ ᱤᱧᱤᱧ ᱢᱚᱱᱮᱭᱟ ᱡᱮ ᱤᱧ ᱨᱮᱱ ᱡᱟᱱᱟᱢ ᱟᱯᱟᱛ ᱫᱚ ᱡᱟᱦᱟᱸ ᱞᱮᱠᱟᱱ ᱨᱮᱦᱚᱸ, ᱠᱟᱛᱷᱟ ᱨᱮᱜᱮ ᱢᱮᱱ ᱠᱟᱫᱟ ᱠᱚ, "ᱫᱮᱥ ᱵᱤᱫᱮᱥ ᱜᱚᱴᱟᱭ ᱫᱟᱬᱟᱱ ᱢᱮ, ᱡᱟᱱᱟᱢ ᱫᱤᱥᱚᱢ ᱫᱚ ᱦᱤᱨᱤ ᱛᱚᱨᱟᱭ ᱢᱮ᱾" ᱟᱭᱳ ᱵᱟᱵᱟ ᱠᱚ ᱡᱟᱦᱟᱸ ᱛᱤᱱᱟᱹᱜ ᱠᱚ ᱱᱤᱫᱷᱟᱱ ᱨᱮᱦᱚᱸ, ᱩᱱᱠᱩ ᱜᱮᱠᱚ ᱢᱟᱨᱟᱝᱟ᱾ ᱦᱮᱸ, ᱠᱟᱡᱮ ᱜᱚ ᱵᱟᱵᱟ ᱫᱚ ᱱᱚᱝᱠᱟ ᱵᱟᱠᱚ ᱮᱜᱮᱨ ᱠᱚᱣᱟ᱾ ᱱᱩᱭ ᱱᱚᱜᱼᱚ ᱱᱚᱝᱠᱟ ᱥᱚᱵ ᱥᱚᱢᱚᱭ ᱫᱤᱥᱚᱢ ᱨᱮ, ᱢᱤᱰᱤᱭᱟ ᱨᱮ ᱥᱚᱵ ᱥᱚᱢᱚᱭ ᱱᱚᱜᱼᱚ ᱱᱚᱝᱠᱟ ᱥᱚᱢᱟᱡᱽ ᱮ ᱮᱜᱮᱨᱮᱭᱟ, ᱥᱚᱵ ᱥᱚᱢᱚᱭ ᱟᱡ ᱨᱮᱱ ᱜᱚ ᱵᱟᱵᱟᱭ ᱮᱜᱮᱨ ᱠᱚᱣᱟ, ᱡᱮ ᱱᱚᱣᱟ ᱡᱟᱱᱟᱢ ᱦᱟᱥᱟ ᱫᱚ ᱟᱭᱳ ᱵᱟᱵᱟ ᱥᱚᱢᱟᱱ ᱠᱟᱱᱟ ᱠᱚ᱾ ᱱᱚᱣᱟ ᱨᱮᱭᱟᱜ ᱛᱚᱣᱟ, ᱱᱚᱣᱟ ᱨᱮᱭᱟᱜ ᱠᱚᱨᱡᱽ ᱟᱵᱚ ᱫᱚ ᱦᱟᱞᱟ ᱞᱟᱜᱟᱣ ᱵᱚᱱᱟ᱾ ᱱᱚᱣᱟ ᱨᱮᱭᱟᱜ ᱫᱟᱲᱮ ᱠᱤᱱ ᱵᱩᱡᱽ ᱞᱮᱫᱟ ᱥᱤᱫᱩ ᱠᱟᱹᱱᱦᱩ ᱛᱟᱹᱠᱤᱱ᱾ ᱱᱚᱣᱟ ᱦᱟᱥᱟ ᱨᱮᱞᱤᱧ ᱦᱟᱨᱟ ᱵᱩᱨᱩ ᱟᱠᱟᱱᱟ, ᱱᱚᱣᱟ ᱦᱟᱥᱟ ᱨᱮᱭᱟᱜ ᱢᱟᱹᱱ ᱢᱚᱦᱚᱛ, ᱱᱚᱣᱟ ᱦᱟᱥᱟ ᱛᱟᱞᱟ ᱛᱮᱜᱮ ᱱᱚᱣᱟ ᱥᱟᱶᱛᱟ᱾ ᱥᱟᱶᱛᱟ ᱫᱚ ᱚᱠᱟᱨᱮ? ᱟᱨᱮ ᱥᱟᱶ ᱥᱟᱶ ᱵᱚᱱ ᱛᱟᱦᱮᱱᱟ, ᱚᱱᱟ ᱜᱮᱛᱚ ᱥᱟᱶᱛᱟ᱾ ᱛᱮᱦᱮᱧ ᱱᱚᱣᱟ ᱦᱟᱥᱟ ᱨᱮᱜᱮ ᱥᱮ ᱥᱟᱶ ᱥᱟᱶ ᱢᱮᱱᱟᱜ ᱵᱚᱱᱟ, ᱟᱨ ᱚᱱᱟ ᱦᱟᱥᱟ ᱱᱩᱭᱮ ᱢᱮᱱᱫᱟ ᱵᱷᱩᱭᱞᱩ ᱜᱮᱭᱟ, ᱱᱩᱭ ᱟᱡ ᱮ ᱵᱷᱩᱭᱞᱩ ᱜᱮᱭᱟ᱾ ᱟᱨ ᱡᱟᱦᱟᱸᱭ ᱮᱰᱷᱮ ᱠᱟᱛᱷᱟᱭ ᱢᱮᱱᱫᱟ, ᱥᱚᱢᱟᱡᱽ ᱫᱚ ᱵᱟᱝ ᱮᱰᱷᱮ ᱟᱠᱟᱱᱟ, ᱱᱩᱭ ᱟᱡ ᱜᱮ ᱮᱰᱷᱮ ᱢᱮᱱᱟᱭᱟ, ᱟᱡ ᱵᱩᱡᱽ ᱵᱟᱭ ᱫᱟᱲᱮᱭᱟᱜ ᱠᱟᱱᱟ᱾ ᱫᱤᱥᱚᱢ ᱨᱮᱱ ᱦᱚᱲ ᱵᱟᱠᱚ ᱞᱟᱹᱭ ᱠᱟᱫᱟ ᱡᱮ ᱟᱢ ᱮᱰᱷᱮ ᱜᱮ ᱢᱮᱱᱟᱢᱟ᱾ ᱟᱨᱮ ᱥᱚᱢᱟᱡᱽ ᱤᱱᱟᱹᱜ ᱞᱟᱦᱟᱭ ᱛᱟᱲᱟᱢ ᱟᱠᱟᱫᱟ, ᱛᱮᱦᱮᱧ ᱟᱵᱚᱣᱟᱜ ᱥᱚᱢᱟᱡᱽ ᱨᱮ ᱩᱠᱤᱞ, ᱵᱮᱨᱤᱥᱴᱟᱨ, ᱢᱚᱱᱛᱨᱤ, ᱨᱟᱥᱴᱨᱚᱯᱚᱛᱤ ᱞᱮᱠᱟᱱ ᱦᱚᱲ ᱠᱚ ᱥᱟᱥᱚᱱ ᱮᱫᱟ ᱟᱨ ᱟᱵᱚᱣᱟᱜ ᱫᱤᱥᱚᱢ ᱠᱚ ᱪᱟᱞᱟᱣ ᱮᱫᱟ, ᱱᱩᱭ ᱛᱟᱦᱚᱸ ᱮᱰᱷᱮ ᱜᱮ ᱧᱮᱞ ᱮᱫᱟᱭ᱾ ᱟᱨ ᱡᱟᱦᱟᱸ ᱴᱩᱠᱩᱡ ᱦᱟᱺᱰᱤ ᱨᱮᱭᱟᱜ ᱜᱚᱞᱯᱚᱭ ᱢᱮᱱᱫᱟ, ᱱᱩᱭ ᱫᱚ ᱴᱩᱠᱩᱡ ᱦᱟᱺᱰᱤ ᱛᱮᱜᱮ ᱟᱵᱚ ᱥᱟᱱᱛᱟᱲ ᱦᱚᱲ ᱫᱚᱵᱚᱱ ᱦᱮᱡ ᱟᱠᱟᱱᱟ, ᱯᱤᱞᱪᱩ ᱦᱟᱲᱟᱢ ᱯᱤᱞᱪᱩ ᱵᱩᱲᱦᱤᱭᱟᱜ ᱟᱹᱭᱩᱨ ᱥᱩᱛᱩᱜ ᱛᱮ᱾ ᱱᱩᱭ ᱫᱚ ᱚᱱᱟ ᱦᱚᱨᱛᱮ ᱡᱟᱹᱱᱤᱡ ᱵᱟᱭ ᱦᱮᱡ ᱟᱠᱟᱱᱟ, ᱱᱩᱭ ᱫᱚ ᱮᱴᱟᱜ ᱦᱚᱨᱛᱮ ᱦᱮᱡ ᱟᱠᱟᱱᱟ᱾ ᱱᱩᱭ ᱫᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱤᱨᱟᱹᱫᱟᱹᱞᱤ ᱫᱚ ᱵᱟᱝ ᱠᱟᱱᱟᱭ᱾ ᱱᱩᱭ ᱫᱚ ᱟᱵᱚᱣᱟᱜ ᱥᱟᱱᱛᱟᱲ ᱥᱮᱨᱣᱟ ᱨᱮᱭᱟᱜ ᱥᱤᱨᱡᱚᱱᱤᱭᱟᱹ ᱩᱫᱩᱜ ᱟᱹᱨᱤ ᱫᱷᱚᱨᱚᱢ ᱥᱟᱹᱨᱤ ᱨᱮᱱ ᱦᱚᱲ ᱫᱚ ᱵᱟᱝ ᱠᱟᱱᱟ᱾ ᱵᱟᱠᱷᱟᱡ ᱚᱱᱟ ᱥᱮᱨᱣᱟ ᱛᱟᱞᱟᱛᱮ ᱡᱟᱦᱟᱸ ᱠᱚᱨᱚᱢ, ᱠᱚᱨᱚᱢ ᱛᱟᱞᱟᱛᱮ ᱠᱚᱨᱢᱚ, ᱥᱚᱛ ᱠᱚᱨᱢᱚ ᱠᱩᱲᱟᱹᱭ ᱫᱷᱚᱨᱢᱚ᱾ ᱱᱩᱭ ᱫᱚ ᱱᱚᱣᱟ ᱠᱩᱲᱟᱹᱭ ᱫᱚ ᱵᱮᱫᱷᱚᱨᱢᱚ ᱥᱮᱫ ᱤᱫᱤᱭᱮᱫᱟᱭ, ᱱᱩᱭᱟᱜ ᱠᱚᱨᱢᱚ ᱜᱮ ᱵᱮᱫᱷᱚᱨᱢᱚ ᱜᱮᱛᱟᱭᱟ᱾ ᱵᱟᱠᱷᱟᱡ ᱱᱚᱝᱠᱟ ᱥᱟᱶᱛᱟ ᱫᱚ ᱥᱚᱵ ᱥᱚᱢᱚᱭ ᱵᱟᱭ ᱢᱮᱛᱟᱭᱟ, ᱯᱟᱹᱣᱨᱟᱹ ᱵᱳᱛᱚᱞ ᱫᱚ ᱪᱩᱭᱞᱩ ᱜᱮᱭᱟ, ᱥᱟᱶᱛᱟ ᱵᱟᱵᱮᱨ ᱫᱚ ᱵᱷᱟᱹᱭᱞᱩ ᱜᱮᱭᱟ᱾ ᱟᱡ ᱮ ᱵᱷᱟᱹᱭᱞᱩ ᱜᱮᱭᱟ᱾ ᱛᱩᱞᱥᱤ ᱫᱟᱥ ᱥᱚᱨᱮᱱ, ᱟᱢᱮᱢ ᱵᱷᱟᱹᱭᱞᱩ ᱜᱮᱭᱟ ᱟᱨ ᱵᱷᱟᱹᱭᱞᱩ ᱥᱚᱢᱟᱡᱽ ᱨᱮᱢ ᱦᱟᱨᱟ ᱵᱩᱨᱩᱜ ᱠᱟᱱᱟ᱾ ᱱᱤᱛᱚᱜ ᱦᱚᱸ ᱚᱠᱛᱚ ᱢᱮᱱᱟᱜᱼᱟ, ᱦᱮᱡ ᱨᱩᱣᱟᱹᱲᱚᱜ ᱢᱮ᱾ ᱥᱟᱱᱛᱟᱲ ᱥᱚᱢᱟᱡᱽ ᱨᱮᱭᱟᱜ ᱚᱱᱛᱚᱨ ᱫᱚ ᱱᱤᱨᱞᱟ ᱱᱤᱯᱷᱩᱴ ᱱᱤᱪᱷᱚᱨᱟ ᱜᱮᱛᱟᱭᱟ᱾ ᱥᱚᱵ ᱥᱚᱢᱚᱭ ᱥᱚᱢᱟᱡᱽ ᱱᱚᱝᱠᱟ ᱟᱞᱚᱢ ᱮᱜᱮᱨᱮᱭᱟ᱾ ᱥᱚᱢᱟᱡᱽ ᱫᱚ ᱟᱹᱰᱤ ᱠᱮᱴᱮᱡ ᱜᱮᱭᱟ ᱟᱨ ᱟᱹᱰᱤ ᱞᱟᱦᱟ ᱟᱠᱟᱫ ᱢᱮᱱᱟᱜᱼᱟ᱾ ᱟᱹᱞᱤᱧ ᱫᱤᱥᱩᱣᱟᱹ ᱠᱚᱴᱷᱮᱱ ᱞᱤᱧ ᱢᱮᱱᱟ, ᱱᱚᱣᱟ ᱠᱚ ᱠᱟᱛᱷᱟ ᱠᱟᱹᱴᱤᱡ ᱛᱩᱞᱟᱹ ᱡᱚᱠᱷᱟ ᱠᱟᱛᱮ ᱧᱮᱞ ᱛᱟᱵᱚᱱ ᱯᱮ᱾ ᱟᱵᱚᱣᱟᱜ ᱥᱚᱢᱟᱡᱽ, ᱟᱵᱚᱨᱮᱱ ᱦᱚᱲ ᱜᱮ ᱪᱮᱫ ᱞᱮᱠᱟ ᱠᱟᱛᱮ ᱠᱚ ᱛᱩᱞᱟᱹ ᱡᱚᱠᱷᱟᱭᱮᱫᱟ᱾ ᱮᱠᱮᱵᱟᱨᱮ ᱦᱚᱨᱤᱯᱚᱫᱚ ᱜᱚᱢᱠᱮ, ᱚᱠᱛᱚ ᱮᱠᱵᱟᱨᱮ ᱠᱷᱟᱴᱚ ᱜᱮᱭᱟ᱾ ᱮᱠᱟᱞ ᱚᱠᱛᱚ ᱠᱷᱟᱴᱚ ᱜᱮᱭᱟ, ᱱᱚᱣᱟ ᱠᱚ ᱤᱫᱤ ᱠᱟᱛᱮ ᱛᱩᱱᱠᱷᱤ ᱛᱚᱞᱟᱥ ᱛᱟᱦᱮᱱᱟ᱾ ᱮᱱᱠᱷᱟᱱ ᱢᱩᱪᱟᱹᱫ ᱨᱮ ᱠᱷᱟᱴᱚ ᱫᱷᱟᱨᱟᱛᱮ ᱡᱟᱦᱟᱸ ᱞᱮᱠᱟ ᱫᱚ ᱚᱱᱟ ᱯᱟᱹᱨᱤᱥ ᱯᱟᱹᱨᱤᱥ ᱡᱟᱦᱟᱸ ᱵᱟᱯᱞᱟ ᱧᱮᱞᱚᱜ ᱠᱟᱱᱟ, ᱮᱠᱵᱟᱨᱮ ᱠᱷᱟᱴᱚ ᱫᱷᱟᱨᱟᱛᱮ ᱢᱩᱪᱟᱹᱫ ᱨᱮ ᱱᱚᱣᱟ ᱤᱫᱤ ᱠᱟᱛᱮ ᱪᱮᱫ ᱮᱢ ᱢᱮᱱᱟ? ᱟᱹᱞᱤᱧ ᱫᱤᱥᱩᱣᱟᱹ ᱠᱚᱴᱷᱮᱱ ᱱᱚᱣᱟ ᱞᱤᱧ ᱢᱮᱱᱟ, ᱟᱹᱞᱤᱧ ᱱᱚᱣᱟ ᱵᱤᱪᱟᱨ ᱟᱪᱟᱨ ᱮᱦᱚᱵ ᱠᱷᱚᱱ ᱟᱹᱰᱤ ᱠᱚᱥᱴᱚ ᱠᱟᱛᱮ ᱱᱚᱣᱟ ᱯᱟᱹᱨᱤᱥ ᱯᱟᱹᱨᱤᱥ ᱵᱟᱯᱞᱟ ᱵᱤᱦᱟᱹ ᱚᱴᱠᱟ ᱨᱮᱭᱟᱜ ᱟᱞᱮ ᱨᱮᱱ ᱦᱩᱞᱜᱟᱹᱨᱤᱭᱟᱹ ᱠᱚ 10-12ᱴᱤ ᱠᱟᱴᱟᱰᱤ ᱨᱮᱱ ᱠᱚᱲᱟ ᱠᱚ ᱞᱟᱹᱭᱛᱮ ᱟᱞᱮ ᱱᱚᱣᱟ ᱠᱟᱹᱢᱤ ᱞᱮ ᱚᱴᱠᱟ ᱟᱠᱟᱫᱟ᱾ ᱫᱤᱥᱩᱣᱟᱹ ᱨᱮᱱ ᱦᱚᱲ ᱠᱚ ᱟᱯᱮ ᱱᱚᱜᱼᱚᱭ ᱵᱷᱤᱰᱤᱭᱳ ᱛᱟᱞᱟᱛᱮ ᱧᱮᱞ ᱛᱟᱵᱚᱱ ᱯᱮ᱾ ᱟᱨ ᱱᱚᱣᱟ ᱠᱟᱛᱷᱟ ᱜᱤᱧ ᱢᱮᱱᱟ, ᱟᱵᱚᱣᱟᱜ ᱥᱮᱨᱣᱟ ᱨᱮ ᱡᱟᱦᱟᱸ ᱵᱟᱹᱱᱩᱜᱼᱟ, ᱚᱱᱟ ᱫᱚ ᱵᱟᱝᱵᱚᱱ ᱪᱚᱞᱚᱱᱟ, ᱴᱟᱠᱟ ᱯᱚᱭᱥᱟ ᱛᱮᱦᱚᱸ ᱵᱟᱝ, ᱟᱨ ᱱᱤᱝᱠᱟ ᱛᱮᱦᱚᱸ ᱵᱟᱝ᱾ ᱥᱚᱨᱮᱱ ᱥᱚᱨᱮᱱ ᱥᱮ ᱯᱟᱹᱨᱤᱥ ᱯᱟᱹᱨᱤᱥ ᱵᱟᱯᱞᱟ ᱵᱤᱦᱟᱹ ᱫᱚ ᱟᱵᱚᱣᱟᱜ ᱥᱮᱨᱣᱟ ᱨᱮ ᱚᱠᱟ ᱴᱷᱮᱱ ᱜᱮ ᱵᱟᱹᱱᱩᱜᱼᱟ᱾ ᱡᱟᱦᱟᱸᱭ ᱡᱩᱫᱤ ᱠᱚ ᱢᱮᱱ ᱮᱫᱟ, ᱚᱱᱮᱠ ᱦᱚᱲ ᱱᱚᱝᱠᱟ ᱠᱚ ᱞᱟᱹᱭ ᱮᱫᱟ, ᱠᱷᱚᱸᱰ ᱵᱷᱤᱱᱟᱹ ᱜᱮᱭᱟ, ᱩᱢᱩᱠ ᱵᱷᱤᱱᱟᱹ ᱜᱮᱭᱟ, ᱟᱯᱟᱛ ᱫᱚᱭ ᱢᱤᱫᱴᱟᱝ ᱜᱮᱭᱟ, ᱜᱟᱲ ᱢᱤᱫᱴᱟᱝ ᱜᱮ ᱛᱟᱵᱚᱱᱟ, ᱥᱚᱨᱮᱱ ᱨᱮᱱᱟᱜ ᱜᱟᱲ ᱢᱤᱫᱴᱟᱝ ᱜᱮᱭᱟ, ᱠᱤᱥᱠᱩ ᱠᱚᱨᱮᱱᱟᱜ ᱜᱟᱲ ᱢᱤᱫᱴᱟᱝ ᱜᱮᱭᱟ, ᱢᱟᱱᱰᱤ ᱠᱚᱨᱮᱱᱟᱜ ᱜᱟᱲ ᱢᱤᱫᱴᱟᱝ ᱜᱮᱭᱟ᱾ ᱟᱨᱮ ᱥᱟᱫᱟ ᱥᱚᱨᱮᱱ, ᱩᱢᱩᱠ ᱥᱚᱨᱮᱱ, ᱛᱩᱥᱩᱠ ᱥᱚᱨᱮᱱ, ᱚᱱᱟ ᱫᱚ ᱟᱵᱚᱣᱟᱜ ᱦᱚᱨᱚᱜ ᱞᱩᱜᱽᱲᱤᱡ ᱞᱟᱯᱚ ᱥᱮ ᱵᱚᱸᱜᱟ ᱥᱟᱫᱷᱟᱣ ᱨᱮᱭᱟᱜ ᱰᱟᱦᱟᱨ ᱵᱷᱤᱱᱟᱹ ᱛᱟᱵᱚᱱᱟ᱾ ᱠᱤᱱᱛᱩ ᱠᱷᱚᱸᱰ ᱦᱚᱸ ᱢᱤᱫᱴᱟᱝ ᱜᱮᱭᱟ, ᱵᱚᱸᱜᱟ ᱦᱚᱸᱭ ᱢᱤᱫᱴᱟᱝ ᱜᱮᱭᱟ, ᱟᱨ ᱟᱯᱟᱛ ᱦᱚᱸᱭ ᱢᱤᱫᱴᱟᱝ ᱜᱮᱭᱟ᱾ ᱠᱟᱡᱮᱭ ᱱᱚᱝᱠᱟ ᱛᱚᱠᱢᱟ ᱮᱢ ᱠᱟᱛᱮ ᱯᱟᱹᱨᱤᱥ ᱯᱟᱹᱨᱤᱥ ᱵᱟᱯᱞᱟ ᱵᱤᱦᱟᱹ ᱫᱚ ᱥᱚᱢᱟᱡᱽ ᱨᱮ ᱮᱠᱟᱞ ᱵᱟᱝ ᱜᱟᱱᱚᱜᱼᱟ᱾ ᱱᱚᱣᱟ ᱫᱚ ᱠᱮᱴᱮᱡ ᱥᱟᱺᱦᱤᱡ ᱨᱩᱠᱷᱤᱭᱟᱭ ᱛᱟᱵᱚᱱ ᱯᱮ, ᱱᱚᱣᱟ ᱠᱚ ᱟᱞᱚ ᱯᱮ ᱥᱟᱵ ᱨᱟᱠᱟᱵ ᱛᱟᱵᱚᱱᱟ, ᱵᱟᱠᱷᱟᱡ ᱟᱵᱚ ᱥᱟᱱᱛᱟᱲ ᱟᱨ ᱩᱱᱠᱩ ᱛᱩᱲᱩᱠ ᱡᱟᱦᱟᱸᱭ ᱫᱚ ᱡᱚᱞᱦᱟ ᱥᱮ ᱢᱩᱥᱞᱟ ᱵᱚᱱ ᱢᱮᱛᱟ ᱠᱚ ᱠᱟᱱ, ᱩᱱᱠᱩ ᱟᱨ ᱟᱵᱚᱨᱮ ᱪᱮᱫ ᱯᱟᱨᱛᱷᱚᱠᱠᱚ ᱛᱟᱦᱮᱱᱟ? ᱛᱤᱦᱤᱧ ᱩᱱᱠᱩᱣᱟᱜ ᱫᱚ ᱥᱟᱹᱜᱟᱹᱭ ᱵᱚᱞᱮ ᱥᱟᱹᱜᱟᱹᱭ ᱵᱟᱹᱱᱩᱜᱼᱟ᱾ ᱜᱚ ᱵᱟᱵᱟ ᱥᱚᱸᱜᱮ ᱵᱟᱯᱞᱟ ᱵᱤᱦᱟᱹ ᱪᱟᱞᱟᱜ ᱛᱟᱠᱚᱣᱟ, ᱜᱤᱫᱟᱹᱨ ᱯᱤᱫᱟᱹᱨ ᱥᱚᱸᱜᱮ ᱵᱟᱯᱞᱟ ᱵᱤᱦᱟᱹ ᱪᱟᱞᱟᱜ ᱛᱟᱠᱚᱣᱟ᱾ ᱛᱤᱦᱤᱧ ᱡᱩᱫᱤ ᱱᱚᱣᱟ ᱠᱟᱹᱢᱤ ᱟᱵᱚ ᱵᱚᱱ ᱪᱚᱞᱚᱱᱟ, ᱛᱚ ᱜᱟᱯᱟ ᱫᱤᱱ ᱟᱵᱚᱨᱮᱱ ᱜᱤᱫᱟᱹᱨ ᱯᱤᱫᱟᱹᱨ ᱪᱮᱫ ᱱᱟᱜᱟᱢ ᱵᱚᱱ ᱩᱫᱩᱜ ᱟᱠᱚᱣᱟ? ᱠᱟᱡᱮ ᱱᱚᱝᱠᱟᱱᱟᱜ ᱫᱚ ᱟᱞᱚᱵᱚᱱ ᱥᱚᱢᱚᱨᱛᱷᱚᱱ ᱢᱟ᱾ ᱤᱧ ᱯᱟᱦᱴᱟ ᱥᱮᱫ ᱛᱮ ᱱᱚᱣᱟ ᱱᱮᱦᱚᱨ ᱥᱟᱱᱟᱢ ᱫᱤᱥᱩᱣᱟᱹ ᱠᱚᱴᱷᱮᱱ ᱤᱧ ᱫᱚᱦᱚᱭᱮᱫᱟ᱾ ᱟᱨ ᱡᱟᱦᱟᱸᱭ ᱱᱚᱝᱠᱟ ᱚᱲᱟᱜ ᱨᱮ ᱫᱩᱲᱩᱵ ᱠᱟᱛᱮ ᱥᱚᱢᱟᱡᱽ ᱪᱮᱛᱟᱱ ᱥᱮᱸᱜᱮᱞ ᱩᱥᱠᱩᱨ ᱨᱮᱭᱟᱜ ᱠᱚ ᱠᱟᱹᱢᱤᱭᱮᱫᱟ, ᱚᱱᱠᱟᱱ ᱥᱮᱸᱜᱮᱞ ᱥᱚᱢᱟᱡᱽ ᱨᱮᱱ ᱦᱚᱲ ᱥᱚᱸᱜᱮ ᱟᱨ ᱥᱮᱸᱜᱮᱞ ᱩᱥᱠᱩᱨᱟᱱᱤᱡ ᱦᱚᱲ ᱠᱚ ᱥᱚᱸᱜᱮ ᱥᱟᱵᱫᱷᱟᱱ ᱠᱟᱹᱴᱤᱡ ᱵᱚᱱ ᱛᱟᱦᱮᱱ ᱢᱟ᱾ ᱟᱨ ᱟᱵᱚᱣᱟᱜ ᱱᱤᱨᱞᱟ ᱱᱤᱯᱷᱩᱴ ᱱᱤᱪᱷᱚᱨᱟ ᱥᱟᱱᱛᱟᱲ ᱥᱚᱢᱟᱡᱽ ᱛᱟᱵᱚᱱ, ᱥᱤᱨᱡᱚᱱᱤᱭᱟᱹ ᱩᱫᱩᱜ ᱟᱹᱨᱤ, ᱫᱷᱚᱨᱚᱢ ᱥᱟᱹᱨᱤ ᱨᱮᱭᱟᱜ ᱥᱮᱨᱣᱟ ᱛᱟᱵᱚᱱ, ᱯᱤᱞᱪᱩ ᱦᱟᱲᱟᱢ ᱯᱤᱞᱪᱩ ᱵᱩᱲᱦᱤ ᱩᱫᱩᱜ ᱟᱹᱨᱤ ᱛᱟᱵᱚᱱ ᱯᱟᱞᱟᱣ ᱠᱟᱛᱮ ᱥᱚᱛ ᱠᱚᱨᱢᱚ ᱠᱩᱲᱟᱹᱭ ᱫᱷᱚᱨᱢᱚ ᱵᱚᱱ ᱟᱨᱡᱟᱣ ᱢᱟ᱾ ᱟᱨ ᱥᱚᱠᱛᱚ ᱠᱟᱛᱮ ᱱᱟᱯᱟᱭ ᱠᱟᱹᱢᱤ ᱨᱮᱫᱚ ᱡᱟᱸᱜᱮ ᱫᱟᱨᱟᱢ ᱢᱮᱱᱟᱜᱼᱟ᱾ ᱟᱞᱮ ᱴᱷᱮᱱ ᱫᱚᱢᱮ ᱨᱚᱠᱚᱢᱟᱜ ᱡᱟᱸᱜᱮ ᱫᱟᱨᱟᱢ ᱦᱮᱡ ᱞᱮᱱᱟ, ᱛᱟᱣ ᱟᱞᱮ ᱞᱮ ᱚᱴᱠᱟ ᱟᱠᱟᱫᱟ ᱟᱨ ᱚᱴᱠᱟ ᱵᱷᱮᱫ ᱨᱮᱜᱮ ᱢᱮᱱᱟᱜ ᱞᱮᱭᱟ᱾ ᱱᱚᱝᱠᱟᱱᱟᱜ ᱯᱟᱹᱨᱤᱥ ᱯᱟᱹᱨᱤᱥ ᱫᱚ ᱚᱠᱟ ᱨᱮᱜᱮ ᱵᱟᱝ ᱵᱚᱱ ᱟᱛᱟᱝ ᱫᱟᱨᱟᱢᱟ, ᱵᱟᱠᱷᱟᱡ ᱥᱟᱹᱜᱟᱹᱭ ᱥᱚᱢᱯᱚᱨᱠᱚ ᱫᱚ ᱪᱟᱵᱟ ᱩᱛᱟᱹᱨᱚᱜᱼᱟ᱾ ᱵᱷᱟᱭ ᱵᱚᱱ, ᱢᱟᱢᱟ ᱵᱷᱟᱜᱽᱱᱟ, ᱠᱟᱠᱟ ᱠᱟᱠᱤ ᱪᱮᱫ ᱦᱚᱸ ᱵᱟᱝ ᱛᱟᱦᱮᱱᱟ᱾ ᱠᱟᱡᱮ ᱯᱟᱹᱨᱤᱥ ᱯᱟᱹᱨᱤᱥ ᱵᱟᱯᱞᱟ ᱵᱤᱦᱟᱹ ᱫᱚ ᱟᱞᱚᱵᱚᱱ ᱥᱚᱢᱚᱨᱛᱷᱚᱱ ᱢᱟ᱾ ᱟᱨ ᱱᱚᱝᱠᱟ ᱜᱮ ᱫᱤᱥᱩᱣᱟᱹ ᱠᱚᱴᱷᱮᱱ ᱟᱨᱚ ᱞᱟᱹᱠᱛᱤ ᱯᱟᱲᱟᱜ ᱠᱷᱟᱱ ᱟᱯᱮ ᱠᱚ ᱥᱟᱢᱟᱝ ᱨᱮ ᱱᱩᱠᱩ ᱱᱚᱜᱼᱚ ᱱᱚᱝᱠᱟᱱ ᱢᱤᱰᱤᱭᱟ ᱠᱚ ᱛᱟᱞᱟᱛᱮ ᱥᱚᱫᱚᱨᱚᱜ ᱛᱮᱞᱮ ᱵᱚᱲᱦᱮᱜᱼᱟ᱾ ᱮᱠᱮᱵᱟᱨᱮ ᱟᱭᱢᱟ ᱥᱟᱨᱦᱟᱣ, ᱦᱚᱨᱤᱯᱚᱫᱚ ᱜᱚᱢᱠᱮ᱾ ᱮᱱᱠᱷᱟᱱ ᱱᱚᱣᱟ ᱠᱚ ᱤᱫᱤ ᱠᱟᱛᱮ ᱛᱟᱭᱚᱢ ᱫᱟᱨᱟᱢ ᱛᱩᱱᱠᱷᱤ ᱛᱚᱞᱟᱥ ᱛᱟᱦᱮᱱᱟ, ᱡᱟᱦᱟᱸᱭ ᱠᱚᱣᱟᱜ ᱠᱟᱛᱷᱟ ᱦᱤᱡᱩᱜ ᱠᱟᱱᱟ, ᱟᱥᱚᱜ ᱟᱹᱧ ᱩᱱᱠᱩ ᱠᱚ ᱥᱟᱞᱟᱜ ᱦᱚᱸ ᱱᱚᱣᱟ ᱠᱚ ᱤᱫᱤ ᱠᱟᱛᱮ ᱵᱚᱱ ᱠᱟᱛᱷᱟᱜ ᱟᱵᱚᱱ᱾ ᱟᱭᱢᱟ ᱥᱟᱨᱦᱟᱣ᱾ ᱢᱟ ᱮᱱᱠᱷᱟᱱ ᱫᱤᱥᱚᱢ ᱦᱚᱲ ᱠᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱱᱟ ᱠᱚᱦᱚᱸ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱜᱚᱢᱠᱮ, ᱟᱢ ᱦᱚᱸ ᱡᱚᱦᱟᱨ ᱜᱮ᱾ ᱟᱹᱞᱤᱧ ᱯᱟᱦᱴᱟ